ᱵᱟᱞᱮ ᱥᱟᱠᱟᱢ ᱱᱤᱭᱩᱡᱽ, ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱯᱟᱞ ᱢᱟᱨᱟᱣᱟ ᱥᱟᱱᱛᱟᱲᱤ ᱥᱮ ᱮᱡᱩᱠᱮᱥᱚᱱ ᱪᱮᱛᱟᱱ ᱛᱮ, ᱢᱮᱱᱫᱚ ᱥᱟᱱᱟᱢ ᱦᱚᱲ ᱵᱚᱱ ᱵᱟᱲᱟᱭ ᱟᱠᱟᱫᱟ ᱱᱤᱛᱚᱜ ᱡᱚᱥ ᱚᱞᱪᱤᱠᱤ ᱢᱤᱥᱚᱱ 2025 ᱨᱮᱱᱟᱜ ᱠᱩᱨᱩᱢᱩᱴᱩ ᱪᱟᱞᱟᱜ ᱠᱟᱱᱟ᱾ ᱟᱨ ᱚᱱᱠᱟ ᱜᱮ ᱛᱮᱦᱮᱧ ᱳᱰᱤᱥᱟ ᱯᱚᱱᱚᱛ ᱨᱮ ᱛᱮᱦᱮᱧ ᱚᱞᱪᱤᱠᱤ ᱪᱮ ᱥᱟᱱᱛᱟᱲᱤ ᱯᱟᱹᱨᱥᱤ ᱨᱮᱱᱟᱜ ᱪᱟᱨᱪᱟ ᱪᱮ ᱥᱟᱱᱛᱟᱲᱤ ᱯᱟᱹᱨᱥᱤ ᱨᱮᱱᱟᱜ ᱮᱡᱩᱠᱮᱥᱚᱱ ᱚᱠᱟ ᱥᱛᱷᱤᱛᱤ ᱨᱮ ᱢᱮᱱᱟᱜ ᱟᱠᱟᱫᱟ, ᱡᱟᱦᱟᱸ ᱞᱮᱠᱟ ᱳᱰᱤᱥᱟ ᱨᱮᱵᱚᱱ ᱧᱮᱞ ᱟᱠᱟᱫᱼᱟ, ᱟᱹᱠᱤᱞ ᱢᱟᱱ ᱯᱟᱹᱴᱷᱩᱣᱟᱹ ᱜᱟᱶᱛᱟ ᱦᱚᱛᱮ ᱛᱮ ᱟᱭᱢᱟ ᱞᱮᱠᱟᱱᱟᱜ ᱠᱟᱹᱢᱤ ᱦᱚᱨᱟ ᱛᱚᱸᱜᱮ ᱟᱠᱟᱱᱟ ᱪᱮ ᱛᱮᱦᱮᱧ ᱵᱤᱨᱫᱟᱹᱜᱟᱲ, ᱡᱮᱜᱮᱛ ᱵᱤᱨᱫᱟᱹᱜᱟᱲ ᱠᱚᱨᱮ ᱟᱭᱢᱟ ᱰᱤᱢᱟᱱᱰ ᱪᱮ ᱱᱚᱝᱠᱟᱱᱟᱜ ᱰᱮᱯᱩᱴᱮᱥᱚᱱ ᱠᱚ ᱧᱮᱞ ᱟᱠᱟᱱ ᱛᱟᱦᱮᱸᱫ᱾ ᱚᱱᱠᱟᱜᱮ ᱱᱤᱛᱚᱜ ᱟᱵᱚ ᱥᱟᱞᱟᱜ ᱜᱟᱞᱚᱪᱤᱭᱟᱹ ᱞᱮᱠᱟᱛᱮ ᱡᱚᱯᱲᱟᱣ ᱢᱮᱱᱟᱜ ᱟᱠᱟᱫᱮᱭᱟ ᱥᱚᱢᱵᱚᱞᱯᱩᱨ ᱤᱭᱩᱱᱤᱵᱷᱟᱨᱥᱤᱴᱤ ᱨᱤᱱᱤᱡ ᱢᱤᱫ ᱨᱤᱥᱟᱨᱪᱟᱨᱥ, ᱢᱮᱱᱫᱚ ᱥᱟᱱᱛᱟᱲᱤ ᱰᱤᱯᱟᱨᱴᱢᱮᱱᱴ ᱨᱮ ᱡᱟᱦᱟᱸᱭ ᱠᱤᱱ ᱨᱤᱥᱟᱨᱪ ᱮᱜᱼᱟ, ᱟᱨ ᱩᱱᱠᱤᱱ ᱟᱹᱠᱤᱞ ᱢᱟᱱ ᱯᱟᱹᱴᱷᱩᱣᱟᱹ ᱜᱟᱶᱛᱟ ᱨᱤᱱᱤᱡ ᱦᱚᱸ ᱯᱟᱨᱥᱮᱛ ᱠᱟᱱᱟ ᱠᱤᱱ, ᱢᱟᱱᱚᱛᱟᱱ ᱵᱤᱠᱨᱚᱢ ᱵᱮᱥᱨᱟ ᱜᱚᱢᱠᱮ ᱛᱟᱹᱠᱤᱱ ᱟᱵᱚ ᱥᱟᱞᱟᱜ ᱱᱤᱛᱚᱜ ᱡᱚᱯᱲᱟᱣ ᱢᱮᱱᱟᱜ ᱠᱤᱱᱟ᱾ ᱜᱚᱢᱠᱮ ᱡᱚᱦᱟᱨ ᱜᱮ, ᱱᱚᱣᱟ ᱵᱟᱞᱮ ᱥᱟᱠᱟᱢ ᱱᱤᱭᱩᱡᱽ ᱨᱮ ᱥᱟᱹᱜᱩᱱ ᱫᱟᱨᱟᱢ᱾ ᱟᱨ ᱡᱚᱦᱟᱨ ᱜᱮ᱾ ᱜᱚᱢᱠᱮ, ᱛᱮᱦᱮᱧ ᱥᱟᱱᱟᱢ ᱦᱚᱲ ᱠᱚ ᱵᱟᱲᱟᱭᱟ, ᱛᱮᱦᱮᱧ ᱟᱹᱠᱤᱞ ᱢᱟᱱ ᱯᱟᱹᱴᱷᱩᱣᱟᱹ ᱜᱟᱶᱛᱟ ᱠᱟᱹᱢᱤ ᱦᱚᱨᱟ ᱥᱟᱱᱟᱢ ᱦᱚᱲ ᱠᱚ ᱧᱮᱞ ᱟᱠᱟᱫᱟ᱾ ᱛᱚᱵᱮ ᱜᱚᱢᱠᱮ, ᱱᱤᱛᱚᱜᱟᱜ ᱥᱛᱷᱤᱛᱤ ᱨᱮ ᱳᱰᱤᱥᱟ ᱯᱚᱱᱚᱛ ᱨᱮ ᱚᱠᱟ ᱞᱮᱠᱟ ᱥᱟᱱᱛᱟᱲᱤ ᱮᱡᱩᱠᱮᱥᱚᱱ ᱥᱤᱥᱴᱮᱢ ᱱᱤᱛᱚᱜ ᱪᱮᱫ ᱞᱮᱠᱟ ᱢᱮᱱᱟᱜ ᱟᱠᱟᱫᱟ ᱟᱨ ᱛᱮᱦᱮᱧ ᱟᱹᱠᱤᱞ ᱢᱟᱱ ᱯᱟᱹᱴᱷᱩᱣᱟᱹ ᱜᱟᱶᱛᱟ ᱦᱟᱸᱜ ᱪᱮᱫ ᱞᱮᱠᱟ ᱠᱟᱹᱢᱤ ᱦᱚᱨᱟ ᱠᱩᱨᱩᱢᱩᱴᱩ ᱪᱮᱫ ᱞᱮᱠᱟ ᱢᱮᱱᱟᱜ ᱟᱠᱟᱫᱟ, ᱱᱚᱣᱟ ᱠᱚ ᱤᱫᱤ ᱛᱮᱜᱮ ᱠᱷᱟᱴᱚ ᱟᱯᱰᱮᱴ ᱥᱟᱱᱟᱢ ᱫᱤᱥᱚᱢ ᱦᱚᱲ ᱠᱚ ᱵᱟᱲᱟᱭ ᱥᱟᱱᱟᱭᱮᱫ ᱠᱚ ᱛᱟᱦᱮᱸᱫ᱾ ᱠᱷᱟᱴᱚ ᱫᱷᱟᱨᱟ ᱟᱹᱵᱤᱱᱟᱜ ᱞᱟᱹᱭ ᱵᱤᱱ ᱫᱚᱦᱚᱭᱟ᱾ ᱟᱨ ᱫᱚᱦᱲᱟ ᱛᱮ ᱥᱟᱱᱟᱢ ᱫᱤᱥᱚᱢ ᱦᱚᱲ ᱠᱚ ᱤᱧ ᱯᱟᱦᱴᱟ ᱥᱮᱱ ᱠᱷᱚᱱ ᱢᱟᱱᱚᱛ ᱡᱚᱦᱟᱨ ᱤᱧ ᱪᱟᱞ ᱟᱯᱮ ᱠᱟᱱᱟ᱾ ᱟᱹᱰᱤ ᱱᱟᱯᱟᱭ ᱠᱩᱠᱞᱤ᱾ ᱱᱤᱛᱚᱜᱟᱜ ᱚᱠᱛᱚ ᱨᱮ ᱳᱰᱤᱥᱟ ᱯᱚᱱᱚᱛ ᱨᱮ ᱥᱟᱱᱛᱟᱲᱤ ᱯᱟᱹᱨᱥᱤ ᱛᱮ ᱥᱮᱪᱮᱫ ᱚᱠᱟ ᱞᱮᱠᱟ ᱢᱮᱱᱟᱜ ᱟᱠᱟᱫᱼᱟ, ᱚᱱᱟ ᱨᱮᱱᱟᱜ ᱥᱛᱷᱤᱛᱤ, ᱚᱱᱟ ᱟᱞᱳᱪᱚᱱᱟ ᱪᱮ ᱜᱟᱯᱟᱞᱢᱟᱨᱟᱣ ᱫᱚ ᱱᱤᱦᱟᱹᱛ ᱜᱮ ᱞᱟᱹᱠᱛᱤ ᱠᱟᱱᱟ᱾ ᱪᱮᱫᱟᱜ ᱥᱮ ᱥᱟᱱᱟᱢ ᱜᱮᱵᱚ ᱵᱟᱰᱟᱭᱟ, ᱦᱟᱞᱮ ᱜᱮ ᱢᱮᱱᱫᱚ ᱳᱰᱤᱥᱟ ᱥᱚᱨᱠᱟᱨ ᱱᱚᱜᱼᱚᱭ 2024 ᱥᱟᱞᱮ ᱠᱷᱚᱱ ᱱᱟᱜ NEP 2020, ᱡᱟᱦᱟᱸ ᱫᱚ ᱡᱟᱹᱛᱤᱭᱟᱹᱨᱤ ᱥᱮᱪᱮᱫ 2020, ᱚᱱᱟᱭ ᱤᱱᱴᱨᱳᱰᱤᱭᱩᱥ ᱦᱚᱪᱚ ᱟᱠᱟᱫᱼᱟ ᱱᱟᱜ᱾ ᱟᱨ ᱦᱟᱭᱟᱨ ᱮᱡᱩᱠᱮᱥᱚᱱ ᱰᱤᱯᱟᱨᱴᱢᱮᱱᱴ ᱨᱮ ᱡᱟᱦᱟᱸ UG PG, ᱚᱱᱟ ᱫᱚ 2025 ᱠᱷᱚᱱ ᱱᱟᱜ ᱮ ᱤᱱᱴᱨᱳᱰᱤᱭᱩᱥ ᱟᱠᱟᱫᱼᱟ᱾ ᱛᱚ ᱚᱱᱟᱨᱮ ᱡᱩᱫᱤ ᱵᱚ ᱧᱮᱞᱟ, NEP 2020 ᱨᱮ ᱱᱟᱜ ᱡᱟᱦᱟᱸ ᱯᱨᱚᱵᱷᱤᱡᱚᱱ ᱢᱮᱱᱟᱜᱼᱟ, ᱚᱱᱟ ᱨᱮᱫᱚ ᱡᱟᱱᱟᱢ ᱟᱲᱟᱝ ᱛᱮ ᱥᱮᱪᱮᱫᱚᱜ ᱨᱮᱱᱟᱜ ᱢᱤᱫᱴᱤᱡ ᱟᱹᱰᱤ ᱢᱟᱨᱟᱝ ᱚᱸᱰᱮ ᱱᱟᱜ ᱴᱷᱟᱶ ᱢᱮᱱᱟᱜ ᱟᱠᱟᱫᱼᱟ᱾ ᱛᱚ ᱚᱱᱟ ᱦᱤᱥᱟᱹᱵ ᱛᱮ ᱡᱩᱫᱤ ᱵᱚ ᱧᱮᱞᱟ, ᱟᱵᱚᱣᱟᱜ ᱱᱚᱣᱟ ᱥᱟᱱᱛᱟᱲᱤ ᱯᱟᱹᱨᱥᱤ ᱢᱟ ᱟᱵᱚ ᱥᱟᱱᱛᱟᱲ ᱠᱚᱣᱟᱜ, ᱥᱟᱱᱛᱟᱲ ᱥᱩᱢᱩᱝ ᱢᱟ ᱵᱟᱝᱟ, ᱟᱨᱦᱚᱸ ᱚᱱᱟ ᱥᱟᱶᱛᱮ ᱮᱴᱟᱜ ᱡᱟᱹᱛᱤ ᱠᱚ ᱱᱤᱛᱚᱜ ᱫᱚᱠᱚ ᱚᱞ ᱯᱟᱲᱦᱟᱜ ᱠᱟᱱ ᱜᱮᱭᱟ, ᱟᱨ ᱵᱟᱹᱲᱛᱤ ᱠᱟᱛᱮ ᱢᱩᱞ ᱠᱟᱛᱮ ᱢᱟ ᱟᱵᱚ ᱥᱟᱱᱛᱟᱲ ᱦᱚᱲ ᱠᱚᱣᱟᱜ ᱡᱟᱱᱟᱢ ᱟᱲᱟᱝ ᱥᱟᱱᱛᱟᱲᱤ ᱯᱟᱹᱨᱥᱤ ᱠᱟᱱᱟ ᱛᱟᱵᱚᱱ᱾ ᱟᱨ ᱡᱚᱛᱚ ᱜᱮᱵᱚ ᱵᱟᱲᱟᱭᱟ ᱱᱚᱜᱼᱚᱭ ᱱᱟᱦᱟᱜ ᱱᱚᱣᱟ ᱥᱟᱱᱛᱟᱲᱤ ᱯᱟᱹᱨᱥᱤ ᱫᱚ ᱥᱚᱝᱵᱤᱫᱷᱟᱱ ᱨᱮᱦᱚᱸ ᱥᱤᱠᱨᱤᱛᱤ ᱛᱟᱵᱚᱱᱮ ᱧᱟᱢ ᱟᱠᱟᱫᱼᱟ, ᱡᱟᱦᱟᱱᱟᱜ ᱚᱥᱴᱚᱢ ᱚᱱᱩᱪᱷᱮᱫ ᱨᱮ ᱱᱚᱣᱟ ᱫᱚ ᱥᱟᱢᱤᱞ ᱟᱠᱟᱱᱟ᱾ ᱚᱱᱟᱛᱮ ᱵᱚ ᱢᱮᱱ ᱫᱟᱲᱮᱭᱟᱜᱼᱟ, ᱱᱚᱣᱟ ᱥᱟᱱᱛᱟᱲᱤ ᱯᱟᱹᱨᱥᱤ ᱫᱚ ᱠᱷᱟᱹᱞᱤ ᱥᱟᱱᱛᱟᱲ ᱥᱩᱢᱩᱝᱟᱜ ᱯᱟᱹᱨᱥᱤ ᱫᱚ ᱵᱟᱝ ᱠᱟᱱᱟ, ᱪᱮ ᱟᱵᱚᱣᱟᱜ ᱯᱟᱹᱨᱥᱤ ᱫᱚ ᱵᱟᱝ ᱠᱟᱱᱟ, ᱱᱤᱛᱚᱜ ᱫᱚ ᱱᱚᱣᱟ ᱫᱚ ᱵᱷᱟᱨᱚᱛ ᱥᱚᱨᱠᱟᱨᱟᱜ ᱯᱟᱹᱨᱥᱤ ᱠᱟᱱᱟ᱾ ᱛᱚ ᱚᱱᱟ ᱦᱤᱥᱟᱹᱵ ᱛᱮ ᱡᱩᱫᱤ ᱟᱵᱚ ᱵᱚ ᱧᱮᱞᱟ, ᱮᱴᱟᱜ ᱯᱚᱱᱚᱛ ᱠᱚᱨᱮ ᱠᱷᱚᱱ, ᱢᱮᱱᱫᱚ ᱡᱷᱟᱲᱠᱷᱚᱸᱰ ᱦᱩᱭᱮᱱ ᱪᱮ ᱵᱤᱦᱟᱨ ᱦᱩᱭᱮᱱ ᱪᱮ ᱳᱭᱮᱥᱴ ᱵᱮᱝᱜᱚᱞ ᱦᱩᱭᱮᱱ, ᱚᱱᱟ ᱠᱚᱨᱮᱱᱟᱜ ᱥᱮᱪᱮᱫ ᱡᱩᱫᱤ ᱵᱚᱱ ᱧᱮᱞᱟ ᱥᱟᱱᱛᱟᱲᱤ ᱯᱟᱹᱨᱥᱤ ᱛᱮ, ᱚᱱᱟ ᱠᱷᱚᱱ ᱫᱚ ᱳᱰᱤᱥᱟ ᱯᱚᱱᱚᱛ ᱨᱮᱫᱚ ᱵᱚ ᱛᱟᱭᱚᱢ ᱟᱠᱟᱱ ᱜᱮᱭᱟ᱾ ᱱᱚᱣᱟ ᱫᱚ ᱡᱚᱛᱚ ᱦᱚᱲ ᱜᱮ ᱦᱮᱸ ᱥᱤᱠᱟᱹᱨ ᱛᱮ ᱦᱩᱭᱩᱜᱼᱟ᱾ ᱪᱮᱫᱟᱜ ᱥᱮ ᱚᱱᱟ ᱨᱮᱱᱟᱜ ᱚᱡᱮ ᱫᱚ ᱱᱚᱣᱟ ᱜᱮ, ᱚᱱᱟ ᱠᱚᱨᱮ ᱫᱚ ᱡᱩᱫᱤ ᱵᱚᱱ ᱧᱮᱞᱟ, ᱮᱛᱚᱦᱚᱵ ᱠᱟᱛᱮ ᱥᱟᱱᱛᱟᱲᱤ ᱯᱟᱹᱨᱥᱤ ᱛᱮ ᱥᱮᱪᱮᱫ ᱫᱚ ᱱᱟᱜ ᱵᱤᱦᱟᱨ ᱯᱚᱱᱚᱛ ᱠᱷᱚᱱ ᱜᱮ ᱮᱦᱚᱵ ᱟᱠᱟᱱᱟ᱾ 2000 ᱠᱷᱚᱱ ᱜᱮ ᱥᱮ ᱱᱚᱜᱼᱚᱭ ᱡᱷᱟᱲᱠᱷᱚᱸᱰ ᱯᱚᱱᱚᱛ ᱠᱷᱚᱱ ᱦᱟᱸᱜ ᱵᱷᱮᱜᱟᱨ ᱮᱱᱟ᱾ ᱛᱚ ᱡᱚᱠᱷᱚᱱ ᱡᱷᱟᱲᱠᱷᱚᱸᱰ ᱯᱚᱱᱚᱛ ᱵᱤᱦᱟᱨ ᱨᱮ ᱛᱟᱦᱮᱸ ᱠᱟᱱᱟ, ᱚᱸᱰᱮ ᱜᱮ ᱱᱟᱜ ᱥᱟᱱᱛᱟᱲᱤ ᱯᱟᱹᱨᱥᱤ ᱛᱮ, ᱪᱤᱠᱤ ᱫᱚ ᱱᱟᱜ ᱡᱟᱦᱟᱸ ᱟᱠᱟᱱ ᱜᱮ, ᱢᱮᱱᱠᱷᱟᱱ ᱥᱟᱱᱛᱟᱲᱤ ᱯᱟᱹᱨᱥᱤ ᱛᱮ ᱥᱮᱪᱮᱫ ᱠᱟᱹᱢᱤ ᱦᱚᱨᱟ ᱫᱚ ᱮᱦᱚᱵ ᱟᱠᱟᱱᱟ᱾ ᱟᱨ ᱤᱱᱟᱹ ᱛᱟᱭᱚᱢ ᱡᱩᱫᱤ ᱵᱚᱱ ᱧᱮᱞᱟ, ᱱᱩᱠᱩ ᱳᱭᱮᱥᱴ ᱵᱮᱝᱜᱚᱞ ᱥᱮᱱ ᱢᱟ ᱱᱟᱜ ᱠᱚ ᱚᱱᱟ ᱥᱮᱪᱮᱫ ᱠᱟᱹᱢᱤ ᱦᱚᱨᱟ ᱪᱟᱹᱞᱩᱭᱮᱱᱟ, ᱟᱵᱚ ᱫᱚ ᱱᱟᱜ ᱵᱚ ᱛᱮᱥᱟᱨ ᱴᱷᱟᱶ ᱨᱮᱱᱟᱜ ᱱᱚᱜᱼᱚᱭ ᱢᱮᱱᱟᱜ ᱟᱠᱟᱫ ᱵᱚᱱᱟ᱾ ᱛᱚ ᱛᱟᱭᱚᱢ ᱟᱠᱟᱱ ᱨᱮᱦᱚᱸ ᱵᱚ, ᱛᱟᱭᱚᱢ ᱛᱮ ᱳᱰᱤᱥᱟ ᱯᱚᱱᱚᱛ ᱨᱮ ᱥᱟᱱᱛᱟᱲᱤ ᱯᱟᱹᱨᱥᱤ ᱛᱮ ᱥᱮᱪᱮᱫ ᱠᱟᱹᱢᱤ ᱦᱚᱨᱟ ᱮᱛᱚᱦᱚᱵ ᱟᱠᱟᱱ ᱨᱮᱦᱚᱸ, ᱱᱤᱛᱚᱜ ᱡᱩᱫᱤ ᱵᱚ ᱧᱮᱞᱟ, ᱟᱹᱰᱤ ᱜᱟᱱ ᱜᱮ ᱦᱟᱸᱜ ᱵᱚ ᱞᱟᱦᱟ ᱟᱠᱟᱱ ᱞᱮᱠᱟ ᱤᱧᱟᱹᱜ ᱩᱭᱦᱟᱹᱨ ᱵᱷᱟᱵᱽᱱᱟ ᱫᱚ᱾ ᱪᱮᱫᱟᱜ ᱥᱮ ᱱᱚᱰᱮ ᱡᱩᱫᱤ ᱵᱚᱱ ᱧᱮᱞᱟ, ᱳᱰᱤᱥᱟ ᱯᱚᱱᱚᱛ ᱨᱮᱱᱟᱜ ᱥᱮᱪᱮᱫ ᱯᱨᱟᱭᱢᱟᱨᱤ ᱞᱮᱵᱮᱞ ᱨᱮ, ᱱᱚᱰᱮ ᱫᱚ ᱦᱟᱸᱜ 1992 ᱥᱟᱞ ᱠᱷᱚᱱᱟᱜ ᱮᱛᱚᱦᱚᱵ ᱟᱠᱟᱱᱟ᱾ ᱴᱷᱤᱠ᱾ 1992, ᱩᱱ ᱡᱚᱦᱚᱜ ᱱᱟᱜ ᱳᱰᱤᱥᱟ ᱯᱚᱱᱚᱛ ᱨᱮ 30 ᱜᱚᱴᱮᱡ ᱚᱞᱪᱤᱠᱤ ᱢᱟᱪᱮᱫ ᱥᱮ ᱵᱟᱦᱟᱞ ᱞᱮᱫ ᱠᱚ ᱛᱟᱦᱮᱸᱫ᱾ ᱟᱨ ᱡᱩᱫᱤ ᱵᱚᱱ ᱧᱮᱞᱟ ᱟᱵᱚ ᱦᱟᱭᱟᱨ ᱮᱰᱩᱠᱮᱥᱚᱱ ᱞᱮᱵᱮᱞ ᱨᱮ, ᱰᱤᱜᱽᱨᱤ +3 ᱠᱷᱚᱱ, ᱚᱱᱟ ᱫᱚ ᱦᱩᱭᱩᱜ ᱠᱟᱱᱟ ᱥᱚᱢᱵᱚᱞᱯᱩᱨ ᱤᱭᱩᱱᱤᱵᱷᱟᱨᱥᱤᱴᱤ ᱛᱟᱹᱨᱤ ᱨᱮ ᱡᱟᱦᱟᱸ ᱜᱮ ᱰᱤᱜᱽᱨᱤ ᱠᱚᱞᱮᱡᱽ ᱠᱚ ᱢᱮᱱᱟᱜᱼᱟ, ᱚᱸᱰᱮ ᱫᱚ 2006 ᱥᱟᱞᱮ ᱠᱷᱚᱱ ᱱᱟᱜ UG ᱨᱮ, +3 ᱨᱮ ᱥᱟᱱᱛᱟᱲᱤ ᱯᱟᱹᱨᱥᱤ ᱫᱚ ᱤᱱᱴᱨᱳᱰᱤᱭᱩᱥ ᱟᱠᱟᱱᱟ ᱢᱤᱫᱴᱤᱡ ᱞᱮᱝᱜᱩᱭᱮᱡᱽ ᱯᱮᱯᱟᱨ ᱥᱮ MIL subject ᱞᱮᱠᱟᱛᱮ᱾ ᱟᱨ ᱫᱚᱥᱟᱨ ᱡᱩᱫᱤ ᱵᱚᱱ ᱧᱮᱞᱟ ᱟᱵᱚ ᱱᱚᱣᱟ MSCB university, ᱞᱟᱦᱟᱛᱮ ᱡᱟᱦᱟᱸ ᱱᱚᱨᱛᱷ ᱳᱰᱤᱥᱟ ᱤᱭᱩᱱᱤᱵᱷᱟᱨᱥᱤᱴᱤ ᱛᱟᱦᱮᱸ ᱠᱟᱱᱟ, ᱚᱸᱰᱮ ᱫᱚ 2007 ᱥᱟᱞᱮ ᱠᱷᱚᱱ᱾ ᱱᱤᱛᱚᱜ ᱜᱮ ᱥᱮ ᱱᱟᱜ ᱦᱟᱞᱮ ᱜᱮ ᱠᱮᱣᱡᱷᱚᱨ ᱨᱮ ᱡᱟᱦᱟᱸ ᱱᱟᱜ ᱰᱤᱰᱤ ᱤᱭᱩᱱᱤᱵᱷᱟᱨᱥᱤᱴᱤ ᱟᱞᱟᱜᱽ ᱛᱮ ᱵᱮᱱᱟᱣ ᱮᱱᱟ, ᱰᱤᱰᱤ ᱚᱴᱳᱱᱚᱢᱟᱥ ᱠᱚᱞᱮᱡᱽ ᱛᱟᱦᱮᱸ ᱠᱟᱱᱟ᱾ ᱛᱚ ᱢᱟᱲᱟᱝ ᱫᱚ ᱱᱚᱣᱟ ᱤᱭᱩᱱᱤᱵᱷᱟᱨᱥᱤᱴᱤ ᱵᱮᱱᱟᱣ ᱢᱟᱲᱟᱝ ᱨᱮ, ᱢᱟᱱᱮ ᱰᱤᱰᱤ ᱤᱭᱩᱱᱤᱵᱷᱟᱨᱥᱤᱴᱤ ᱪᱷᱟᱹᱴᱭᱟᱹᱨᱚᱜ ᱢᱟᱲᱟᱝ ᱨᱮ ᱢᱚᱭᱩᱨᱵᱷᱚᱸᱡᱽ ᱟᱨ ᱠᱮᱣᱡᱷᱚᱨ ᱨᱮᱱᱟᱜ ᱡᱟᱦᱟᱸ ᱜᱮ ᱰᱤᱜᱽᱨᱤ ᱠᱚᱞᱮᱡᱽ ᱠᱚ ᱢᱮᱱᱟᱜᱼᱟ, ᱚᱱᱟ ᱫᱚ ᱱᱚᱨᱛᱷ ᱳᱰᱤᱥᱟ ᱤᱭᱩᱱᱤᱵᱷᱟᱨᱥᱤᱴᱤ ᱚᱱᱰᱟᱨ ᱨᱮᱜᱮ ᱪᱟᱞᱟᱜ ᱠᱟᱱ ᱛᱟᱦᱮᱸᱫ᱾ ᱛᱚ ᱚᱱᱟ ᱡᱟᱦᱟᱸ ᱰᱤᱜᱽᱨᱤ ᱠᱚᱞᱮᱡᱽ ᱠᱚ, ᱚᱱᱟ ᱠᱚᱨᱮ 2007-8 ᱥᱮᱥᱚᱱ ᱠᱷᱚᱱᱟᱜ ᱥᱟᱱᱛᱟᱲᱤ MIL ᱢᱤᱫᱴᱤᱡ ᱤᱱᱴᱨᱳᱰᱤᱭᱩᱥ ᱞᱮᱱ ᱛᱟᱦᱮᱸᱫ᱾ ᱟᱨ ᱤᱱᱟᱹ ᱛᱟᱭᱚᱢ ᱡᱩᱫᱤ ᱵᱚ ᱧᱮᱞᱟ, ᱱᱤᱛᱚᱜ ᱯᱨᱮᱡᱮᱱᱴᱞᱤ ᱡᱩᱫᱤ ᱵᱚ ᱧᱮᱞᱟ, ᱟᱵᱚ ᱯᱨᱟᱭᱵᱷᱮᱴᱞᱤ ᱢᱤᱫᱴᱤᱡ ᱯᱨᱟᱭᱵᱷᱮᱴ ᱤᱭᱩᱱᱤᱵᱷᱟᱨᱥᱤᱴᱤ ᱢᱮᱱᱟᱜᱼᱟ ᱵᱷᱩᱵᱽᱱᱮᱥᱚᱨ ᱨᱮ, ᱡᱟᱦᱟᱸ ᱫᱚ ᱠᱤᱥ ᱤᱭᱩᱱᱤᱵᱷᱟᱨᱥᱤᱴᱤ ᱵᱚ ᱢᱮᱱᱮᱫᱼᱟ᱾ ᱚᱸᱰᱮ ᱫᱚ 2022 ᱥᱟᱞᱮ ᱠᱷᱚᱱ ᱱᱟᱜ PG ᱟᱨ PG ᱮᱦᱚᱵ ᱟᱠᱟᱱᱟ, ᱟᱨ ᱱᱤᱛᱚᱜ ᱫᱚ ᱚᱸᱰᱮ ᱫᱚ UG, ᱢᱮᱱᱫᱚ ᱯᱞᱟᱥ 3 ᱨᱮ ᱥᱟᱱᱛᱟᱲᱤ ᱚᱱᱚᱨᱥ, ᱥᱟᱱᱛᱟᱲᱤ ᱤᱞᱮᱠᱴᱤᱵᱷ, ᱥᱟᱱᱛᱟᱲᱤ MIL, ᱚᱱᱟ ᱥᱟᱶᱛᱮ ᱥᱟᱨᱴᱤᱯᱷᱤᱠᱮᱴ ᱠᱳᱨᱥ ᱦᱚᱸ ᱪᱟᱹᱞᱩ ᱟᱠᱟᱱᱟ᱾ ᱤᱱᱟᱹ ᱛᱟᱭᱚᱢ ᱫᱚ ᱡᱩᱫᱤ ᱵᱚᱱ ᱧᱮᱞᱟ FM university, Balasore, ᱱᱚᱰᱮ ᱫᱚ ᱥᱟᱨᱴᱤᱯᱷᱤᱠᱮᱴ ᱠᱳᱨᱥ ᱞᱮᱠᱟᱛᱮ 2022 ᱥᱟᱞ ᱠᱷᱚᱱᱟᱜ ᱪᱟᱹᱞᱩ ᱟᱠᱟᱱᱟ᱾ ᱟᱫᱚ ᱤᱭᱩᱱᱤᱵᱷᱟᱨᱥᱤᱴᱤ ᱞᱮᱵᱮᱞ ᱨᱮᱫᱚ ᱱᱚᱜᱼᱚ ᱱᱚᱝᱠᱟ ᱪᱟᱹᱞᱩ ᱟᱠᱟᱱᱟ᱾ ᱟᱨ MSCBD university ᱟᱨ ᱥᱚᱢᱵᱚᱞᱯᱩᱨ ᱤᱭᱩᱱᱤᱵᱷᱟᱨᱥᱤᱴᱤ ᱨᱮᱫᱚ ᱚᱸᱰᱮ ᱫᱚ ᱥᱟᱱᱛᱟᱲᱤ ᱛᱮ PhD ᱯᱟᱲᱦᱟᱣ ᱦᱚᱸ ᱱᱤᱛᱚᱜ ᱪᱟᱞᱟᱜ ᱠᱟᱱᱟ᱾ ᱢᱟᱱᱮ MSCB university ᱨᱮᱫᱚ ᱱᱟᱜ ᱥᱟᱱᱛᱟᱲᱤ PG, PhD, ᱢᱟᱲᱟᱝ MPhil ᱦᱚᱸ ᱛᱟᱦᱮᱸ ᱠᱟᱱᱟ, ᱱᱤᱛᱚᱜ ᱢᱟ MPhil ᱢᱟ ᱵᱚᱱᱫ ᱟᱠᱟᱱᱟ᱾ ᱟᱨ ᱥᱚᱢᱵᱚᱞᱯᱩᱨ ᱤᱭᱩᱱᱤᱵᱷᱟᱨᱥᱤᱴᱤ ᱫᱚ PhD ᱥᱩᱢᱩᱝ ᱵᱟ PhD, ᱚᱱᱟ ᱥᱟᱶᱛᱮ ᱱᱚᱰᱮ ᱫᱚ ᱱᱟᱜ ᱳᱰᱤᱭᱟ ᱰᱤᱯᱟᱨᱴᱢᱮᱱᱴ ᱨᱮ ᱥᱟᱱᱛᱟᱲᱤ PhD ᱪᱟᱞᱟᱜ ᱠᱟᱱᱟ᱾ ᱟᱨ ᱳᱰᱤᱭᱟ PG ᱨᱮ ᱢᱤᱫᱴᱤᱡ ᱥᱟᱱᱛᱟᱲᱤ ᱥᱯᱮᱥᱟᱞ ᱯᱮᱯᱟᱨ ᱢᱮᱱᱟᱜᱼᱟ᱾ ᱡᱟᱦᱟᱸᱭ ᱯᱟᱹᱴᱷᱩᱣᱟᱹ ᱠᱚ ᱱᱚᱰᱮ ᱥᱚᱢᱵᱚᱞᱯᱩᱨ ᱤᱭᱩᱱᱤᱵᱷᱟᱨᱥᱤᱴᱤ ᱨᱮ ᱳᱰᱤᱭᱟ ᱛᱮᱠᱚ PG ᱭᱟ, ᱩᱱᱠᱩ ᱢᱤᱫᱴᱤᱡ ᱥᱟᱱᱛᱟᱲᱤ ᱥᱯᱮᱥᱟᱞ ᱯᱮᱯᱟᱨ ᱢᱤᱫᱴᱤᱡ ᱠᱚ ᱦᱟᱛᱟᱣ ᱫᱟᱲᱮᱭᱟᱜᱼᱟ, ᱟᱨ ᱚᱱᱟ ᱦᱚᱸ ᱚᱞ ᱪᱤᱠᱤ ᱛᱮ, ᱚᱱᱟ ᱚᱞ ᱪᱤᱠᱤ ᱛᱮᱠᱚ ᱚᱞᱟ᱾ ᱚᱱᱟ ᱫᱟᱣ ᱢᱮᱱᱟᱜ ᱟᱠᱟᱫ ᱱᱚᱣᱟ ᱥᱚᱢᱵᱚᱞᱯᱩᱨ ᱤᱭᱩᱱᱤᱵᱷᱟᱨᱥᱤᱴᱤ ᱨᱮ᱾ ᱟᱨ ᱡᱟᱦᱟᱸᱭ ᱜᱮ ᱥᱚᱢᱵᱚᱞᱯᱩᱨ ᱤᱭᱩᱱᱤᱵᱷᱟᱨᱥᱤᱴᱤ ᱨᱮᱠᱚ PG ᱮᱫᱼᱟ ᱛᱟᱵᱚᱱ, ᱟᱨ ᱱᱚᱰᱮ ᱫᱚ ᱱᱟᱜ ᱥᱟᱱᱛᱟᱲᱤ ᱯᱟᱹᱨᱥᱤ ᱚᱞ ᱪᱤᱠᱤ ᱛᱮᱜᱮ ᱛᱷᱮᱥᱤᱥ ᱠᱚ ᱚᱞ ᱦᱩᱭᱩᱜᱼᱟ᱾ ᱢᱮᱱᱫᱚ ᱫᱤᱠᱩ ᱜᱟᱡᱟᱲ ᱨᱮ ᱠᱟᱹᱴᱤᱡ ᱥᱟᱱᱛᱟᱲᱤ ᱛᱮ ᱚᱞᱚᱜ ᱯᱟᱲᱦᱟᱣ, ᱚᱞ ᱪᱤᱠᱤ ᱛᱮ ᱚᱞᱚᱜ ᱯᱟᱲᱦᱟᱣ, ᱱᱚᱣᱟ ᱫᱚ ᱟᱹᱰᱤ ᱜᱚᱨᱚᱵᱟᱱᱟᱜ ᱠᱟᱛᱷᱟ ᱠᱟᱱᱟ᱾ ᱚᱱᱟ ᱥᱟᱶᱛᱮ ᱡᱩᱫᱤ ᱟᱵᱚ ᱵᱚᱱ ᱧᱮᱞᱟ ᱰᱤᱜᱽᱨᱤ ᱞᱮᱵᱮᱞ ᱨᱮᱱᱟᱜ ᱠᱟᱛᱷᱟ, ᱚᱱᱟᱨᱥ, ᱱᱤᱛ ᱫᱷᱟᱹᱵᱤᱡ ᱛᱮ ᱳᱰᱤᱥᱟ ᱨᱮ ᱛᱩᱨᱩᱭ ᱜᱚᱴᱟᱝ ᱤᱱᱥᱴᱤᱴᱤᱭᱩᱴ ᱨᱮ ᱥᱟᱱᱛᱟᱲᱤ ᱛᱮ ᱚᱱᱟᱨᱥ ᱯᱟᱲᱦᱟᱣ ᱪᱟᱹᱞᱩ ᱟᱠᱟᱱᱟ᱾ ᱮᱛᱚᱦᱚᱵ ᱠᱟᱛᱮ ᱫᱚ MPC autonomous college, ᱚᱸᱰᱮ ᱫᱚ 2014 ᱥᱟᱞ ᱠᱷᱚᱱ ᱮᱛᱚᱦᱚᱵ ᱟᱠᱟᱱᱟ᱾ ᱯᱩᱭᱞᱩ ᱠᱟᱛᱮ ᱳᱰᱤᱥᱟ ᱨᱮ ᱰᱤᱜᱽᱨᱤ ᱞᱮᱵᱮᱞ ᱥᱮ ᱜᱨᱟᱡᱩᱭᱮᱥᱚᱱ +3 ᱞᱮᱵᱮᱞ ᱨᱮ ᱥᱟᱱᱛᱟᱲᱤ ᱚᱱᱟᱨᱥ ᱡᱩᱫᱤ ᱪᱟᱹᱞᱩ ᱟᱠᱟᱱᱟ, ᱚᱱᱟ ᱫᱚ MPC autonomous college, ᱟᱨ ᱚᱱᱟ ᱫᱚ 2014 ᱥᱟᱞ ᱠᱷᱚᱱ᱾ ᱤᱱᱟᱹ ᱛᱟᱭᱚᱢ ᱟᱵᱚ ᱵᱚ ᱧᱮᱞᱟ ᱱᱚᱣᱟ ᱠᱚᱨᱚᱧᱡᱤᱭᱟᱹ ᱚᱴᱳᱱᱚᱢᱟᱥ ᱠᱚᱞᱮᱡᱽ, ᱨᱳᱦᱤᱫᱟᱥ ᱥᱚᱨᱮᱱ ᱰᱤᱜᱽᱨᱤ ᱠᱚᱞᱮᱡᱽ ᱠᱩᱸᱰᱟᱵᱟᱭ, ᱟᱨ ᱢᱚᱭᱩᱨᱵᱷᱚᱸᱡᱽ ᱢᱮᱱᱮᱡᱽᱢᱮᱱᱴ ᱠᱚᱞᱮᱡᱽ ᱵᱟᱨᱤᱯᱚᱫᱟ᱾ ᱱᱩᱠᱩ ᱯᱮᱭᱟ ᱰᱤᱜᱽᱨᱤ ᱠᱚᱞᱮᱡᱽ ᱫᱚ 2022-23 ᱠᱷᱚᱱ ᱱᱟᱦᱟᱜ ᱠᱚ ᱚᱸᱰᱮ ᱥᱟᱱᱛᱟᱲᱤ ᱚᱱᱟᱨᱥ ᱛᱟᱵᱚ ᱪᱟᱹᱞᱩ ᱟᱠᱟᱱᱟ᱾ ᱟᱨ ᱠᱤᱥ ᱤᱭᱩᱱᱤᱵᱷᱟᱨᱥᱤᱴᱤ ᱨᱮᱫᱚ ᱱᱟᱦᱟᱜ ᱱᱚᱜᱼᱚᱭ ᱫᱤᱱ ᱠᱟᱞᱚᱢ ᱠᱷᱚᱱ ᱜᱮ ᱱᱟᱦᱟᱜ ᱥᱟᱱᱛᱟᱲᱤ ᱚᱱᱟᱨᱥ ᱪᱟᱹᱞᱩ ᱟᱠᱟᱱᱟ᱾ ᱚᱱᱠᱟ ᱡᱩᱫᱤ ᱵᱚᱱ ᱧᱮᱞᱟ, +3 ᱞᱮᱵᱮᱞ ᱫᱚ ᱱᱚᱜᱼᱚᱭ ᱱᱟᱦᱟᱜ ᱢᱚᱬᱮ ᱜᱚᱴᱟᱝ ᱤᱱᱥᱴᱤᱴᱤᱭᱩᱴ ᱨᱮ ᱥᱟᱱᱛᱟᱲᱤ ᱚᱱᱟᱨᱥ ᱛᱟᱵᱚ ᱯᱟᱲᱦᱟᱣ ᱪᱟᱹᱞᱩ ᱟᱠᱟᱱᱟ᱾ ᱟᱨ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱜᱮ, NEP 2020 ᱦᱤᱥᱟᱹᱵ ᱛᱮ ᱜᱟᱶᱛᱟ ᱨᱮᱱᱟᱜ ᱦᱚᱸ ᱢᱟᱲᱟᱝ ᱠᱷᱚᱱ ᱫᱟᱹᱵᱤ ᱛᱟᱦᱮᱸ ᱠᱟᱱᱟ, ᱚᱱᱟᱨᱥ ᱥᱟᱶᱛᱮ ᱪᱮᱫ ᱞᱮᱠᱟᱨᱮ ᱡᱩᱫᱤ ᱥᱟᱱᱛᱟᱲᱤ ᱦᱚᱸ ᱤᱞᱮᱠᱴᱤᱵᱷ ᱯᱮᱯᱟᱨ ᱨᱮ ᱦᱮᱡ ᱫᱟᱲᱮᱭᱟᱜᱼᱟ᱾ ᱴᱷᱤᱠ᱾ ᱚᱱᱟ ᱦᱚᱸ ᱟᱫᱚ ᱱᱚᱜᱼᱚᱭ ᱦᱟᱸᱜ ᱱᱮᱥ ᱠᱷᱚᱱ ᱫᱚ, ᱢᱮᱱᱫᱚ 2025-26 ᱥᱮᱥᱚᱱ ᱠᱷᱚᱱ ᱫᱚ ᱚᱱᱟ ᱚᱱᱟᱨᱥ ᱥᱟᱶᱛᱮ ᱥᱟᱱᱛᱟᱲᱤ ᱤᱞᱮᱠᱴᱤᱵᱷ ᱦᱚᱸᱵᱚ ᱧᱟᱢ ᱟᱠᱟᱜᱼᱟ᱾ ᱟᱨ ᱚᱱᱟ ᱫᱚ ᱦᱟᱸᱜ ᱱᱚᱜᱼᱚᱭ ᱡᱟᱦᱟᱸ ᱠᱚᱞᱮᱡᱽ ᱠᱚᱨᱮ, ᱢᱮᱱᱫᱚ ᱱᱩᱠᱩ ᱡᱮᱦᱮᱛᱩ ᱱᱟᱦᱟᱜ ᱱᱩᱭ ᱠᱤᱥ ᱤᱭᱩᱱᱤᱵᱷᱟᱨᱥᱤᱴᱤ ᱩᱱᱤ ᱫᱚ ᱯᱨᱟᱭᱵᱷᱮᱴ ᱠᱟᱱᱟᱭ, ᱩᱱᱤ ᱫᱚ ᱥᱟᱢᱥ ᱚᱸᱰᱮ ᱨᱮᱫᱚ ᱵᱟᱭ ᱦᱤᱡᱩᱜ ᱠᱟᱱᱟ, ᱛᱚ ᱚᱱᱟᱛᱮ ᱱᱩᱠᱩ ᱱᱟᱦᱟᱜ MPC autonomous college, Karanjia autonomous college, Rohidas degree college ᱠᱩᱸᱰᱟᱵᱟᱭ, ᱟᱨ ᱢᱤᱫᱴᱤᱡ ᱱᱟᱦᱟᱜ ᱦᱩᱭᱱᱟ FM autonomous college Balasore, ᱚᱸᱰᱮ ᱦᱚᱸ ᱥᱟᱱᱛᱟᱲᱤ ᱚᱱᱟᱨᱥ ᱱᱟᱦᱟᱜ ᱪᱟᱹᱞᱩ ᱟᱠᱟᱱᱟ᱾ ᱚᱸᱰᱮ 2022-23 ᱠᱷᱚᱱᱟᱜ ᱟᱨ ᱱᱩᱠᱩ ᱠᱚᱨᱚᱧᱡᱤᱭᱟᱹ, RDS ᱟᱨ ᱢᱚᱭᱩᱨᱵᱷᱚᱸᱡᱽ ᱢᱮᱱᱮᱡᱽᱢᱮᱱᱴ, ᱩᱱᱠᱩ ᱫᱚ 2023-24 ᱠᱷᱚᱱᱟᱜ, ᱮᱱᱟᱱ ᱦᱟᱸᱜ 22-23 ᱤᱧ ᱞᱟᱹᱭ ᱞᱮᱜᱼᱟ, ᱚᱸᱰᱮ ᱫᱚ 2023-24 ᱠᱷᱚᱱ ᱟᱨ FM autonomous ᱫᱚ ᱚᱱᱟ ᱫᱚ 2022-23 ᱠᱷᱚᱱ᱾ ᱟᱨ MPC autonomous college, FM autonomous college, Karanjia autonomous college, Rohidas Soren degree college, ᱱᱩᱠᱩ ᱢᱚᱬᱮ ᱜᱚᱴᱟᱝ ᱰᱤᱜᱽᱨᱤ ᱠᱚᱞᱮᱡᱽ ᱨᱮᱫᱚ ᱱᱮᱥ ᱠᱷᱚᱱ, ᱢᱮᱱᱫᱚ 2025-26 ᱥᱮᱥᱚᱱ ᱠᱷᱚᱱ ᱫᱚ ᱥᱟᱱᱛᱟᱲᱤ ᱚᱱᱟᱨᱥ ᱥᱟᱶᱛᱮ ᱥᱟᱱᱛᱟᱲᱤ ᱤᱞᱮᱠᱴᱤᱵᱷ ᱦᱚᱸ ᱜᱤᱫᱽᱨᱟᱹ ᱠᱚ ᱦᱟᱛᱟᱣ ᱫᱟᱲᱮᱭᱟᱜᱼᱟ᱾ ᱛᱚ ᱚᱱᱟ ᱫᱚ ᱦᱟᱸᱜ ᱱᱮᱥ ᱠᱷᱚᱱ ᱫᱚ NEP 2020 ᱦᱤᱥᱟᱹᱵ ᱛᱮ ᱚᱱᱟ ᱫᱚ ᱦᱟᱸᱜ ᱧᱩᱛᱩᱢ ᱫᱚ ᱦᱟᱸᱜ ᱵᱚᱫᱚᱞ ᱟᱠᱟᱱᱟ᱾ ᱢᱮᱱᱫᱚ ᱟᱵᱚ ᱫᱚ ᱢᱟᱲᱟᱝ ᱫᱚ ᱚᱱᱟᱨᱥ ᱟᱨ ᱤᱞᱮᱠᱴᱤᱵᱷ ᱵᱚ ᱢᱮᱱᱮᱫ ᱛᱟᱦᱮᱸᱫ, ᱛᱚ ᱱᱤᱛᱚᱜ ᱫᱚ ᱱᱟᱦᱟᱜ ᱚᱱᱟ ᱚᱱᱟᱨᱥ ᱫᱚᱠᱚ ᱢᱮᱱᱟ ᱢᱮᱡᱚᱨ ᱥᱟᱵᱡᱮᱠᱴ, ᱟᱨ ᱤᱞᱮᱠᱴᱤᱵᱷ ᱫᱚ ᱱᱟᱦᱟᱜ ᱠᱚ ᱢᱮᱱᱟ ᱢᱟᱭᱱᱚᱨ ᱥᱟᱵᱡᱮᱠᱴ᱾ ᱱᱚᱣᱟ ᱦᱚᱸ ᱱᱟᱦᱟᱜ ᱱᱟᱣᱟ ᱜᱮ ᱡᱮᱦᱮᱛᱩ ᱱᱟᱦᱟᱜ ᱱᱮᱥ ᱠᱷᱚᱱᱟᱜ ᱪᱚᱞᱚᱱᱚᱜ ᱠᱟᱱᱟ, ᱚᱱᱟᱛᱮ ᱟᱹᱰᱤ ᱜᱟᱱ ᱦᱚᱲ ᱜᱮ ᱱᱟᱦᱟᱜ ᱵᱟᱵᱚ ᱵᱟᱲᱟᱭ ᱟᱠᱟᱫ ᱪᱮ ᱯᱟᱹᱴᱷᱩᱣᱟᱹ ᱦᱚᱸ ᱱᱟᱦᱟᱜ ᱚᱱᱟ ᱠᱚ ᱪᱷᱟᱱᱟ ᱜᱮᱫᱚᱜ ᱪᱚᱝ᱾ ᱛᱚ ᱚᱱᱟ ᱱᱟᱦᱟᱜ ᱠᱚ ᱧᱮᱞ ᱢᱟ᱾ ᱟᱨ ᱵᱟᱱᱟᱨ ᱜᱮ ᱚᱱᱟᱨᱥ ᱦᱚᱸ ᱟᱨ ᱤᱞᱮᱠᱴᱤᱵᱷ ᱥᱟᱵᱡᱮᱠᱴ ᱦᱚᱸ, ᱱᱚᱣᱟ ᱢᱚᱬᱮ ᱜᱚᱴᱟᱝ ᱰᱤᱜᱽᱨᱤ ᱠᱚᱞᱮᱡᱽ ᱨᱮᱫᱚ ᱯᱩᱨᱟᱹ ᱚᱱᱟ ᱥᱟᱱᱛᱟᱲᱤ ᱥᱟᱵᱡᱮᱠᱴ ᱮ ᱫᱮᱠᱷᱟᱣᱮᱫᱼᱟ ᱚᱱᱞᱟᱭᱤᱱ ᱮᱯᱞᱟᱭ ᱨᱮ᱾ ᱟᱨ ᱡᱚᱠᱷᱚᱱ ᱠᱚ ᱮᱯᱞᱟᱭᱟ ᱜᱤᱫᱽᱨᱟᱹ, ᱚᱸᱰᱮ ᱠᱷᱚᱱ ᱵᱟᱪᱷᱟᱣ ᱠᱟᱛᱮ ᱟᱠᱚ ᱠᱚ ᱠᱮᱵᱚᱞ ᱱᱩᱠᱩ ᱢᱚᱬᱮ ᱜᱚᱴᱮᱡ ᱠᱚᱞᱮᱡᱽ ᱨᱮᱜᱮ, ᱰᱤᱜᱽᱨᱤ ᱠᱚᱞᱮᱡᱽ ᱨᱮᱜᱮ ᱥᱟᱱᱛᱟᱲᱤ ᱚᱱᱟᱨᱥ ᱟᱨ ᱥᱟᱱᱛᱟᱲᱤ ᱤᱞᱮᱠᱴᱤᱵᱷ, ᱢᱮᱱᱫᱚ ᱢᱮᱡᱚᱨ ᱟᱨ ᱢᱟᱭᱱᱚᱨ ᱨᱮ ᱯᱟᱲᱦᱟᱣ ᱨᱮᱱᱟᱜ ᱫᱟᱣ ᱠᱚ ᱧᱟᱢ ᱫᱟᱲᱮᱭᱟᱜᱼᱟ᱾ ᱟᱨ ᱚᱱᱟ ᱦᱚᱸ ᱱᱚᱝᱠᱟ, ᱡᱟᱦᱟᱸᱭ ᱜᱤᱫᱽᱨᱟᱹ ᱠᱚ ᱡᱩᱫᱤ ᱥᱟᱱᱛᱟᱲᱤ ᱚᱱᱟᱨᱥ ᱠᱚ ᱫᱚᱦᱚᱭᱮᱫᱼᱟ, ᱩᱱᱠᱩ ᱫᱚ ᱱᱟᱦᱟᱜ ᱥᱟᱱᱛᱟᱲᱤ ᱤᱞᱮᱠᱴᱤᱵᱷ ᱫᱚ ᱵᱟᱠᱚ ᱫᱚᱦᱚ ᱫᱟᱲᱮᱭᱟᱜᱼᱟ, ᱵᱟᱠᱚ ᱫᱚᱦᱚ ᱫᱟᱲᱮᱭᱟᱜᱼᱟ᱾ ᱛᱚ ᱟᱹᱵᱤᱱᱟᱜ ᱵᱷᱤᱰᱤᱭᱳ ᱢᱟᱫᱽᱫᱷᱚᱢ ᱛᱮ ᱡᱟᱦᱟᱸᱭ ᱜᱟᱨᱰᱤᱭᱟᱱ ᱠᱚ ᱪᱮ ᱯᱟᱹᱴᱷᱩᱣᱟᱹ ᱠᱚ ᱚᱱᱟ ᱠᱚ ᱵᱟᱲᱟᱭ ᱠᱟᱜ ᱢᱟ᱾ ᱟᱨ ᱱᱤᱛᱚᱜ ᱱᱟᱦᱟᱜ ᱱᱤᱭᱚᱢ ᱱᱚᱝᱠᱟ ᱠᱟᱱᱟ, ᱢᱤᱫᱴᱤᱡ ᱜᱤᱫᱽᱨᱟᱹ ᱟᱡᱟᱜ ᱡᱩᱫᱤ 24 ᱠᱨᱮᱰᱤᱴ ᱛᱟᱭ ᱢᱮᱱᱟᱜᱼᱟ ᱤᱭᱩᱡᱤ ᱨᱮ, ᱡᱟᱦᱟᱸ ᱥᱟᱵᱡᱮᱠᱴ ᱨᱮᱜᱮ, ᱚᱱᱟ ᱥᱟᱵᱡᱮᱠᱴ ᱩᱱᱤ ᱯᱤᱡᱤ ᱫᱟᱲᱮᱭᱟᱜᱼᱟᱭ᱾ ᱛᱚ ᱚᱱᱟᱨᱥ ᱫᱚᱦᱚ ᱠᱟᱛᱮ ᱢᱟᱵᱚ ᱯᱤᱡᱤ ᱫᱟᱲᱮᱭᱟᱜ ᱜᱮᱭᱟ ᱚᱱᱟ ᱥᱟᱵᱡᱮᱠᱴ ᱛᱮ, ᱢᱮᱱᱠᱷᱟᱱ ᱤᱞᱮᱠᱴᱤᱵᱷ ᱫᱚᱦᱚ ᱠᱟᱛᱮ ᱦᱚᱸ ᱟᱵᱚ ᱵᱚ ᱯᱤᱡᱤ ᱫᱟᱲᱮᱭᱟᱜᱼᱟ᱾ ᱛᱚ ᱵᱟᱨ ᱞᱮᱠᱟᱛᱮ ᱟᱵᱚ ᱢᱟᱱᱮ ᱥᱟᱱᱛᱟᱲ ᱯᱟᱲᱦᱟᱣ ᱠᱟᱛᱮ ᱱᱟᱜ ᱟᱵᱚ ᱵᱟᱨ ᱥᱮᱱᱛᱮ ᱵᱮᱱᱤᱯᱷᱤᱴ ᱵᱚ ᱧᱟᱢᱟ᱾ ᱢᱚᱱᱮ ᱠᱚᱨᱚ ᱢᱤᱫᱴᱤᱡ ᱜᱤᱫᱽᱨᱟᱹ ᱩᱲᱤᱭᱟᱹ ᱚᱱᱟᱨᱥ ᱮ ᱫᱚᱦᱚ, ᱚᱱᱟᱨᱥ ᱮ ᱫᱚᱦᱚ ᱠᱮᱜᱼᱟ, ᱥᱟᱱᱛᱟᱲ ᱤᱞᱮᱠᱴᱤᱵᱷ ᱮ ᱫᱚᱦᱚ ᱟᱠᱟᱫᱼᱟ᱾ ᱮᱱᱠᱷᱟᱱ ᱫᱚ ᱡᱮᱦᱮᱛᱩ ᱱᱚᱣᱟ ᱫᱚ ᱵᱟᱱᱟᱨ ᱜᱮ ᱱᱟᱜ ᱞᱤᱴᱟᱨᱮᱪᱟᱨ ᱥᱟᱵᱡᱮᱠᱴ ᱠᱟᱱᱟ, ᱥᱟᱦᱤᱛᱛᱚ ᱠᱟᱱᱟ, ᱛᱚ ᱚᱱᱟ ᱦᱤᱥᱟᱹᱵ ᱛᱮ ᱩᱱᱤ ᱩᱲᱤᱭᱟᱹ ᱛᱮᱦᱚᱸᱭ ᱯᱤᱡᱤ ᱫᱟᱲᱮᱭᱟᱜᱼᱟ, ᱛᱚ ᱟᱜᱟᱢ ᱫᱤᱱ ᱨᱮ ᱟᱨᱦᱚᱸ ᱥᱟᱱᱛᱟᱲ ᱛᱮᱦᱚᱸᱭ ᱯᱤᱡᱤ ᱫᱟᱲᱮᱭᱟᱜᱼᱟ᱾ ᱛᱚ ᱡᱟᱦᱟᱸᱭ ᱯᱟᱹᱴᱷᱩᱣᱟᱹ ᱠᱚ ᱛᱟᱵᱚᱱ, ᱟᱵᱚ ᱥᱟᱱᱛᱟᱲ ᱜᱤᱫᱽᱨᱟᱹ ᱠᱟᱱᱟ ᱵᱚᱱ, ᱢᱮᱱᱞᱤ ᱮᱴᱟᱜ ᱠᱚᱦᱚᱸ ᱡᱷᱟᱲᱠᱷᱚᱸᱰ ᱵᱮᱝᱜᱚᱞ ᱠᱚᱨᱮ ᱢᱟᱠᱚ ᱚᱞᱚᱜ ᱠᱟᱱ ᱜᱮᱭᱟ, ᱵᱚ ᱵᱟᱲᱟᱭ ᱜᱮᱭᱟ᱾ ᱛᱚ ᱳᱰᱤᱥᱟ ᱨᱮ ᱢᱮᱱᱞᱤ ᱡᱟᱦᱟᱸᱭ ᱠᱚᱵᱚ ᱟᱹᱫᱤᱵᱟᱹᱥᱤ ᱥᱮ ᱥᱟᱱᱛᱟᱲ ᱜᱤᱫᱽᱨᱟᱹ ᱠᱟᱱᱟ ᱵᱚ ᱟᱨ ᱚᱞ ᱪᱤᱠᱤ ᱠᱚᱵᱚ ᱵᱟᱲᱟᱭ ᱟᱠᱟᱫ ᱜᱮᱭᱟ, ᱮᱱᱠᱷᱟᱱ ᱫᱚ ᱡᱩᱫᱤ ᱟᱯᱮ ᱚᱱᱟᱨᱥ ᱥᱟᱵᱡᱮᱠᱴ ᱨᱮ ᱥᱟᱱᱛᱟᱲᱤ ᱵᱟᱯᱮ ᱫᱚᱦᱚᱭᱮᱫᱼᱟ, ᱮᱱᱠᱷᱟᱱ ᱫᱚ ᱤᱞᱮᱠᱴᱤᱵᱷ ᱨᱮ ᱡᱟᱦᱟᱱᱟᱜ minor subject, elective minor subject ᱨᱮ ᱥᱟᱱᱛᱟᱲᱤ ᱫᱚᱦᱚᱭ ᱯᱮ᱾ ᱟᱨ ᱡᱩᱫᱤ ᱚᱠᱟ ᱦᱚᱸ ᱵᱟᱯᱮ ᱫᱚᱦᱚᱭᱮᱫᱼᱟ, ᱢᱮᱡᱚᱨ ᱨᱮᱦᱚᱸ ᱥᱟᱱᱛᱟᱲᱤ ᱵᱟᱯᱮ ᱫᱚᱦᱚᱭᱮᱫᱼᱟ ᱪᱮ ᱢᱟᱭᱱᱚᱨ ᱨᱮᱦᱚᱸ ᱵᱟᱯᱮ ᱫᱚᱦᱚᱭᱮᱫᱼᱟ ᱥᱟᱱᱛᱟᱲᱤ, ᱮᱱᱠᱷᱟᱱ ᱫᱚ ᱮᱢᱟᱭᱮᱞ ᱯᱮᱯᱟᱨ ᱢᱤᱫᱴᱤᱡ ᱛᱟᱵᱚ ᱢᱮᱱᱟᱜᱼᱟ, ᱚᱱᱟ ᱮᱭᱤᱪᱮᱥᱥᱤ, ᱢᱟᱲᱟᱝ ᱠᱚᱫᱚ ᱱᱟᱦᱟᱜ +3 ᱥᱮᱠᱮᱱᱰ ᱥᱮᱢᱤᱥᱴᱟᱨ ᱨᱮ ᱛᱟᱦᱮᱸ ᱞᱮᱱ ᱛᱟᱦᱮᱸᱫ, ᱢᱮᱱᱠᱷᱟᱱ NEP 2020 ᱦᱤᱥᱟᱹᱵ ᱫᱚ ᱯᱷᱤᱞᱚᱥᱚᱯᱷᱤ ᱯᱷᱟᱥᱴ ᱥᱮᱢᱤᱥᱴᱟᱨ ᱨᱮ ᱦᱟᱸᱜ ᱛᱟᱦᱮᱱ ᱠᱟᱱᱟ᱾ ᱱᱚᱣᱟ ᱠᱚᱦᱚᱸ ᱟᱹᱰᱤᱜᱟᱱ ᱠᱤᱪᱷᱩ ᱱᱟᱜ ᱦᱟᱱᱛᱮ ᱱᱟᱛᱮ ᱵᱚᱫᱚᱞ ᱧᱚᱜ ᱟᱠᱟᱱᱟ᱾ ᱛᱚ ᱜᱤᱫᱽᱨᱟᱹ ᱠᱚ ᱱᱚᱝᱠᱟᱜ ᱠᱟᱱᱟ, ᱴᱷᱤᱠ ᱤᱱᱯᱷᱚᱨᱢᱮᱥᱚᱱ ᱵᱟᱠᱚ ᱧᱟᱢᱮᱫ ᱛᱮ, ᱤᱫᱤ ᱨᱮᱱᱟᱜ ᱥᱟᱱᱟ ᱛᱟᱦᱮᱱ ᱛᱩᱞᱩᱡ ᱨᱮᱦᱚᱸ ᱩᱱᱠᱩ ᱴᱷᱤᱠ ᱥᱚᱢᱚᱭ ᱨᱮ ᱵᱟᱠᱚ ᱦᱟᱛᱟᱣ ᱫᱟᱲᱮᱭᱟᱜ ᱠᱟᱱᱟ᱾ ᱱᱚᱜᱼᱚ ᱱᱚᱝᱠᱟᱱᱟᱜ ᱠᱟᱛᱷᱟ᱾ ᱟᱨ ᱢᱤᱫᱴᱤᱡ, ᱦᱮᱸ, ᱟᱨ ᱠᱟᱹᱴᱤᱡ, ᱦᱮᱸ᱾ ᱟᱨ ᱢᱤᱫᱴᱤᱡ ᱫᱚ ᱦᱩᱭᱩᱜ ᱠᱟᱱᱟ ᱟᱵᱚ ᱱᱟᱦᱟᱜ ᱨᱮᱵᱷᱮᱱᱥᱟ ᱤᱭᱩᱱᱤᱵᱷᱟᱨᱥᱤᱴᱤ, ᱡᱟᱦᱟᱸ ᱫᱚ ᱠᱚᱴᱚᱠ ᱨᱮ ᱛᱟᱵᱚ ᱢᱮᱱᱟᱜᱼᱟ᱾ ᱚᱸᱰᱮ ᱦᱚᱸ ᱱᱟᱦᱟᱜ 2023-24 ᱥᱮᱥᱚᱱ ᱠᱚᱨᱮ ᱠᱷᱚᱱ ᱜᱮ ᱥᱟᱱᱛᱟᱲᱤ MIL ᱚᱸᱰᱮ ᱦᱚᱸ ᱱᱟᱦᱟᱜ ᱤᱱᱴᱨᱳᱰᱤᱭᱩᱥ ᱟᱠᱟᱱᱟ᱾ ᱛᱚ ᱫᱩᱠ ᱨᱮᱱᱟᱜ ᱠᱟᱛᱷᱟ ᱫᱚ ᱱᱚᱣᱟ ᱜᱮ, ᱨᱮᱵᱷᱮᱱᱥᱟ ᱤᱭᱩᱱᱤᱵᱷᱟᱨᱥᱤᱴᱤ ᱨᱮᱦᱚᱸ ᱟᱹᱰᱤᱜᱟᱱ ᱥᱟᱱᱛᱟᱲ ᱜᱤᱫᱽᱨᱟᱹ ᱠᱚ ᱚᱞᱚᱜ ᱠᱟᱱ ᱜᱮᱭᱟ ᱛᱟᱵᱚ, ᱯᱷᱤᱞᱚᱥᱚᱯᱷᱤ ᱠᱚ ᱚᱞᱚᱜ ᱠᱟᱱᱟ, ᱟᱨᱴᱥ, ᱥᱟᱭᱮᱱᱥ, ᱠᱚᱢᱟᱨᱥ᱾ ᱢᱮᱱᱠᱷᱟᱱ ᱯᱟᱞᱮ ᱩᱱᱠᱩ ᱵᱟᱠᱚ ᱵᱟᱲᱟᱭᱟ ᱚᱱᱟ ᱤᱭᱩᱱᱤᱵᱷᱟᱨᱥᱤᱴᱤ ᱨᱮ ᱥᱟᱱᱛᱟᱲᱤ MIL paper ᱢᱮᱱᱟᱜᱼᱟ, ᱟᱨ ᱵᱟᱝᱠᱷᱟᱱ ᱫᱚ ᱵᱟᱲᱟᱭ ᱜᱮᱭᱟ ᱠᱚ, ᱢᱮᱱᱠᱷᱟᱱ ᱚᱞᱪᱤᱠᱤ ᱵᱟᱠᱚ ᱵᱟᱲᱟᱭ ᱟᱠᱟᱫᱼᱟ᱾ ᱛᱚ ᱡᱟᱦᱟᱸ ᱜᱮ ᱱᱟᱜ ᱚᱱᱠᱟ ᱮᱴᱠᱮᱴᱚᱬᱮ ᱦᱟᱸᱜ ᱢᱮᱱᱟᱜᱼᱟ, ᱛᱚ ᱚᱸᱰᱮ ᱦᱚᱸ ᱟᱵᱚᱣᱟᱜ ᱥᱟᱱᱛᱟᱲᱤ MIL ᱛᱟᱵᱚ ᱯᱟᱹᱴᱷᱩᱣᱟᱹ ᱠᱚ ᱤᱫᱤ ᱫᱟᱲᱮᱭᱟᱜᱼᱟ᱾ ᱛᱚ ᱱᱚᱜᱼᱚ ᱱᱚᱝᱠᱟ ᱠᱟᱛᱷᱟ ᱱᱟᱜ ᱢᱮᱱᱟᱜ ᱟᱠᱟᱫᱟ᱾ ᱡᱟᱦᱟᱸ ᱠᱟᱱᱟ, ᱱᱚᱣᱟ ᱫᱚ ᱥᱟᱱᱛᱟᱲᱤ ᱡᱟᱦᱟᱸ ᱠᱳᱨᱥ ᱦᱟᱛᱟᱣ ᱟᱠᱟᱱ ᱥᱟᱱᱛᱟᱲ ᱯᱟᱹᱨᱥᱤ ᱚᱞᱚᱜ ᱯᱟᱲᱦᱟᱜ ᱥᱚᱦᱟ ᱛᱟᱵᱚᱱᱟ᱾ ᱟᱨ ᱡᱟᱦᱟᱸᱭ ᱯᱟᱹᱴᱷᱩᱣᱟᱹ ᱠᱚ ᱥᱟᱱᱟᱢ, ᱡᱟᱦᱟᱸ ᱛᱤᱱᱟᱹᱜ ᱯᱟᱹᱴᱷᱩᱣᱟᱹ ᱠᱚ ᱚᱞᱚᱜ ᱯᱟᱲᱦᱟᱜ ᱠᱟᱱᱟ, ᱞᱮᱠᱤᱱ ᱱᱮᱥᱟᱜ ᱡᱟᱦᱟᱸ ᱥᱮᱥᱚᱱ ᱠᱟᱱᱟ, 2025-26 ᱨᱮ ᱥᱚᱱᱟ ᱞᱮᱠᱟᱱ ᱫᱟᱣ ᱠᱟᱱᱟ, ᱥᱟᱱᱛᱟᱲᱤ ᱛᱮ ᱰᱤᱜᱽᱨᱤ ᱦᱟᱛᱟᱣ ᱨᱮᱱᱟᱜ᱾ ᱟᱨ ᱜᱚᱢᱠᱮ, ᱡᱟᱦᱟᱸ ᱞᱮᱠᱟ ᱯᱨᱟᱭᱢᱟᱨᱤ ᱨᱮᱦᱚᱸ ᱢᱮᱱᱟᱜ ᱟᱠᱟᱫᱟ ᱟᱨ ᱡᱟᱦᱟᱸ ᱞᱮᱠᱟ PG ᱨᱮᱦᱚᱸ ᱢᱮᱱᱟᱜ ᱟᱠᱟᱫᱟ᱾ ᱛᱚᱵᱮ ᱢᱮᱱᱠᱷᱟᱱ ᱱᱚᱰᱮ ᱢᱤᱫᱴᱟᱝ ᱞᱮᱵᱮᱞ ᱨᱮ ᱵᱟᱝᱠᱷᱟᱱ ᱞᱮᱵᱮᱞ ᱨᱮ ᱡᱟᱦᱟᱸ ᱢᱮᱴᱨᱤᱠ ᱥᱴᱮᱱᱰᱟᱨᱰ ᱡᱟᱦᱟᱸ ᱛᱟᱦᱮᱱ ᱠᱟᱱᱟ, ᱡᱟᱦᱟᱸ ᱢᱮᱱᱮᱜᱼᱟ, ᱱᱚᱰᱮ ᱚᱠᱟ ᱞᱮᱠᱟ ᱚᱱᱩᱵᱷᱩᱛᱤ ᱢᱮᱱᱟᱜ ᱟᱠᱟᱫᱟ, ᱪᱮᱫ ᱞᱮᱠᱟ ᱪᱮᱫ ᱮᱱᱟᱴ ᱠᱷᱟᱹᱛᱤᱨ ᱡᱟᱦᱟᱸ ᱛᱟᱦᱮᱱ ᱟᱨ ᱱᱤᱛ ᱫᱷᱟᱹᱵᱤᱡ ᱫᱚ ᱱᱟᱜ ᱢᱮᱱᱫᱚ ᱠᱞᱟᱥ 1 ᱠᱷᱚᱱ 5 ᱛᱟᱵᱚ ᱪᱟᱹᱞᱩ ᱠᱟᱱᱟ, ᱟᱨ ᱦᱟᱱᱛᱮ ᱯᱞᱟᱥ 3 ᱟᱨ PG, PhD ᱚᱱᱛᱮ ᱛᱟᱵᱚ ᱪᱟᱹᱞᱩ ᱟᱠᱟᱱᱟ᱾ ᱢᱮᱱᱠᱷᱟᱱ ᱛᱟᱞᱟᱨᱮ ᱡᱟᱦᱟᱸ ᱠᱞᱟᱥ 6 ᱠᱷᱚᱱ ᱯᱞᱟᱥ 2 ᱫᱷᱟᱹᱵᱤᱡ, ᱚᱸᱰᱮ ᱱᱟᱜ ᱟᱵᱚᱣᱟᱜ ᱥᱟᱱᱛᱟᱲᱤ ᱯᱟᱲᱦᱟᱣ ᱫᱚ ᱱᱤᱛ ᱫᱷᱟᱹᱵᱤᱡ ᱳᱰᱤᱥᱟ ᱯᱚᱱᱚᱛ ᱨᱮᱫᱚ ᱚᱠᱟ ᱥᱠᱩᱞ ᱥᱮ ᱠᱚᱞᱮᱡᱽ ᱨᱮᱦᱚᱸ ᱱᱟᱜ ᱵᱟᱹᱱᱩᱜ ᱟᱠᱟᱫᱼᱟ᱾ ᱛᱚ ᱱᱚᱣᱟ ᱨᱮᱱᱟᱜ ᱰᱤᱢᱟᱱᱰ ᱦᱚᱸ ᱪᱟᱞᱟᱜ ᱠᱟᱱ ᱜᱮᱭᱟ, ᱡᱟᱦᱟᱸ ᱜᱮ ᱱᱟᱜ ᱟᱞᱮ ᱯᱤᱡᱤ ᱜᱟᱶᱛᱟ ᱥᱟᱶᱛᱮ ᱟᱹᱰᱤᱜᱟᱱ ᱚᱱᱠᱟ ᱜᱮ ᱱᱟᱜ ᱟᱵᱚ ᱳᱰᱤᱥᱟ ᱨᱮ ᱜᱟᱶᱛᱟ ᱠᱚ ᱢᱮᱱᱟᱜ ᱟᱠᱟᱫᱼᱟ᱾ ᱟᱨ ᱩᱱᱠᱩ ᱠᱚ ᱥᱟᱞᱟᱜ ᱦᱚᱸ ᱢᱮᱥᱟ ᱠᱟᱛᱮ, ᱜᱟᱯᱟᱞᱢᱟᱨᱟᱣ ᱠᱟᱛᱮ ᱥᱚᱨᱠᱟᱨ ᱴᱷᱮᱱ ᱢᱮᱢᱳᱨᱟᱱᱰᱟᱢ ᱦᱚᱸ ᱮᱢᱚᱜᱚᱜ ᱠᱟᱱ ᱜᱮᱭᱟ᱾ ᱟᱨ ᱥᱚᱨᱠᱟᱨ ᱦᱚᱸ ᱦᱳᱭ ᱦᱳᱭ ᱢᱮᱱ ᱠᱟᱛᱮ ᱱᱟᱜ ᱮ ᱮᱲᱮᱭᱮᱫ ᱵᱚᱱ ᱜᱮᱭᱟ ᱱᱚᱜᱼᱚᱭ ᱩᱱᱟᱹᱜ ᱫᱤᱱ ᱠᱷᱚᱱᱟᱜ᱾ ᱟᱵᱚᱨᱮᱱ ᱦᱚᱲ ᱠᱚᱦᱚᱸ, ᱢᱟᱱᱮ ᱟᱵᱚᱨᱮᱱ ᱦᱚᱲ, ᱥᱟᱱᱛᱟᱲ ᱦᱚᱲ, ᱢᱟᱱᱮ ᱚᱱᱟ ᱵᱤᱵᱷᱟᱜᱽ ᱨᱮᱱ ᱢᱚᱱᱛᱨᱤ ᱠᱚ ᱛᱟᱦᱮᱸ ᱛᱩᱞᱩᱡ ᱦᱚᱸ ᱟᱵᱚᱣᱟᱜ ᱠᱟᱹᱢᱤ ᱱᱤᱛ ᱫᱷᱟᱹᱵᱤᱡ ᱦᱚᱸ ᱛᱟᱵᱚ ᱵᱟᱝ ᱦᱩᱭ ᱟᱠᱟᱱᱟ᱾ ᱟᱫᱚ ᱱᱚᱣᱟ ᱜᱮ ᱫᱩᱠ ᱨᱮᱱᱟᱜ ᱠᱟᱛᱷᱟ᱾ ᱟᱫᱚ ᱮᱱᱦᱚᱸ ᱟᱥᱟ ᱛᱟᱦᱮᱱ ᱠᱟᱱ ᱜᱮᱭᱟ ᱟᱨ ᱪᱷᱩᱴᱟᱹᱣ ᱨᱮᱵᱚ ᱛᱟᱦᱮᱱᱟ, ᱯᱟᱞᱮ ᱱᱟᱜ ᱦᱩᱭᱩᱜ ᱜᱮᱭᱟ ᱢᱮᱱᱛᱮ ᱤᱧᱟᱹᱜ ᱟᱥ ᱟᱨ ᱯᱟᱹᱛᱭᱟᱹᱣ ᱛᱟᱦᱮᱱ ᱠᱟᱱᱟ᱾ ᱨᱚᱲ ᱠᱟᱹᱴᱤᱡ ᱛᱟᱵᱮᱱ ᱵᱟᱭ ᱟᱸᱡᱚᱢ ᱫᱷᱟᱨᱟᱜ ᱠᱟᱱᱟ, ᱨᱚᱲ ᱠᱟᱹᱴᱤᱡ ᱵᱟᱭ ᱟᱸᱡᱚᱢ ᱫᱷᱟᱨᱟᱜ ᱠᱟᱱᱟ᱾ ᱟᱫᱚ ᱱᱤᱛᱚᱜ ᱡᱟᱦᱟᱸ ᱞᱮᱠᱟ ᱳᱰᱤᱥᱟ ᱨᱮᱦᱚᱸ ᱡᱟᱦᱟᱸ ᱞᱮᱠᱟ ᱚᱞᱪᱤᱠᱤ ᱢᱤᱥᱚᱱ ᱪᱟᱞᱟᱜ ᱠᱟᱱᱟ, ᱡᱷᱟᱲᱠᱷᱚᱸᱰ, ᱵᱤᱦᱟᱨ, ᱵᱮᱝᱜᱚᱞ, ᱥᱟᱱᱟᱢ ᱡᱟᱭᱜᱟ ᱨᱮ ᱡᱚᱥ ᱨᱮᱱᱟᱜ ᱪᱤᱛᱟᱹᱨ ᱧᱮᱞᱚᱜᱚᱜ ᱠᱟᱱᱟ᱾ ᱡᱚᱥ ᱚᱞᱪᱤᱠᱤ ᱪᱮᱫ ᱠᱟᱱᱟ? ᱟᱭᱢᱟ ᱦᱚᱲ ᱠᱚ ᱡᱚᱥ ᱚᱞᱪᱤᱠᱤ ᱪᱮᱫ ᱠᱟᱱᱟ? ᱱᱚᱣᱟ ᱠᱟᱛᱷᱟ ᱱᱚᱣᱟ ᱜᱟᱶᱛᱟ ᱯᱟᱦᱴᱟ ᱥᱮᱫ ᱠᱷᱚᱱ ᱡᱮ ᱚᱞᱪᱤᱠᱤ ᱡᱚᱥ 2025 ᱫᱚ ᱪᱮᱫᱟᱜ ᱦᱟᱸᱜ ᱠᱚ ᱢᱟᱱᱟᱣᱮᱫᱼᱟ? ᱪᱮᱫ ᱤᱭᱟᱹ ᱠᱟᱱᱟ? ᱡᱚᱥ ᱚᱞᱪᱤᱠᱤ ᱫᱚ ᱱᱚᱣᱟ ᱜᱮ ᱱᱟᱦᱟᱜ, ᱟᱵᱚ ᱵᱚ ᱵᱟᱲᱟᱭ ᱜᱮᱭᱟ, ᱜᱩᱨᱩ ᱜᱚᱢᱠᱮ ᱛᱤᱠᱤᱱ 1925 ᱥᱟᱞ ᱨᱮ ᱚᱞᱪᱤᱠᱤ ᱠᱤᱱ ᱚᱰᱚᱠ ᱠᱮᱜᱼᱟ, ᱟᱨ ᱱᱚᱣᱟ 2025 ᱨᱮᱫᱚ ᱚᱞᱪᱤᱠᱤ ᱚᱰᱚᱠ ᱨᱮᱱᱟᱜ 100 ᱥᱮᱨᱢᱟ ᱯᱩᱨᱟᱹᱜ ᱠᱟᱱᱟ᱾ ᱛᱚ ᱱᱚᱜᱼᱚᱭ ᱱᱚᱣᱟ ᱡᱚ 100 ᱥᱮᱨᱢᱟ ᱯᱩᱨᱟᱹᱣ ᱮᱱᱟ, ᱱᱤᱛ ᱫᱷᱟᱹᱵᱤᱡ ᱦᱚᱸ ᱟᱹᱰᱤᱜᱟᱱ ᱦᱚᱲ ᱜᱮ ᱟᱵᱚ ᱚᱞᱪᱤᱠᱤ ᱚᱞ ᱡᱟᱦᱟᱱᱟᱜ 30ᱴᱤ ᱛᱟᱵᱚ ᱢᱮᱱᱟᱜᱼᱟ, 30 ᱜᱚᱴᱮᱡ ᱪᱤᱠᱤ ᱢᱮᱱᱟᱜᱼᱟ, ᱚᱱᱟ ᱦᱚᱸ ᱱᱤᱛ ᱫᱷᱟᱹᱵᱤᱡ ᱛᱮ ᱵᱟᱵᱚ ᱪᱮᱫ ᱟᱠᱟᱫᱼᱟ᱾ ᱛᱚ ᱱᱚᱣᱟ ᱡᱚᱥ ᱚᱞᱪᱤᱠᱤ 2025 ᱨᱮᱱᱟᱜ ᱡᱟᱦᱟᱸ ᱠᱚ ᱢᱮᱱᱮᱫᱼᱟ, ᱤᱧᱟᱹᱜ ᱵᱷᱟᱹᱵᱤ ᱛᱮ ᱥᱮ ᱤᱧᱟᱹᱜ ᱵᱩᱡᱷᱟᱹᱣ ᱛᱮ ᱱᱚᱣᱟ ᱜᱮ ᱯᱟᱞᱮ ᱡᱮ ᱱᱚᱣᱟ 100 ᱥᱮᱨᱢᱟ ᱛᱮ, ᱢᱮᱱ ᱫᱚ ᱱᱟᱦᱟᱜ 2025 ᱱᱚᱣᱟ ᱱᱚᱜᱼᱚᱭ ᱱᱟᱦᱟᱜ ᱢᱮ ᱪᱟᱹᱞᱩᱭᱮᱱᱟ, ᱟᱨ ᱰᱤᱥᱮᱢᱵᱚᱨ ᱦᱚᱸ ᱱᱟᱦᱟᱜ ᱢᱮᱱᱟᱜ ᱜᱮᱭᱟ, ᱟᱨᱦᱚᱸ ᱱᱟᱦᱟᱜ ᱢᱮᱱᱟᱜ ᱜᱮᱭᱟ ᱟᱹᱰᱤ ᱫᱤᱱ ᱜᱮ᱾ ᱛᱚ ᱤᱱᱟᱹᱜ ᱫᱤᱱ ᱛᱮ ᱡᱚᱛᱚ ᱦᱚᱲ ᱚᱲᱟᱜ ᱯᱤᱪᱷᱤ ᱜᱤᱫᱽᱨᱟᱹ ᱠᱷᱚᱱ ᱦᱟᱲᱟᱢ ᱵᱩᱲᱦᱤ ᱫᱷᱟᱹᱵᱤᱡ ᱡᱟᱦᱟᱸ ᱛᱤᱱᱟᱹᱜ ᱥᱚᱢᱵᱷᱚᱵᱚᱜᱼᱟ, ᱢᱮᱱᱫᱚ ᱡᱚᱛᱚ ᱦᱚᱲ ᱚᱲᱟᱜ ᱨᱮ ᱮᱴᱞᱤᱥᱴ ᱡᱚᱛᱚ ᱦᱚᱲ ᱵᱟᱵᱚ ᱪᱮᱫ ᱫᱟᱲᱮᱭᱟᱜ ᱨᱮᱦᱚᱸ ᱢᱤᱢᱤᱫ ᱦᱚᱲ ᱨᱮᱦᱚᱸ ᱚᱞᱪᱤᱠᱤ ᱫᱚᱵᱚ ᱪᱮᱫ ᱢᱟ᱾ ᱱᱚᱣᱟ ᱜᱮ ᱱᱟᱦᱟᱜ ᱤᱧᱟᱹᱜ ᱩᱭᱦᱟᱹᱨ ᱛᱮ ᱯᱟᱞᱮ ᱡᱚᱥ ᱚᱞᱪᱤᱠᱤ ᱠᱟᱱᱟ᱾ ᱟᱨ ᱱᱚᱣᱟ ᱡᱚᱥ ᱚᱞᱪᱤᱠᱤ ᱫᱚ ᱱᱚᱝᱠᱟ ᱦᱚᱭᱛᱳ ᱜᱮᱞᱮ ᱵᱤᱞᱤ ᱫᱟᱲᱮᱭᱟᱜᱼᱟ᱾ ᱢᱚᱱᱮ ᱠᱚᱨᱚ ᱤᱧᱤᱧ ᱪᱮᱫ ᱠᱮᱭᱟ, ᱟᱞᱮ ᱚᱲᱟᱜ ᱨᱮ ᱤᱧᱤᱧ ᱪᱮᱫ ᱟᱠᱟᱫᱼᱟ, ᱮᱱᱠᱷᱟᱱ ᱟᱞᱮ ᱚᱲᱟᱜ ᱨᱮ ᱟᱨ ᱡᱟᱦᱟᱸᱭ ᱜᱮ ᱱᱟᱜ ᱢᱮᱢᱵᱚᱨ ᱠᱚ ᱢᱮᱱᱟᱜ ᱠᱚᱣᱟ, ᱩᱱᱠᱩ ᱤᱧ ᱚᱞᱪᱤᱠᱤᱧ ᱪᱮᱫ ᱠᱚᱣᱟ᱾ ᱢᱤᱫᱴᱤᱡ ᱪᱮᱱ ᱥᱤᱥᱴᱮᱢ ᱛᱮ ᱡᱩᱫᱤ ᱟᱵᱚ ᱵᱟᱵᱚ ᱠᱟᱹᱢᱤᱭᱟ, ᱵᱟᱠᱷᱟᱱ ᱟᱞᱮ ᱟᱹᱛᱩ ᱨᱮ ᱤᱧᱤᱧ ᱪᱮᱫ ᱟᱠᱟᱫᱼᱟ, ᱟᱞᱮ ᱟᱹᱛᱩ ᱨᱮᱱ ᱡᱟᱦᱟᱸᱭ ᱜᱮ ᱱᱟᱜ ᱢᱮᱱᱟᱜ ᱠᱚᱣᱟ, ᱩᱱᱠᱩ ᱤᱧᱤᱧ ᱪᱮᱫ ᱠᱚᱣᱟ᱾ 10 ᱦᱚᱲ ᱜᱟᱱᱤᱧ ᱪᱮᱫ ᱠᱮᱫ ᱠᱚᱣᱟ, ᱵᱟᱠᱷᱟᱱ ᱢᱚᱬᱮ ᱦᱚᱲᱤᱧ ᱪᱮᱫ ᱠᱮᱫ ᱠᱚᱣᱟ, ᱩᱱᱠᱩ ᱟᱨ ᱢᱚᱬᱮ ᱦᱚᱲ ᱠᱚ ᱪᱮᱫ ᱠᱚᱣᱟ᱾ ᱯᱟᱨ ᱦᱮᱰ ᱟᱨᱦᱚᱸ ᱢᱚᱬᱮ ᱢᱚᱬᱮ ᱠᱟᱛᱮ ᱚᱱᱠᱟ ᱡᱩᱫᱤ ᱪᱮᱱ ᱥᱤᱥᱴᱮᱢ ᱵᱚ ᱪᱟᱹᱞᱩᱭᱟ, ᱱᱤᱭᱟᱹ 2025 ᱪᱟᱵᱟᱜ ᱪᱟᱵᱟᱜ ᱛᱮᱫᱚ ᱯᱟᱞᱮ ᱡᱚᱛᱚ ᱦᱚᱲ ᱜᱮ ᱚᱞᱪᱤᱠᱤ ᱵᱚ ᱪᱮᱫ ᱫᱟᱲᱮᱭᱟᱜᱼᱟ᱾ ᱟᱨ ᱚᱞᱪᱤᱠᱤ ᱪᱮᱫ ᱫᱚ ᱱᱚᱣᱟ ᱠᱷᱟᱹᱛᱤᱨ ᱜᱮ ᱮᱠᱟᱞ ᱞᱟᱹᱠᱛᱤ ᱠᱟᱱᱟ, ᱪᱮᱫᱟᱜ ᱥᱮ ᱚᱞᱪᱤᱠᱤ ᱫᱚ ᱟᱵᱚᱣᱟᱜ ᱢᱤᱫᱴᱤᱡ ᱩᱯᱨᱩᱢ ᱠᱟᱱᱟ᱾ ᱥᱟᱱᱛᱟᱲᱤ ᱯᱟᱹᱨᱥᱤ ᱨᱮᱱᱟᱜ ᱢᱤᱫᱴᱤᱡ, ᱟᱨ ᱵᱚ ᱢᱮᱱ ᱞᱮᱠᱷᱟᱱ ᱫᱚ ᱢᱤᱫᱴᱤᱡ ᱢᱮᱫ ᱢᱟᱨᱥᱟᱞ ᱠᱟᱱᱟ᱾ ᱟᱨ ᱟᱵᱚ ᱵᱚ ᱵᱟᱰᱟᱭ ᱜᱮᱭᱟ ᱡᱚᱛᱚ ᱜᱮ ᱱᱟᱦᱟᱜ ᱮᱴᱟᱜ ᱯᱟᱹᱨᱥᱤ ᱠᱚᱛᱮ ᱵᱚ ᱚᱞ ᱯᱟᱲᱦᱟᱣ ᱠᱟᱱᱟ᱾ ᱟᱨ ᱡᱟᱦᱟᱸ ᱜᱮ ᱥᱠᱩᱞ ᱠᱚᱞᱮᱡᱽ ᱠᱚᱨᱮ ᱵᱚ ᱚᱞ ᱯᱟᱲᱦᱟᱣ ᱠᱟᱱᱟ, ᱮᱴᱟᱜ ᱯᱟᱹᱨᱥᱤ ᱛᱮ ᱡᱩᱫᱤ ᱟᱵᱚ ᱢᱟᱱᱮ ᱤᱛᱤᱦᱟᱥ ᱜᱮᱵᱚ ᱧᱮᱞᱟ, ᱤᱛᱤᱦᱟᱥ ᱠᱚ ᱯᱟᱲᱦᱟᱣ ᱠᱟᱱᱟ, ᱚᱱᱟ ᱠᱚᱨᱮ ᱫᱚ ᱟᱵᱚᱣᱟᱜ ᱱᱟᱜᱟᱢ ᱡᱟᱦᱟᱸ ᱚᱱᱟ ᱥᱤᱞᱟᱵᱚᱥ ᱠᱚᱨᱮ ᱫᱚ ᱵᱟᱵᱚ ᱧᱟᱢᱟ᱾ ᱮᱴᱟᱜ ᱡᱟᱹᱛᱤ ᱠᱚᱣᱟᱜ ᱠᱟᱛᱷᱟ ᱜᱮᱵᱚ ᱯᱟᱲᱦᱟᱣ᱾ ᱦᱮᱸ, ᱟᱨ ᱜᱚᱢᱠᱮ ᱡᱟᱦᱟᱸ ᱞᱮᱠᱟ ᱱᱤᱛᱚᱜ ᱡᱟᱦᱟᱸ ᱠᱟᱛᱷᱟ ᱵᱤᱱ ᱨᱚᱲ ᱜᱚᱫᱮᱫ ᱛᱟᱦᱮᱸᱫ, ᱡᱟᱦᱟᱸ ᱞᱮᱠᱟ ᱡᱚᱥ ᱚᱞᱪᱤᱠᱤ ᱢᱤᱥᱚᱱ ᱨᱮᱱᱟᱜ ᱠᱟᱛᱷᱟ ᱢᱮᱱᱟᱜᱼᱟ, ᱟᱭᱢᱟ ᱦᱚᱲ ᱵᱟᱝ ᱠᱚ ᱵᱟᱰᱟᱭ ᱫᱟᱲᱮᱭᱟᱜ ᱠᱟᱱ ᱛᱟᱦᱮᱸᱫ ᱥᱮ ᱵᱟᱝ ᱠᱚ ᱴᱷᱤᱠᱟᱹ ᱫᱟᱲᱮᱭᱟᱜ ᱠᱟᱱ ᱛᱟᱦᱮᱸᱫ᱾ ᱛᱮᱦᱮᱧ ᱥᱟᱱᱟᱢ ᱦᱚᱲ ᱠᱚ ᱴᱷᱤᱠᱟᱹ ᱠᱮᱫᱟ ᱡᱮ ᱡᱚᱥ ᱚᱞᱪᱤᱠᱤ ᱫᱚ ᱛᱮᱦᱮᱧ ᱥᱟᱱᱟᱢ ᱦᱚᱲ ᱴᱷᱮᱱ ᱞᱤᱴᱟᱨᱮᱪᱟᱨ ᱥᱮ ᱛᱮᱦᱮᱧ ᱚᱱᱟ ᱪᱤᱠᱤ ᱪᱮᱫ ᱞᱮᱠᱟ ᱟᱠᱚ ᱴᱷᱮᱱ ᱥᱮᱴᱮᱨᱚᱜᱼᱟ, ᱱᱚᱣᱟ ᱨᱮᱱᱟᱜ ᱢᱟᱫᱽᱫᱷᱚᱢ ᱠᱟᱱ ᱜᱮᱭᱟ᱾ ᱡᱟᱦᱟᱸ ᱞᱮᱠᱟ ᱜᱮᱞᱮ ᱵᱤᱞᱤ ᱦᱚᱸ ᱟᱹᱵᱤᱱ ᱡᱟᱦᱟᱸ ᱠᱟᱛᱷᱟ ᱵᱤᱱ ᱨᱚᱲᱮᱫ ᱛᱟᱦᱮᱸᱫ᱾ ᱜᱚᱢᱠᱮ, ᱮᱱᱠᱷᱟᱱ ᱠᱩᱠᱞᱤ ᱦᱤᱡᱩᱜᱚᱜ ᱠᱟᱱᱟ ᱱᱤᱛᱚᱜ ᱡᱮ ᱡᱟᱦᱟᱸ ᱞᱮᱠᱟ ᱟᱭᱢᱟ ᱦᱚᱲ ᱦᱚᱸᱠᱚ ᱢᱮᱱᱮᱫᱼᱟ ᱚᱞᱪᱤᱠᱤ ᱯᱟᱲᱦᱟᱣ ᱠᱟᱛᱮ ᱥᱮ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱠᱟᱛᱮ ᱪᱮᱫ ᱦᱚᱸ ᱵᱟᱝ ᱜᱮ ᱦᱩᱭᱩᱜᱼᱟ᱾ ᱟᱹᱵᱤᱱ ᱪᱮᱫ ᱵᱤᱱ ᱢᱮᱱᱟ? ᱥᱟᱱᱟᱢ ᱫᱤᱥᱚᱢ ᱦᱚᱲ ᱠᱚ ᱪᱮᱫ ᱵᱤᱱ ᱢᱮᱛᱟ ᱠᱚᱣᱟ? ᱟᱨ ᱱᱚᱣᱟ ᱢᱟ ᱟᱹᱰᱤ ᱦᱟᱦᱟᱲᱟ, ᱡᱟᱦᱟᱱᱟᱜ ᱩᱱᱠᱩᱣᱟᱜ ᱢᱚᱱᱮᱨᱮ ᱠᱩᱠᱞᱤ ᱦᱤᱡᱩᱜ ᱠᱟᱱᱟ, ᱱᱚᱣᱟ ᱢᱟ ᱤᱧ ᱢᱟ ᱟᱹᱰᱤ ᱦᱟᱦᱟᱲᱟᱧ ᱵᱩᱡᱷᱟᱹᱣᱮᱫᱼᱟ᱾ ᱟᱨ ᱢᱮᱱᱠᱷᱟᱱ ᱚᱞᱪᱤᱠᱤ ᱚᱞ ᱠᱟᱛᱮ ᱪᱮᱫ ᱵᱟᱝ ᱦᱩᱭᱩᱜᱼᱟ? ᱡᱚᱛᱚᱣᱟᱜ ᱜᱮᱛᱚ ᱦᱩᱭᱩᱜ ᱠᱟᱱᱟ᱾ ᱪᱟᱹᱠᱨᱤ ᱱᱚᱠᱨᱤ ᱦᱚᱸ ᱧᱟᱢᱚᱜ ᱠᱟᱱᱟ᱾ ᱟᱨ ᱱᱚᱣᱟ ᱢᱟ ᱥᱟᱱᱛᱟᱲᱤ ᱯᱟᱹᱨᱥᱤ ᱢᱮᱱᱫᱚ ᱱᱤᱛᱚᱜᱟᱜ ᱡᱩᱫᱤ ᱵᱚᱱ ᱧᱮᱞᱟ, ᱥᱟᱱᱛᱟᱲᱤ ᱯᱟᱹᱨᱥᱤ ᱢᱮᱱᱫᱚ ᱚᱞᱪᱤᱠᱤ ᱜᱮ ᱵᱩᱡᱷᱟᱹᱜ ᱠᱟᱱᱟ᱾ ᱦᱮᱸ ᱪᱮ? ᱟᱨ ᱡᱩᱫᱤ ᱵᱚᱱ ᱧᱮᱞᱟ, ᱳᱰᱤᱥᱟ ᱨᱮᱦᱚᱸ ᱦᱩᱭᱮᱱ, ᱪᱮ ᱡᱷᱟᱲᱠᱷᱚᱸᱰ ᱨᱮᱦᱚᱸ ᱦᱩᱭᱮᱱ, ᱪᱮ ᱵᱮᱝᱜᱚᱞ ᱨᱮᱦᱚᱸ ᱦᱩᱭᱮᱱ, ᱠᱤᱪᱷᱤ ᱠᱤᱪᱷᱤ ᱦᱚᱲ ᱫᱚ ᱡᱟᱦᱟᱸ ᱞᱮᱠᱟ ᱵᱟᱹᱫᱽ ᱨᱮ ᱡᱷᱟᱲᱟ ᱫᱚ ᱛᱟᱦᱮᱱ ᱜᱮᱭᱟ, ᱚᱱᱠᱟᱜᱮ ᱟᱵᱚ ᱥᱟᱶᱛᱟ ᱨᱮᱱ ᱦᱚᱲ ᱦᱚᱸ ᱚᱱᱠᱟᱜᱮ ᱢᱤᱫ ᱵᱟᱨ ᱫᱚᱠᱚ ᱵᱤᱨᱩᱫᱷ ᱜᱮᱭᱟ᱾ ᱛᱚ ᱜᱩᱨᱩ ᱜᱚᱢᱠᱮ ᱛᱟᱹᱠᱤᱱ ᱦᱚᱸᱛᱚ ᱦᱚᱲ ᱠᱚ ᱵᱤᱨᱩᱫᱷ ᱞᱮᱫ ᱠᱤᱱ ᱛᱟᱦᱮᱸᱱ᱾ ᱡᱩᱫᱤ ᱦᱩᱱᱟᱹᱝ ᱚᱱᱟ ᱵᱤᱨᱩᱫᱷ ᱟᱸᱡᱚᱢ ᱛᱮᱜᱮ ᱟᱹᱠᱤᱱ ᱦᱩᱱᱟᱹᱝ ᱚᱱᱟ ᱚᱞᱪᱤᱠᱤ ᱪᱷᱟᱨᱟᱣ ᱯᱟᱥᱱᱟᱣ ᱦᱩᱱᱟᱹᱝ ᱵᱟᱹᱠᱤᱱ ᱠᱟᱹᱢᱤ ᱠᱮᱭᱟ, ᱮᱱᱠᱷᱟᱱ ᱱᱤᱛᱚᱜ ᱫᱚ ᱱᱚᱣᱟ ᱫᱚ ᱟᱵᱚ ᱦᱚᱸ, ᱤᱧ ᱦᱚᱸᱛᱚ ᱠᱷᱩᱫ ᱱᱚᱜᱼᱚᱭ ᱥᱟᱱᱛᱟᱲᱤ ᱯᱟᱹᱨᱥᱤ ᱚᱞᱪᱤᱠᱤ ᱯᱟᱲᱦᱟᱣ ᱠᱟᱛᱮ ᱱᱤᱛᱚᱜ ᱱᱩᱱᱟᱹᱜ ᱥᱟᱺᱜᱤᱧ ᱤᱧ ᱦᱮᱡ ᱟᱠᱟᱱᱟ᱾ ᱚᱱᱟᱛᱮ ᱪᱮ ᱤᱧ ᱫᱚ ᱵᱟᱹᱧ ᱯᱟᱹᱛᱭᱟᱹᱜᱼᱟ ᱡᱮ ᱵᱟᱝ ᱚᱞᱪᱤᱠᱤ ᱪᱮᱫ ᱠᱟᱛᱮ ᱫᱚ ᱵᱮᱠᱟᱨ ᱜᱮᱭᱟ, ᱪᱮ ᱚᱞᱪᱤᱠᱤ ᱛᱮ, ᱥᱟᱱᱛᱟᱲᱤ ᱯᱟᱹᱨᱥᱤ ᱚᱞᱪᱤᱠᱤ ᱛᱮ ᱯᱟᱲᱦᱟᱣ ᱠᱟᱛᱮ ᱫᱚ ᱵᱮᱠᱟᱨ ᱜᱮᱭᱟ ᱢᱮᱱᱛᱮ ᱱᱚᱜ᱾ ᱟᱨ ᱱᱚᱰᱮ ᱡᱟᱦᱟᱸᱭ ᱠᱚᱠᱚ ᱞᱟᱹᱭᱮᱜᱼᱟ ᱚᱞᱪᱤᱠᱤ ᱪᱮᱫ ᱠᱟᱛᱮ ᱵᱮᱠᱟᱨ ᱜᱮᱭᱟ, ᱱᱚᱜᱼᱚᱭ ᱱᱟᱦᱟᱜ ᱟᱵᱚ ᱯᱟᱞᱮᱱ ᱡᱚᱛᱚ ᱜᱮᱵᱚ ᱵᱟᱲᱟᱭ ᱜᱮᱭᱟ ᱥᱟᱦᱤᱛᱛᱚ ᱮᱠᱟᱰᱮᱢᱤ ᱡᱟᱦᱟᱸ ᱵᱷᱟᱨᱚᱛ ᱥᱚᱨᱠᱟᱨᱟᱜ ᱢᱤᱫᱴᱤᱡ ᱜᱟᱶᱛᱟ ᱠᱟᱱᱟ ᱥᱟᱦᱤᱛᱛᱚ ᱮᱠᱟᱰᱮᱢᱤ᱾ ᱚᱸᱰᱮ ᱥᱟᱱᱛᱟᱲᱤ ᱯᱟᱹᱨᱥᱤ 2005 ᱥᱟᱞ ᱠᱷᱚᱱᱟᱜ ᱥᱮᱞᱮᱫ ᱮᱱᱟ᱾ ᱟᱨ UPSC ᱨᱮᱦᱚᱸ ᱥᱟᱱᱛᱟᱲᱤ ᱯᱟᱹᱨᱥᱤ ᱛᱟᱵᱚ ᱥᱮᱞᱮᱫ ᱟᱠᱟᱱ ᱜᱮᱭᱟ᱾ ᱟᱨ ᱦᱚᱸ, ᱥᱟᱦᱤᱛᱛᱚ ᱮᱠᱟᱰᱮᱢᱤ ᱫᱚ ᱪᱮᱫ ᱮ ᱪᱮᱠᱟᱭᱮᱫᱼᱟ? ᱱᱤᱛ ᱫᱷᱟᱹᱵᱤᱡ ᱛᱮ ᱵᱷᱟᱨᱚᱛ ᱨᱮᱱᱟᱜ 24ᱴᱤ ᱯᱟᱹᱨᱥᱤ ᱨᱮ ᱡᱟᱦᱟᱸ ᱜᱮ ᱥᱟᱶᱦᱮᱫ ᱠᱚᱠᱚ ᱥᱤᱨᱡᱟᱹᱣᱮᱫᱼᱟ, ᱚᱱᱚᱞᱤᱭᱟᱹ ᱠᱚ, ᱚᱱᱚᱬᱦᱮ ᱦᱩᱭᱮᱱ, ᱠᱟᱹᱦᱱᱤ ᱦᱩᱭᱮᱱ, ᱪᱮ ᱚᱱᱩᱵᱟᱫ ᱠᱚ, ᱮᱴᱟᱜ ᱯᱟᱹᱨᱥᱤ ᱛᱮᱠᱚ ᱚᱱᱩᱵᱟᱫ ᱠᱟᱜᱼᱟ, ᱩᱲᱤᱭᱟᱹ ᱠᱷᱚᱱ ᱥᱟᱱᱛᱟᱲᱤ ᱛᱮᱵᱚ ᱚᱱᱩᱵᱟᱫ ᱠᱟᱜᱼᱟ, ᱟᱨ ᱵᱟᱠᱷᱟᱱ ᱫᱚ ᱢᱤᱫᱴᱤᱡ ᱜᱤᱫᱽᱨᱟᱹ ᱥᱟᱶᱦᱮᱫ ᱦᱩᱭᱮᱱ, ᱟᱨ ᱵᱟᱠᱷᱟᱱ ᱫᱚ ᱡᱩᱣᱟᱹᱱ ᱠᱚ ᱡᱟᱦᱟᱸᱭ ᱫᱚ 35 ᱥᱮᱨᱢᱟ ᱠᱷᱚᱱ ᱞᱟᱛᱟᱨ ᱠᱚᱠᱚ ᱛᱟᱦᱮᱱᱟ, ᱩᱱᱠᱩ ᱡᱩᱣᱟᱹᱱ ᱠᱚ ᱞᱟᱹᱜᱤᱫ ᱱᱚᱝᱠᱟᱱᱟᱜ ᱥᱤᱨᱯᱷᱟᱹ ᱦᱚᱸᱭ ᱮᱢᱚᱜ ᱠᱟᱱᱟ᱾ ᱛᱚ ᱚᱱᱟ ᱫᱚ ᱱᱚᱣᱟ ᱜᱮ ᱥᱤᱨᱯᱷᱟᱹ ᱮᱢ ᱨᱮᱱᱟᱜ ᱩᱫᱽᱫᱮᱥ ᱫᱚ ᱱᱚᱣᱟ ᱜᱮ, ᱡᱮ ᱱᱩᱠᱩ ᱠᱤᱪᱷᱤ ᱚᱱᱚᱞᱤᱭᱟᱹ ᱠᱚ ᱟᱠᱚ ᱜᱚᱲᱚ ᱥᱚᱦᱚᱫ ᱠᱚ ᱧᱟᱢ ᱢᱟ ᱟᱨ ᱟᱠᱚᱣᱟᱜ ᱥᱟᱶᱦᱮᱫ ᱠᱚ ᱦᱟᱨᱟ ᱵᱩᱨᱩᱭ ᱢᱟ᱾ ᱟᱨ ᱚᱱᱟ ᱡᱟᱦᱟᱱᱟᱜ ᱥᱟᱦᱤᱛᱛᱚ ᱮᱠᱟᱰᱮᱢᱤ ᱥᱤᱨᱯᱷᱟᱹ ᱡᱟᱦᱟᱱᱟᱜ ᱧᱟᱢᱚᱜ ᱠᱟᱱᱟ ᱱᱚᱜᱼᱚᱭ ᱯᱩᱱ ᱛᱷᱚᱠ ᱨᱮ, ᱢᱮᱱᱫᱚ ᱢᱮᱱ ᱮᱣᱟᱨᱰ ᱡᱟᱦᱟᱸ ᱥᱟᱦᱤᱛᱛᱚ ᱮᱠᱟᱰᱮᱢᱤ, ᱚᱱᱟ ᱫᱚ ᱦᱩᱭᱩᱜ ᱠᱟᱱᱟ ᱱᱤᱛᱚᱜᱟᱜ ᱡᱟᱦᱟᱸ ᱠᱚ ᱧᱟᱢᱮᱜᱼᱟ, 1 ᱞᱟᱠᱷ ᱴᱟᱠᱟ ᱠᱚ ᱧᱟᱢᱮᱜᱼᱟ᱾ ᱟᱨ ᱡᱩᱫᱤ ᱵᱚᱱ ᱧᱮᱞᱟ ᱡᱩᱣᱟᱹᱱ ᱚᱱᱚᱞᱤᱭᱟᱹ, ᱚᱱᱟ ᱫᱚ 50,000 ᱴᱟᱠᱟ ᱠᱚ ᱧᱟᱢᱮᱜᱼᱟ᱾ ᱟᱨ ᱡᱟᱦᱟᱸ ᱴᱨᱟᱱᱥᱞᱮᱥᱚᱱ ᱮᱣᱟᱨᱰ, ᱚᱱᱟ ᱦᱚᱸ 50,000᱾ ᱟᱨ ᱡᱟᱦᱟᱱᱟᱜ ᱥᱤᱥᱩ ᱥᱟᱶᱦᱮᱫ, ᱚᱱᱟ ᱦᱚᱸ 50,000 ᱴᱟᱠᱟ ᱠᱚ ᱧᱟᱢᱮᱜᱼᱟ᱾ ᱛᱚ ᱚᱞᱪᱤᱠᱤ ᱛᱮ ᱚᱞ ᱠᱟᱛᱮ ᱪᱮ ᱢᱤᱫ ᱦᱚᱲ PhD ᱠᱟᱛᱮ ᱮᱱᱟᱝ ᱜᱮ ᱩᱱᱤ ᱥᱟᱶᱦᱮᱫ ᱮ ᱚᱞ ᱫᱟᱲᱮᱭᱟᱜᱼᱟ, ᱚᱱᱟ ᱠᱟᱛᱷᱟ ᱫᱚ ᱵᱟᱝ ᱠᱟᱱᱟ᱾ ᱟᱵᱚᱨᱮᱱ ᱟᱹᱰᱤᱜᱟᱱ ᱦᱚᱲ ᱢᱮᱱᱟᱜ ᱠᱚᱣᱟ, ᱚᱱᱠᱟ ᱠᱚᱢ ᱚᱞ ᱯᱟᱲᱦᱟᱣ ᱠᱟᱛᱮ ᱦᱚᱸ ᱚᱞᱪᱤᱠᱤ ᱪᱮᱫ ᱠᱟᱛᱮ ᱟᱠᱚᱣᱟᱜ ᱥᱤᱨᱡᱚᱱ ᱨᱮᱱᱟᱜ ᱡᱟᱦᱟᱸ ᱫᱟᱲᱮ ᱛᱟᱠᱚ, ᱚᱱᱟ ᱟᱹᱰᱤᱜᱟᱱ ᱢᱮᱱᱟᱜᱼᱟ᱾ ᱟᱨ ᱯᱚᱛᱚᱵ ᱠᱚ ᱩᱪᱷᱟᱹᱱ ᱵᱟᱲᱟ ᱠᱟᱛᱮ ᱩᱱᱠᱩ ᱦᱚᱸ ᱥᱤᱨᱯᱟᱹ ᱠᱚ ᱧᱟᱢᱮᱫ ᱜᱮᱭᱟ᱾ ᱱᱚᱣᱟ ᱢᱟ ᱦᱩᱭᱱᱟ ᱥᱟᱦᱤᱛᱛᱚ ᱮᱠᱟᱰᱮᱢᱤ ᱨᱮᱱᱟᱜ ᱠᱟᱛᱷᱟ, ᱚᱞᱪᱤᱠᱤ ᱪᱮᱫ ᱠᱟᱛᱮ, ᱚᱞᱪᱤᱠᱤ ᱵᱟᱲᱟᱭᱟ ᱢᱮᱱᱛᱮ ᱩᱱᱤ ᱥᱤᱨᱯᱟᱹᱭ ᱧᱟᱢ ᱠᱮᱜᱼᱟ᱾ ᱟᱨ ᱵᱷᱟᱹᱜᱤ ᱟᱡᱟᱜ ᱥᱤᱨᱡᱚᱱ ᱛᱟᱭ ᱛᱟᱦᱮᱸ ᱠᱟᱱᱟ᱾ ᱚᱱᱟ ᱥᱟᱶᱛᱮ ᱡᱩᱫᱤ ᱟᱵᱚ ᱵᱚᱱ ᱧᱮᱞᱟ UPSC, Odisha, UPSC ᱡᱟᱦᱟᱱᱟᱜ IAS, ᱢᱟᱱᱮ IAS ᱠᱚᱠᱚ ᱵᱮᱱᱟᱜ ᱠᱟᱱᱟ᱾ ᱚᱞ ᱤᱱᱰᱤᱭᱟ ᱨᱮᱱᱟᱜ ᱡᱚᱛᱚ ᱠᱷᱚᱱ ᱡᱩᱫᱤ ᱵᱚᱱ ᱧᱮᱞᱟ, UPSC ᱫᱚ ᱦᱩᱭᱩᱜ ᱠᱟᱱᱟ ᱚᱞ ᱤᱱᱰᱤᱭᱟ ᱨᱮᱱᱟᱜ ᱡᱚᱛᱚ ᱠᱷᱚᱱ ᱢᱟᱨᱟᱝ ᱪᱟᱹᱠᱨᱤ᱾ ᱛᱚ ᱚᱱᱟ ᱨᱮᱦᱚᱸ ᱟᱵᱚ ᱥᱟᱱᱛᱟᱲᱤ ᱯᱟᱹᱨᱥᱤ 2004 ᱨᱮ ᱥᱮᱞᱮᱫ ᱟᱠᱟᱱᱟ᱾ ᱟᱨ ᱚᱸᱰᱮ ᱟᱵᱚ ᱚᱞᱪᱤᱠᱤ ᱛᱮᱦᱚᱸ ᱠᱩᱠᱞᱤ ᱨᱮᱱᱟᱜ ᱛᱮᱞᱟ ᱵᱚ ᱮᱢ ᱫᱟᱲᱮᱭᱟᱜᱼᱟ᱾ ᱟᱨ ᱚᱞᱪᱤᱠᱤ ᱛᱮᱦᱚᱸ ᱟᱵᱚ ᱵᱚ ᱚᱞ ᱫᱟᱲᱮᱭᱟᱜᱼᱟ᱾ ᱛᱚ ᱩᱱᱟᱹᱜ ᱢᱟᱨᱟᱝ ᱪᱟᱹᱠᱨᱤ ᱨᱮ ᱡᱩᱫᱤ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱢᱟᱨᱟᱝ ᱪᱟᱹᱠᱨᱤ ᱨᱮ ᱟᱵᱚ ᱚᱞᱪᱤᱠᱤ ᱛᱮᱦᱚᱸ ᱵᱚ ᱚᱞ ᱫᱟᱲᱮᱭᱟᱜᱼᱟ, ᱟᱨ ᱵᱷᱟᱹᱜᱤ ᱡᱩᱫᱤ ᱚᱸᱰᱮ ᱟᱵᱚ ᱵᱚ, ᱢᱟᱱᱮ ᱵᱷᱟᱹᱜᱤ ᱚᱨᱡᱚ ᱫᱚᱦᱚ ᱠᱟᱛᱮᱫ ᱟᱵᱚ IAS ᱦᱚᱸᱵᱚ ᱵᱮᱱᱟᱣ ᱫᱟᱲᱮᱭᱟᱜᱼᱟ᱾ ᱮᱱᱠᱷᱟᱱ ᱫᱚ ᱚᱞᱪᱤᱠᱤ ᱡᱟᱦᱟᱸᱭ ᱠᱚᱠᱚ ᱢᱮᱱᱮᱫ ᱫᱚ ᱚᱞᱪᱤᱠᱤ ᱛᱮ ᱯᱟᱲᱦᱟᱣ ᱠᱟᱛᱮ ᱪᱮ ᱚᱞᱪᱤᱠᱤ ᱪᱮᱫ ᱠᱟᱛᱮ ᱦᱚᱸ ᱪᱮᱫ ᱦᱚᱸ ᱵᱟᱝ ᱧᱟᱢᱚᱜ ᱠᱟᱱᱟ, ᱱᱚᱣᱟ ᱢᱟ ᱟᱹᱰᱤ ᱦᱟᱦᱟᱲᱟ ᱠᱟᱱᱟ᱾ ᱥᱟᱱᱛᱟᱲ ᱢᱤᱰᱤᱭᱟᱢ ᱠᱟᱱᱟ, ᱳᱰᱤᱥᱟ ᱨᱮᱦᱚᱸ ᱢᱤᱰᱤᱭᱟᱢ ᱵᱟᱹᱱᱩᱜ ᱨᱮᱦᱚᱸ ᱯᱩᱨᱟᱹ ᱥᱟᱱᱛᱟᱲᱤ ᱯᱟᱹᱨᱥᱤ ᱡᱟᱦᱟᱸ ᱞᱮᱝᱜᱩᱭᱮᱡᱽ ᱯᱮᱯᱟᱨ ᱛᱮ, ᱚᱱᱟᱛᱮ ᱯᱟᱲᱦᱟᱣ ᱠᱟᱛᱮ ᱱᱚᱜᱼᱚᱭ ᱱᱩᱱᱟᱹᱜ ᱢᱟᱨᱟᱝ ᱫᱷᱟᱹᱵᱤᱡ ᱪᱟᱞᱟᱜ ᱠᱟᱱ ᱜᱮᱭᱟ᱾ ᱟᱨ ᱡᱟᱦᱟᱸ ᱠᱚᱞᱮᱡᱽ ᱠᱚᱨᱮ ᱱᱟᱣᱟ ᱥᱟᱵᱡᱮᱠᱴ ᱠᱷᱩᱞᱟᱹᱜ ᱠᱟᱱᱟ, ᱩᱱᱠᱩ ᱠᱚ ᱛᱚ ᱱᱚᱜᱼᱚᱭ ᱥᱟᱱᱛᱟᱲᱤ ᱯᱟᱹᱨᱥᱤ ᱚᱞᱪᱤᱠᱤ ᱛᱮ ᱯᱟᱲᱦᱟᱣ ᱠᱟᱛᱮ ᱜᱮᱠᱚ ᱪᱟᱹᱠᱨᱤ ᱠᱚ ᱧᱟᱢᱮᱜᱼᱟ, ᱢᱟᱥᱴᱚᱨᱚᱜ ᱠᱟᱱᱟ ᱠᱚ᱾ ᱟᱨ ᱡᱟᱦᱟᱸ ᱟᱹᱰᱤᱜᱟᱱ ᱵᱟᱠᱚ ᱵᱟᱲᱟᱭᱟ, ᱵᱟᱨᱤᱯᱚᱫᱟ ᱰᱟᱭᱮᱴ ᱨᱮ ᱡᱟᱦᱟᱸ ᱠᱚ ᱴᱨᱮᱱᱤᱝᱚᱜᱼᱟ, ᱚᱱᱟ ᱯᱨᱟᱭᱢᱟᱨᱤ ᱴᱤᱪᱟᱨ ᱵᱟᱠᱷᱨᱟ ᱡᱟᱦᱟᱸ ᱴᱨᱮᱱᱤᱝ ᱠᱟᱱᱟ, 2013 ᱠᱷᱚᱱᱟᱜ ᱥᱟᱱᱛᱟᱲᱤ ᱡᱟᱦᱟᱸ ᱰᱤᱯᱞᱳᱢᱟ ᱠᱳᱨᱥ ᱛᱟᱵᱚ ᱟᱹᱰᱤ ᱪᱟᱹᱞᱩ ᱠᱟᱱᱟ, ᱚᱸᱰᱮ ᱦᱚᱸ ᱢᱤᱫᱴᱤᱡ ᱥᱟᱱᱛᱟᱲᱤ ᱯᱮᱯᱟᱨ, ᱡᱮᱱᱟᱨᱮᱞ ᱛᱮ ᱡᱟᱦᱟᱸ ᱠᱚ CT ᱠᱚ ᱮᱢ, ᱩᱲᱤᱭᱟ ᱛᱟᱦᱮᱱ ᱠᱟᱱᱟ, ᱥᱟᱱᱛᱟᱲ CT ᱩᱱᱠᱩ ᱫᱚ ᱥᱟᱱᱛᱟᱲ ᱯᱮᱯᱟᱨ, ᱚᱸᱰᱮ ᱚᱞᱪᱤᱠᱤ ᱠᱟᱱᱟ᱾ 2010 ᱤᱧ ᱠᱚᱨᱟᱣᱟ, ᱮᱱᱠᱷᱟᱱ ᱫᱚ ᱤᱧ ᱫᱚ ᱴᱤᱪᱟᱨ ᱞᱟᱭᱤᱱ ᱜᱤᱧ ᱪᱟᱞᱟᱜᱼᱟ, ᱚᱱᱟ ᱠᱟᱛᱷᱟ ᱢᱟᱛᱚ ᱵᱟᱝ ᱠᱟᱱᱟ᱾ ᱱᱚᱰᱮ ᱱᱟᱜ ᱱᱚᱣᱟ ᱟᱹᱰᱤ ᱦᱚᱲᱟᱜ ᱱᱚᱣᱟ ᱯᱟᱞᱮ ᱢᱮᱱᱟᱜᱼᱟ, ᱚᱱᱟ ᱱᱟᱜ ᱡᱟᱦᱟᱸ ᱱᱟᱜ ᱛᱟᱠᱚ ᱩᱭᱦᱟᱹᱨ, ᱤᱧ ᱫᱚ ᱥᱟᱱᱛᱟᱲ ᱛᱤᱧ ᱯᱟᱲᱦᱟᱣ ᱟᱠᱟᱱᱟ, ᱢᱟᱱᱮ ᱫᱚ ᱥᱟᱱᱛᱟᱲ ᱨᱮᱱᱟᱜ ᱜᱤᱧ ᱪᱟᱹᱠᱨᱤᱭᱟ, ᱚᱱᱠᱟ ᱢᱟᱛᱚ ᱚᱠᱟ ᱨᱮᱦᱚᱸ ᱵᱟᱝ ᱚᱞ ᱟᱠᱟᱱᱟ᱾ ᱛᱚ ᱥᱟᱱᱛᱟᱲ ᱛᱮ ᱜᱨᱮᱡᱩᱭᱮᱥᱚᱱ ᱰᱤᱜᱽᱨᱤ ᱥᱟᱨᱴᱤᱯᱷᱤᱠᱮᱴ ᱦᱟᱢᱮᱴ ᱠᱟᱛᱮ ᱟᱵᱚ ᱜᱨᱮᱡᱩᱭᱮᱥᱚᱱ ᱞᱮᱵᱮᱞ ᱨᱮᱱᱟᱜ ᱡᱟᱦᱟᱸ ᱜᱮ ᱳᱰᱤᱥᱟ ᱨᱮ ᱪᱟᱹᱠᱨᱤ ᱠᱚ ᱚᱰᱚᱠᱚᱜ ᱠᱟᱱ, ᱚᱱᱟ ᱠᱚ ᱵᱚ ᱠᱚᱨᱟᱣ ᱫᱟᱲᱮᱭᱟᱜ ᱜᱮᱭᱟ, ᱚᱱᱟ ᱠᱚ ᱵᱚ ᱪᱟᱹᱠᱨᱤ ᱫᱟᱲᱮᱭᱟᱜᱼᱟ᱾ ᱟᱵᱚ ᱫᱚ ᱢᱤᱫᱴᱤᱡ ᱮᱞᱤᱡᱤᱵᱤᱞᱤᱴᱤ ᱥᱟᱨᱴᱤᱯᱷᱤᱠᱮᱴ, ᱜᱨᱮᱡᱩᱭᱮᱥᱚᱱ ᱥᱟᱨᱴᱤᱯᱷᱤᱠᱮᱴ ᱫᱚ ᱫᱚᱨᱠᱟᱨ ᱥᱮ᱾ ᱟᱵᱚ ᱥᱟᱱᱛᱟᱲ ᱛᱮ ᱜᱨᱮᱡᱩᱭᱮᱥᱚᱱ ᱠᱚᱨᱟᱣ ᱠᱟᱛᱮ ᱟᱵᱚ ᱡᱮᱱᱟᱨᱮᱞ ᱵᱤᱮᱰ ᱦᱚᱸᱵᱚ ᱠᱚᱨᱟᱣ ᱫᱟᱲᱮᱭᱟᱜᱼᱟ, ᱵᱤᱮᱰ ᱨᱮᱠᱚ ᱜᱨᱮᱡᱩᱭᱮᱥᱚᱱ, ᱡᱟᱦᱟᱱᱟᱜ ᱥᱟᱵᱡᱮᱠᱴ ᱛᱮᱜᱮ ᱜᱨᱮᱡᱩᱭᱮᱥᱚᱱ ᱠᱟᱜ, ᱢᱮᱱᱠᱷᱟᱱ ᱚᱸᱰᱮ ᱵᱟᱨᱭᱟ ᱥᱠᱩᱞ ᱥᱟᱵᱡᱮᱠᱴ ᱛᱮ ᱛᱟᱦᱮᱱᱟ ᱜᱨᱮᱡᱩᱭᱮᱥᱚᱱ ᱨᱮ᱾ ᱟᱵᱚ ᱡᱩᱫᱤ ᱥᱟᱱᱛᱟᱲ ᱚᱱᱟᱨᱥ ᱵᱚ ᱫᱚᱦᱚ ᱠᱮᱭᱟ ᱜᱨᱮᱡᱩᱭᱮᱥᱚᱱ ᱨᱮ, ᱯᱚᱞᱤᱴᱤᱠᱟᱞ ᱦᱤᱥᱴᱨᱤ ᱡᱩᱫᱤ ᱵᱟᱨᱭᱟ ᱥᱠᱩᱞ ᱥᱟᱵᱡᱮᱠᱴ ᱵᱚ ᱫᱚᱦᱚ ᱠᱮᱭᱟ, 45 ᱮᱥᱴᱤ ᱦᱤᱥᱟᱹᱵ ᱛᱮ ᱡᱩᱫᱤ ᱜᱨᱮᱡᱩᱭᱮᱥᱚᱱ ᱨᱮ ᱛᱟᱦᱮᱱᱟ, ᱮᱱᱠᱷᱟᱱ ᱢᱟ ᱟᱨᱟᱢ ᱥᱮ ᱵᱤᱮᱰ ᱵᱚ ᱮᱯᱞᱟᱭ ᱫᱟᱲᱮᱭᱟᱜᱼᱟ᱾ ᱚᱸᱰᱮ ᱮᱱᱴᱨᱟᱱᱥ ᱨᱮᱢ ᱯᱟᱥ ᱠᱷᱟᱱ ᱜᱮ ᱵᱤᱮᱰ ᱮᱢ ᱴᱨᱮᱱᱤᱝ ᱮᱱᱟ, ᱯᱟᱥ ᱠᱮᱫ ᱠᱷᱟᱱ ᱜᱮᱢ ᱪᱟᱹᱠᱨᱤᱢ ᱧᱟᱢ ᱠᱮᱜᱼᱟ᱾ ᱛᱚ ᱱᱚᱣᱟ ᱠᱟᱛᱷᱟ ᱫᱚ ᱠᱟᱱᱟ ᱡᱮ ᱵᱟᱝᱟ ᱥᱟᱱᱛᱟᱲ ᱪᱤᱠᱤ ᱯᱟᱲᱦᱟᱣ ᱠᱟᱛᱮ ᱪᱟᱹᱠᱨᱤ ᱦᱚᱸ ᱵᱟᱝ ᱧᱟᱢᱚᱜᱼᱟ, ᱱᱚᱣᱟ ᱫᱚ ᱵᱷᱩᱞ ᱫᱷᱟᱨᱚᱱᱟ ᱠᱟᱱᱟ᱾ ᱡᱟᱦᱟᱸ ᱞᱮᱠᱟ ᱜᱚᱢᱠᱮ ᱡᱟᱦᱟᱸ ᱠᱟᱛᱷᱟ ᱵᱤᱱ ᱢᱮᱱ ᱠᱮᱜᱼᱟ, ᱱᱤᱛᱚᱜᱟᱜ ᱚᱠᱛᱚ ᱨᱮᱦᱚᱸ ᱦᱚᱲ ᱡᱟᱦᱟᱸ ᱠᱩᱠᱞᱤ ᱡᱟᱱᱟᱢᱚᱜ ᱠᱟᱱ ᱛᱟᱦᱮᱸ, ᱡᱟᱦᱟᱸ ᱱᱚᱣᱟ ᱡᱟᱦᱟᱸ ᱵᱷᱩᱞ ᱩᱭᱦᱟᱹᱨ ᱢᱮᱱᱟᱜ ᱟᱠᱟᱫᱟ, ᱡᱟᱦᱟᱸ ᱞᱮᱠᱟ ᱚᱞᱪᱤᱠᱤ ᱯᱟᱲᱦᱟᱣ ᱠᱟᱛᱮ ᱪᱮᱫ ᱦᱚᱸ ᱵᱟᱝ ᱧᱟᱢᱚᱜ ᱠᱟᱱᱟ, ᱠᱤᱱᱛᱩ ᱚᱞᱪᱤᱠᱤ ᱯᱟᱲᱦᱟᱣ ᱠᱟᱛᱮ ᱥᱟᱱᱟᱢᱟᱜ ᱧᱟᱢᱚᱜ ᱠᱟᱱᱟ ᱢᱮᱱᱛᱮ ᱟᱹᱰᱤ ᱛᱮᱫ ᱞᱟᱹᱭ ᱥᱚᱫᱚᱨ ᱠᱮᱫᱟ᱾ ᱡᱟᱦᱟᱸ ᱞᱮᱠᱟ ᱱᱤᱛᱚᱜᱟᱜ ᱚᱠᱛᱚ ᱨᱮ ᱢᱤᱫᱴᱟᱝ ᱥᱚᱨᱵᱷᱮ ᱪᱟᱞᱟᱜ ᱠᱟᱱ ᱛᱟᱦᱮᱸ, ᱢᱮᱱᱫᱚ ᱡᱟᱦᱟᱸ ᱞᱮᱠᱟ ᱪᱤᱞᱰᱨᱮᱱ ᱴᱨᱟᱠᱤᱝ ᱥᱚᱨᱵᱷᱮ ᱡᱟᱦᱟᱸ ᱪᱟᱞᱟᱜ ᱠᱟᱱᱟ, ᱠᱟᱹᱴᱤᱡ ᱜᱤᱫᱽᱨᱟᱹ ᱠᱷᱚᱱᱟᱜ 0 ᱠᱷᱚᱱ 18 ᱵᱚᱪᱷᱚᱨ ᱫᱷᱟᱹᱨᱤᱡ ᱡᱟᱦᱟᱸ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ, ᱵᱟᱝᱠᱷᱟᱱ ᱠᱩᱲᱤ ᱠᱚᱲᱟ ᱜᱤᱫᱽᱨᱟᱹ ᱡᱟᱦᱟᱸ ᱠᱚ ᱚᱞᱚᱜ ᱠᱚ ᱵᱟᱹᱜᱤ ᱟᱠᱟᱫᱟ, ᱮᱱᱠᱷᱟᱱ ᱱᱩᱠᱩ ᱡᱟᱦᱟᱸ ᱥᱚᱨᱵᱷᱮ ᱪᱟᱞᱟᱜ ᱠᱟᱱ, ᱱᱚᱰᱮ ᱢᱤᱫᱴᱟᱝ ᱱᱚᱝᱠᱟᱱᱟᱜ ᱡᱟᱱᱟᱢ ᱟᱲᱟᱝ ᱟᱨ ᱨᱤᱞᱤᱡᱚᱱ ᱱᱚᱣᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱱᱚᱣᱟ ᱨᱤᱞᱤᱡᱚᱱ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱥᱟᱸᱫᱮᱥ ᱵᱤᱱ ᱫᱚᱦᱚᱭᱟ᱾ ᱦᱟᱞᱮ ᱜᱮ ᱱᱚᱣᱟ ᱱᱟᱜ 1-5 ᱛᱟᱹᱨᱤᱠᱷ ᱵᱷᱤᱛᱨᱤ ᱨᱮ, ᱡᱟᱦᱟᱸ 1 ᱢᱮ, 5 ᱢᱮ ᱵᱷᱤᱛᱤᱨ ᱨᱮ ᱡᱟᱦᱟᱸ ᱥᱚᱨᱵᱷᱮ ᱪᱟᱞᱟᱜ ᱠᱟᱱᱟ, ᱳᱰᱤᱥᱟ ᱥᱚᱨᱠᱟᱨ ᱚᱥᱮᱯᱟ ᱦᱚᱛᱮᱛᱮ ᱡᱟᱦᱟᱱᱟᱜ ᱥᱤᱴᱤᱮᱥ ᱢᱮᱱᱫᱚ ᱪᱟᱭᱤᱞᱰ ᱴᱨᱟᱠᱤᱝ ᱥᱚᱨᱵᱷᱮ᱾ ᱟᱨ ᱱᱚᱣᱟ ᱠᱚᱨᱮᱱᱟᱜ ᱩᱫᱽᱫᱮᱥᱥᱚ ᱫᱚ ᱱᱚᱣᱟ ᱜᱮ ᱡᱮ ᱥᱚᱨᱠᱟᱨᱮ ᱧᱮᱞᱮᱜᱼᱟ ᱱᱤᱛᱚᱜ ᱟᱹᱰᱤᱜᱟᱱ ᱯᱟᱹᱴᱷᱩᱣᱟᱹ ᱟᱥᱲᱟ ᱛᱮ ᱵᱟᱠᱚ ᱦᱤᱡᱩᱜ ᱠᱟᱱᱟ, ᱵᱟᱝᱠᱷᱟᱱ ᱟᱥᱲᱟ ᱦᱮᱡ ᱠᱟᱛᱮ ᱟᱛᱨᱟ ᱨᱮ ᱚᱞ ᱠᱚ ᱵᱟᱹᱜᱤᱭᱮᱜᱼᱟ, ᱪᱮᱫ ᱠᱚ ᱵᱟᱹᱜᱤᱭᱮᱜᱼᱟ᱾ ᱚᱱᱟ ᱨᱮᱱᱟᱜ ᱠᱟᱨᱚᱱ ᱯᱟᱞᱮᱱ ᱱᱚᱣᱟ ᱥᱚᱨᱵᱷᱮ ᱨᱮᱱᱟᱜ ᱩᱫᱽᱫᱮᱥᱥᱚ ᱠᱟᱱᱟ᱾ ᱟᱨ ᱱᱚᱰᱮ ᱱᱟᱦᱟᱜ ᱡᱟᱦᱟᱸ ᱩᱢᱮᱨ ᱫᱚ 0 ᱠᱷᱚᱱᱟᱜ 18, ᱢᱮᱱᱫᱚ 0 ᱠᱷᱚᱱ 18 ᱵᱚᱪᱷᱚᱨ ᱨᱮᱱ ᱯᱟᱹᱴᱷᱩᱣᱟᱹ ᱠᱚ, ᱦᱚᱲ ᱠᱚᱣᱟᱜ ᱮ, ᱜᱤᱫᱽᱨᱟᱹ ᱠᱚᱣᱟᱜ ᱮ ᱥᱚᱨᱵᱷᱮᱭᱮᱜᱼᱟ᱾ ᱟᱨ ᱱᱚᱣᱟ ᱫᱚ ᱥᱚᱨᱵᱷᱮ ᱫᱚ ᱱᱩᱠᱩ ᱟᱵᱚᱨᱮᱱ ᱢᱟᱥᱴᱚᱨ ᱠᱚ ᱡᱟᱦᱟᱱᱟᱜ ᱢᱮᱱᱟᱜ ᱠᱚᱣᱟ, ᱯᱨᱟᱭᱢᱟᱨᱤ ᱟᱨ ᱦᱟᱭ ᱥᱠᱩᱞ ᱢᱟᱥᱴᱚᱨ ᱢᱮᱥᱟ ᱠᱟᱛᱮ ᱥᱚᱨᱵᱷᱮᱭᱮᱜᱼᱟ᱾ ᱟᱨ ᱱᱚᱣᱟ ᱫᱚ ᱡᱚᱛᱚ ᱚᱲᱟᱜ ᱪᱟᱞᱟᱜ ᱠᱟᱱᱟ, ᱚᱲᱟᱜ ᱯᱤᱪᱷᱤ ᱠᱚ ᱪᱟᱞᱟᱜ ᱠᱟᱱᱟ᱾ 0 ᱠᱷᱚᱱ 18 ᱵᱚᱪᱷᱚᱨ ᱵᱷᱤᱛᱤᱨ ᱨᱮ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱩᱱᱠᱩᱣᱟᱜ ᱰᱟᱴᱟ ᱠᱚ ᱠᱟᱞᱮᱠᱥᱚᱱ ᱮᱫᱟ᱾ ᱢᱟᱱᱮ ᱡᱚᱛᱚ ᱜᱤᱫᱽᱨᱟᱹ, ᱩᱱᱤ ᱚᱞᱚᱜ ᱠᱟᱱ ᱨᱮᱦᱚᱸᱭ, ᱡᱟᱦᱟᱸ ᱨᱮᱜᱮ ᱚᱞᱚᱜ ᱠᱟᱱ ᱨᱮᱦᱚᱸᱭ, ᱟᱡᱟᱜ ᱚᱱᱟ ᱩᱢᱮᱨ ᱨᱮ ᱡᱩᱫᱤ ᱢᱮᱱᱟᱜ ᱠᱚᱣᱟ, ᱟᱡᱟᱜ ᱧᱩᱛᱩᱢ, ᱚᱠᱟᱨᱮ ᱚᱞᱚᱜ ᱠᱟᱱᱟᱭ, ᱛᱤᱱᱟᱹᱜ ᱨᱮ ᱚᱞᱚᱜ ᱠᱟᱱᱟᱭ, ᱚᱱᱟ ᱥᱟᱶᱛᱮ ᱢᱩᱲ ᱨᱮᱱᱟᱜ ᱵᱟᱨ ᱡᱤᱱᱤᱥ ᱢᱮᱱᱟᱜᱼᱟ᱾ ᱛᱚ ᱤᱧ ᱦᱚᱸ ᱱᱟᱜ ᱡᱟᱦᱟᱸ ᱨᱤᱯᱳᱨᱴ ᱤᱧ ᱟᱸᱡᱚᱢ ᱠᱮᱜᱼᱟ, ᱟᱠᱚ ᱩᱱᱟᱹᱜ ᱡᱤᱱᱤᱥ ᱠᱚᱫᱚ ᱱᱟᱜ ᱵᱟᱠᱚ ᱠᱩᱞᱤᱭᱮᱫ ᱠᱚᱣᱟ᱾ ᱤᱱᱟᱹᱜ ᱠᱚ ᱠᱩᱞᱤ ᱠᱮᱫ ᱠᱚᱣᱟ, ᱟᱫᱷᱟᱨ ᱠᱟᱨᱰ ᱠᱚ ᱚᱰᱚᱠ ᱦᱚᱪᱚᱭᱮᱫ ᱠᱚᱣᱟ, ᱟᱡᱟᱜ ᱵᱚᱭᱚᱥ ᱛᱟᱭ ᱛᱤᱱᱟᱹᱜ, ᱧᱩᱛᱩᱢ ᱛᱤᱱᱟᱹᱜ, ᱚᱠᱟᱨᱮ ᱚᱞᱚᱜ ᱠᱟᱱᱟ, ᱤᱱᱟᱹᱜ ᱜᱮ᱾ ᱟᱨ ᱵᱟᱫ ᱵᱟᱹᱠᱤ ᱡᱟᱦᱟᱸ ᱚᱱᱟ ᱠᱚᱫᱚ ᱪᱮᱫ ᱦᱚᱸ ᱵᱟᱠᱚ ᱠᱩᱞᱤᱭᱮᱫ ᱠᱚᱣᱟ᱾ ᱵᱟᱠᱷᱟᱱ ᱟᱹᱰᱤ ᱢᱤᱫ ᱵᱟᱨ ᱡᱟᱭᱜᱟ ᱨᱮᱫᱚ ᱠᱚ ᱠᱩᱞᱤᱭᱮᱫ ᱠᱚᱣᱟ ᱟᱨ ᱟᱠᱚ ᱜᱮᱠᱚ, ᱢᱟᱥᱴᱚᱨ ᱜᱮᱠᱚ ᱯᱮᱨᱮᱡᱮᱜᱼᱟ᱾ ᱟᱨ ᱚᱱᱟ ᱵᱟᱨᱭᱟ ᱡᱤᱱᱤᱥ ᱡᱟᱦᱟᱱᱟᱜ ᱢᱮᱱᱟᱜᱼᱟ, ᱚᱸᱰᱮᱱᱟᱜ ᱵᱟᱨᱭᱟ ᱠᱚᱞᱚᱢ ᱠᱚ ᱢᱮᱱᱟᱜᱼᱟ, ᱚᱱᱟ ᱫᱚ ᱦᱩᱭᱩᱜ ᱠᱟᱱᱟ ᱢᱚᱫᱚᱨ ᱴᱚᱝ᱾ ᱟᱨ ᱢᱚᱫᱚᱨ ᱴᱚᱝ ᱫᱚ ᱪᱮᱫ ᱠᱟᱱᱟ? ᱢᱚᱫᱚᱨ ᱴᱚᱝ ᱫᱚ ᱩᱲᱤᱭᱟ ᱛᱮᱠᱚ ᱢᱮᱱᱟ ᱢᱟᱛᱨᱤᱵᱷᱟᱥᱟ, ᱟᱨ ᱟᱵᱚ ᱥᱟᱱᱛᱟᱲ ᱛᱮ ᱡᱩᱫᱤ ᱵᱚ ᱢᱮᱱᱟ, ᱚᱱᱟ ᱫᱚ ᱡᱟᱱᱟᱢ ᱟᱲᱟᱝ ᱥᱮ ᱜᱚ ᱯᱟᱹᱨᱥᱤ᱾ ᱟᱨ ᱢᱚᱫᱚᱨ ᱴᱚᱝ ᱥᱮ ᱢᱟᱛᱨᱤᱵᱷᱟᱥᱟ ᱥᱮ ᱜᱚ ᱯᱟᱹᱨᱥᱤ ᱡᱟᱱᱟᱢ ᱟᱲᱟᱝ ᱫᱚ ᱱᱚᱣᱟ ᱜᱮ, ᱢᱤᱫᱴᱤᱡ ᱜᱤᱫᱽᱨᱟᱹ ᱢᱟᱱᱮ ᱟᱡᱟᱜ ᱟᱭᱳ ᱴᱷᱮᱱ ᱠᱷᱚᱱ ᱚᱠᱟ ᱟᱲᱟᱝ ᱪᱮᱫ ᱟᱠᱟᱫᱼᱟ, ᱡᱟᱦᱟᱸ ᱟᱲᱟᱝ ᱮ ᱪᱮᱫ ᱟᱠᱟᱫ, ᱚᱱᱟᱜᱮ ᱢᱟᱛᱨᱤᱵᱷᱟᱥᱟ ᱫᱚ᱾ ᱛᱚ ᱟᱹᱰᱤᱜᱟᱱ ᱠᱚ ᱢᱮᱱᱟ, ᱟᱵᱚᱨᱮᱱ ᱥᱟᱱᱛᱟᱲ ᱦᱚᱲ ᱠᱚ, ᱚᱞ ᱯᱟᱲᱦᱟᱣ ᱦᱚᱲ ᱠᱚᱦᱚᱸ ᱱᱚᱣᱟ ᱠᱟᱛᱷᱟ ᱠᱚ ᱢᱮᱱ ᱡᱮ ᱟᱵᱚ ᱫᱚ ᱳᱰᱤᱥᱟ ᱨᱮ ᱢᱮᱱᱟᱜ ᱵᱚᱱᱟ, ᱢᱟᱱᱮ ᱢᱟᱛᱨᱤᱵᱷᱟᱥᱟ ᱫᱚ ᱩᱰᱤᱭᱟᱹ ᱠᱟᱱᱟ, ᱱᱚᱣᱟ ᱦᱟᱸᱜ ᱠᱚ ᱢᱮᱱ ᱦᱚᱪᱚᱭᱟ᱾ ᱢᱮᱱᱠᱷᱟᱱ ᱚᱱᱟ ᱡᱟᱦᱟᱸ ᱤᱧᱤᱧ ᱧᱮᱞ ᱠᱮᱜᱼᱟ, ᱚᱱᱟ ᱫᱚ ᱠᱚᱞᱚᱢ ᱨᱮ, ᱚᱸᱰᱮ ᱫᱚ ᱚᱴᱳᱢᱮᱴᱤᱠ ᱟᱹᱰᱤᱜᱟᱱ, ᱟᱵᱚ ᱵᱟᱲᱟᱭ ᱜᱮᱭᱟ, 62 ᱯᱨᱚᱠᱟᱨ ᱡᱚᱱᱚᱡᱟᱹᱛᱤ ᱢᱮᱱᱟᱜ ᱵᱚᱱᱟ, ᱟᱹᱫᱤᱵᱟᱹᱥᱤ ᱢᱮᱱᱟᱜ ᱵᱚᱱᱟ᱾ ᱛᱚ ᱱᱤᱦᱟᱹᱛᱤ ᱮᱱᱠᱷᱟᱱ 62 ᱯᱨᱚᱠᱟᱨ ᱟᱹᱫᱤᱵᱟᱹᱥᱤ ᱠᱚᱣᱟᱜ 62 ᱵᱷᱟᱥᱟ ᱠᱚ ᱢᱮᱱᱟᱜᱼᱟ, ᱡᱟᱱᱟᱢ ᱟᱲᱟᱝ ᱢᱮᱱᱟᱜᱼᱟ᱾ ᱚᱱᱟ ᱥᱟᱶᱛᱮ ᱟᱨᱦᱚᱸ ᱮᱴᱟᱜ ᱠᱚ ᱡᱩᱫᱤ ᱫᱤᱠᱩ ᱠᱚᱵᱚ ᱧᱮᱞ ᱠᱚᱣᱟ, ᱩᱱᱠᱩ ᱢᱟ ᱢᱮᱠᱥᱤᱢᱟᱢ ᱜᱮᱠᱚ ᱩᱲᱤᱭᱟ ᱠᱟᱱᱟ᱾ ᱟᱵᱚ ᱟᱹᱫᱤᱵᱟᱹᱥᱤ ᱟᱹᱰᱤ ᱜᱟᱱ ᱢᱟᱛᱨᱤᱵᱷᱟᱥᱟ ᱫᱚ ᱩᱲᱤᱭᱟ ᱠᱚ ᱚᱠᱛᱮ ᱟᱫᱚ ᱡᱟᱦᱟᱸ ᱟᱵᱚ ᱤᱧ ᱦᱟᱸᱜ ᱥᱟᱱᱛᱟᱲ ᱠᱟᱛᱷᱟᱧ ᱞᱟᱹᱭᱮᱫᱼᱟ᱾ ᱛᱚ ᱥᱟᱱᱛᱟᱲ ᱟᱵᱚᱣᱟᱜ ᱡᱟᱹᱛᱤ ᱦᱩᱭᱩᱜ ᱠᱟᱱᱟ ᱥᱟᱱᱛᱟᱲ, ᱟᱵᱚᱣᱟᱜ ᱢᱟᱛᱨᱤᱵᱷᱟᱥᱟ ᱫᱚ ᱦᱩᱭᱩᱜ ᱠᱟᱱᱟ ᱥᱟᱱᱛᱟᱲᱤ᱾ ᱟᱨ ᱚᱱᱟ ᱥᱟᱱᱛᱟᱲᱤ ᱦᱚᱸ ᱚᱱᱟ ᱠᱚᱞᱚᱢ ᱨᱮ ᱢᱮᱱᱟᱜ ᱜᱮᱭᱟ᱾ ᱚᱱᱟ ᱠᱚᱞᱚᱢ ᱠᱳᱰ ᱨᱮ ᱮᱛᱚᱦᱚᱵ ᱨᱮᱫᱚ ᱪᱮᱛᱟᱱ ᱩᱲᱤᱭᱟ, ᱤᱱᱟᱹ ᱯᱚᱨᱮ ᱥᱟᱱᱛᱟᱲᱤ᱾ ᱛᱚ ᱫᱤᱠᱩ ᱠᱚ ᱪᱮᱫ ᱠᱚ ᱪᱤᱠᱟᱹᱭᱮᱫᱼᱟ, ᱵᱟᱹᱲᱛᱤ ᱠᱟᱛᱮ ᱱᱟᱜ ᱫᱤᱠᱩ ᱢᱟᱥᱴᱚᱨ ᱢᱮᱱᱟᱜ, ᱟᱵᱚᱨᱮᱱ ᱢᱟᱥᱴᱚᱨ ᱠᱚ ᱱᱟᱜ ᱢᱮᱱᱟᱜ ᱠᱚᱣᱟ, ᱩᱱᱠᱩ ᱦᱚᱸ ᱱᱚᱣᱟ ᱱᱟᱜ ᱢᱟᱛᱨᱤᱵᱷᱟᱥᱟ ᱨᱮᱱᱟᱜ ᱰᱮᱯᱷᱤᱱᱮᱥᱚᱱ ᱯᱟᱞᱮ ᱵᱟᱠᱚ ᱵᱩᱡᱷᱟᱹᱣ ᱟᱠᱟᱫᱼᱟ, ᱟᱨ ᱵᱟᱠᱷᱟᱱ ᱫᱚ ᱵᱩᱡᱷᱟᱹᱣ ᱛᱮᱦᱚᱸ ᱩᱱᱠᱩ ᱫᱤᱠᱩ ᱢᱟᱥᱴᱚᱨ ᱴᱷᱮᱱ ᱠᱷᱚᱱ ᱵᱟᱠᱚ ᱫᱟᱲᱮᱭᱟᱜ ᱠᱟᱱ, ᱦᱳᱭᱛᱳ ᱚᱱᱟ ᱦᱚᱸ ᱱᱟᱜ ᱦᱩᱭ ᱫᱟᱲᱮ ᱠᱚᱜ ᱜᱮᱪᱚ᱾ ᱠᱟᱛᱷᱟᱴᱟᱜ ᱱᱚᱝᱠᱟ ᱡᱩᱫᱤ ᱵᱚ ᱢᱮᱱᱟ, ᱩᱱᱠᱩ ᱠᱟᱣᱩᱱᱴᱟᱨ ᱨᱮ ᱵᱟᱠᱚ ᱫᱟᱲᱮᱭᱟᱠᱚ ᱠᱟᱱᱟ, ᱵᱟᱠᱚ ᱠᱟᱣᱩᱱᱴᱟᱨ ᱫᱟᱲᱮᱭᱟᱠᱚ ᱠᱟᱱᱟ᱾ ᱛᱚ ᱢᱟᱛᱨᱤᱵᱷᱟᱥᱟ ᱫᱚ ᱟᱵᱚ ᱫᱚ ᱥᱟᱱᱛᱟᱲᱤ ᱠᱟᱱᱟ ᱛᱟᱵᱚᱱ᱾ ᱟᱨ ᱟᱹᱰᱤ ᱦᱚᱲ ᱱᱚᱣᱟ ᱟᱸᱡᱚᱢ ᱟᱠᱟᱫᱼᱟ, ᱜᱤᱫᱽᱨᱟᱹ ᱠᱚ ᱡᱚᱠᱷᱚᱱ ᱯᱷᱚᱨᱢ ᱯᱮᱨᱮᱡᱮᱜᱼᱟ, ᱡᱟᱦᱟᱸ ᱨᱮᱜᱮ ᱱᱟᱜ ᱟᱥᱨᱚᱢ ᱥᱠᱩᱞ ᱠᱚᱨᱮ ᱵᱷᱚᱨᱛᱤ ᱵᱟᱠᱷᱨᱟ, ᱵᱟᱠᱷᱟᱱ ᱳᱰᱤᱥᱟ ᱟᱫᱚᱨᱥᱚ, ᱡᱟᱦᱟᱸ ᱨᱮᱜᱮ ᱠᱚ ᱯᱮᱨᱮᱡᱟ, ᱢᱟᱛᱨᱩᱵᱷᱟᱥᱟ ᱚᱸᱰᱮ ᱡᱟᱦᱟᱸ ᱤᱝᱞᱤᱥ ᱢᱚᱫᱚᱨ ᱛᱟᱦᱮᱱᱟ, ᱩᱲᱤᱭᱟ ᱛᱮ ᱢᱟᱛᱨᱩᱵᱷᱟᱥᱟ, ᱠᱷᱟᱱ ᱫᱚ ᱟᱫᱚᱢ ᱠᱚᱨᱮ ᱫᱚ ᱵᱚᱨᱚ ᱦᱚᱸ ᱛᱟᱦᱮᱱᱟ, ᱵᱟᱠᱷᱟᱱ ᱟᱭᱢᱟ ᱦᱚᱸ ᱛᱟᱦᱮᱱ ᱠᱟᱱᱟ᱾ ᱛᱚ ᱚᱱᱟ ᱟᱵᱚᱣᱟᱜ ᱢᱟᱛᱨᱩᱵᱷᱟᱥᱟ ᱫᱚ ᱥᱟᱱᱛᱟᱲᱤ ᱵᱚ ᱯᱮᱨᱮᱡ ᱦᱚᱪᱚ ᱠᱚᱢᱟ᱾ ᱪᱮᱫᱟᱜ ᱵᱚ ᱯᱮᱨᱮᱡ ᱦᱚᱪᱚ ᱠᱚᱣᱟ? ᱟᱨ ᱱᱚᱣᱟ ᱨᱮᱱᱟᱜ ᱡᱟᱦᱟᱸ ᱥᱚᱨᱵᱷᱮ ᱪᱟᱞᱟᱜ ᱠᱟᱱᱟ, ᱤᱧᱟᱹᱜ ᱩᱭᱦᱟᱹᱨ ᱛᱮ ᱢᱩᱲ ᱠᱟᱛᱮ ᱢᱟ ᱩᱱᱠᱩ ᱜᱤᱫᱽᱨᱟᱹ ᱪᱮᱫᱟᱜ ᱠᱚ ᱰᱨᱚᱯ ᱟᱣᱩᱴᱚᱜ ᱠᱟᱱᱟ, ᱠᱟᱨᱚᱱ ᱯᱟᱱᱛᱮ ᱵᱟᱝ, ᱟᱨ ᱚᱱᱟ ᱥᱟᱶᱛᱮ NEP 2020 ᱡᱮᱦᱮᱛᱩ ᱳᱰᱤᱥᱟ ᱨᱮ ᱦᱩᱭᱮᱱ ᱛᱟᱵᱚᱱ, ᱛᱚ NEP 2020 ᱟᱡ ᱡᱮᱦᱮᱛᱩ ᱢᱟᱛᱨᱩᱵᱷᱟᱥᱟ ᱥᱤᱠᱠᱷᱟ, ᱡᱟᱱᱟᱢ ᱟᱲᱟᱝ ᱛᱮ ᱥᱮᱪᱮᱫ ᱨᱮᱱᱟᱜ ᱢᱤᱫᱴᱤᱡ ᱢᱟᱨᱟᱝ ᱚᱱᱟ ᱡᱤᱱᱤᱥᱮ ᱧᱮᱞ ᱟᱠᱟᱫᱟ, ᱡᱚᱛᱚ ᱯᱟᱹᱴᱷᱩᱣᱟᱹ ᱟᱠᱚᱣᱟᱜ ᱡᱟᱱᱟᱢ ᱠᱚ ᱥᱮᱪᱮᱫ ᱫᱟᱲᱮᱭᱟᱜ ᱢᱟ᱾ ᱛᱚ ᱚᱸᱰᱮ ᱡᱩᱫᱤ ᱟᱵᱚᱣᱟᱜ ᱢᱟᱛᱨᱩᱵᱷᱟᱥᱟ ᱡᱩᱫᱤ ᱩᱲᱤᱭᱟᱹ ᱵᱚ ᱮᱢᱟ, ᱮᱱᱠᱷᱟᱱ ᱫᱚ ᱥᱚᱨᱠᱟᱨ ᱫᱟᱨᱮ ᱪᱟᱞᱟᱜ, ᱩᱱᱠᱩ ᱠᱚ ᱵᱟᱝᱟ, ᱱᱩᱠᱩᱣᱟᱜ ᱢᱟ ᱥᱟᱱᱛᱟᱲ ᱠᱚᱣᱟᱜ ᱢᱟᱛᱨᱩᱵᱷᱟᱥᱟ ᱢᱟ ᱩᱲᱤᱭᱟᱹ ᱠᱟᱱᱟ᱾ ᱮᱱᱠᱷᱟᱱ ᱟᱵᱚᱣᱟᱜ ᱡᱟᱦᱟᱸ ᱢᱟᱛᱨᱩᱵᱷᱟᱥᱟ ᱫᱚ ᱥᱟᱱᱛᱟᱲᱤ ᱠᱟᱱᱟ, ᱚᱱᱟ ᱨᱮᱱᱟᱜ ᱞᱮᱠᱷᱟ ᱨᱮ ᱟᱵᱚ ᱠᱚᱢᱚᱜ ᱛᱟᱵᱚᱱᱟ᱾ ᱞᱮᱠᱷᱟ ᱨᱮ ᱠᱚᱢ ᱞᱮᱱᱠᱷᱟᱱ, ᱡᱚᱠᱷᱚᱱ 2014 ᱨᱮᱵᱚ ᱧᱮᱞᱟ, ᱵᱷᱟᱥᱟ ᱵᱷᱤᱛᱛᱤᱠ ML teacher, ᱢᱩᱞᱴᱤᱞᱤᱝᱜᱩᱣᱟᱞ ᱮᱰᱩᱠᱮᱥᱚᱱ ᱴᱤᱪᱟᱨ ᱮ ᱮᱯᱚᱭᱮᱱᱴ ᱠᱮᱫ ᱠᱚᱣᱟ, ᱵᱚᱦᱩᱵᱷᱟᱥᱤ ᱥᱤᱠᱠᱷᱚᱠ ᱠᱚ᱾ ᱛᱚ ᱚᱱᱟ ᱫᱚ ᱪᱮᱫ ᱮ ᱪᱮᱠᱟ ᱞᱮᱫᱟ? ᱡᱟᱦᱟᱸ ᱥᱠᱩᱞ ᱯᱟᱥᱟᱯᱟᱥᱤ 89 ᱜᱤᱫᱽᱨᱟᱹ ᱡᱟᱦᱟᱸ ᱯᱟᱹᱨᱥᱤ ᱛᱮᱠᱚ ᱨᱚᱲ ᱠᱟᱱᱟ, ᱚᱱᱟ ᱯᱟᱹᱨᱥᱤ ᱨᱮᱱ ᱢᱟᱪᱮᱫ ᱮ ᱵᱟᱦᱟᱞ ᱟᱠᱟᱫ ᱠᱚᱣᱟ᱾ ᱢᱚᱱᱮ ᱠᱚᱨᱚ ᱟᱵᱚ ᱵᱚ ᱢᱤᱫᱴᱤᱡ ᱨᱮᱫᱚ 100% ᱡᱩᱫᱤ ᱥᱟᱱᱛᱟᱲ ᱜᱤᱫᱽᱨᱟᱹ ᱚᱞᱚᱜ ᱠᱟᱱᱟ, ᱥᱟᱱᱛᱟᱲ ᱯᱟᱹᱨᱥᱤ ᱛᱮ ᱨᱚᱲ ᱢᱟᱛᱨᱤᱵᱷᱟᱥᱟ ᱠᱟᱱᱟ, ᱮᱱᱠᱷᱟᱱ ᱫᱚ ᱚᱱᱟ ᱥᱠᱩᱞ ᱨᱮ ᱥᱚᱨᱠᱟᱨᱟᱜ ᱯᱨᱚᱵᱷᱤᱡᱚᱱ ᱢᱮᱱᱟᱜᱼᱟ ᱡᱮ ᱵᱟᱝᱟ, ᱚᱸᱰᱮ ᱢᱤᱫᱴᱤᱡ ᱚᱱᱟ ᱵᱷᱟᱥᱟ ᱯᱟᱲᱦᱟᱭᱤᱡ ᱢᱤᱫᱴᱤᱡ ᱢᱟᱥᱴᱚᱨᱮ ᱮᱯᱚᱭᱮᱱᱴᱢᱮᱱᱴ ᱮᱭᱟ᱾ ᱟᱵᱚ ᱡᱩᱫᱤ ᱱᱚᱰᱮ ᱢᱟᱛᱨᱤᱵᱷᱟᱥᱟ ᱵᱚ ᱩᱰᱤᱭᱟᱹᱭᱟ, ᱮᱱᱠᱷᱟᱱ ᱫᱚ ᱟᱵᱚᱣᱟᱜ ᱚᱸᱰᱮ ᱫᱚ ᱪᱮᱠᱟ ᱥᱟᱱᱛᱟᱲ ᱢᱟᱥᱴᱚᱨ ᱵᱚᱫᱚᱞ ᱛᱮ ᱡᱟᱦᱟᱸᱭ ᱩᱰᱤᱭᱟᱹ ᱢᱤᱫᱴᱤᱡ ᱫᱤᱠᱩ ᱢᱟᱥᱴᱚᱨ ᱮᱯᱚᱭᱮᱱᱴᱢᱮᱱᱴ ᱮᱱᱟ, ᱮᱱᱠᱷᱟᱱ ᱫᱚ ᱱᱚᱜᱼᱚᱭ ᱟᱵᱚ ᱵᱷᱟᱥᱟ ᱢᱟᱛᱨᱤᱵᱷᱟᱥᱟ ᱛᱮ ᱡᱟᱱᱟᱢ ᱢᱤᱫᱴᱤᱡ ᱚᱸᱰᱮ ᱦᱚᱸ ᱟᱵᱚ ᱦᱩᱱᱟᱹᱝ ᱢᱟᱪᱮᱫ ᱮ ᱵᱟᱦᱟᱞ ᱠᱚᱜᱼᱟ, ᱟᱨ ᱟᱵᱚ ᱚᱸᱰᱮ ᱦᱩᱱᱟᱹᱝ ᱢᱤᱫ ᱦᱚᱲ ᱵᱟᱦᱟᱞ ᱮᱱᱟ, ᱢᱤᱫᱴᱤᱡ ᱪᱟᱹᱠᱨᱤ ᱮᱯᱚᱭᱮᱱᱴᱢᱮᱱᱴ ᱮ ᱧᱟᱢ ᱠᱮᱭᱟ᱾ ᱟᱡᱟᱜ ᱢᱟᱱᱮ ᱥᱟᱱᱛᱟᱲᱤ ᱯᱟᱹᱨᱥᱤ ᱛᱮ ᱢᱤᱫᱴᱤᱡ ᱮᱯᱚᱭᱮᱱᱴᱢᱮᱱᱴ ᱧᱟᱢ ᱠᱮᱭᱟ᱾ ᱟᱨ ᱟᱵᱚᱨᱮᱱ ᱯᱟᱹᱴᱷᱩᱣᱟᱹ ᱡᱟᱦᱟᱸᱭ ᱚᱸᱰᱮ ᱠᱚ ᱚᱞᱚᱜ ᱠᱟᱱ ᱫᱚ, ᱡᱟᱦᱟᱸᱭ ᱠᱚ ᱰᱨᱚᱯ ᱟᱣᱩᱴᱚᱜ ᱠᱟᱱᱟ, ᱩᱰᱤᱭᱟᱹ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ, ᱚᱸᱰᱮ ᱟᱵᱚ ᱥᱟᱱᱛᱟᱲᱤ ᱵᱟᱰᱟᱭ ᱢᱟᱪᱮᱫ ᱠᱷᱟᱱ ᱫᱚ ᱩᱱᱤ ᱚᱱᱟ ᱡᱤᱱᱤᱥᱴᱟ ᱥᱟᱱᱛᱟᱲ ᱠᱷᱚᱱ ᱩᱲᱤᱭᱟ ᱠᱷᱚᱱ ᱥᱟᱱᱛᱟᱲ ᱱᱚᱝᱠᱟ ᱛᱮ ᱵᱩᱡᱷᱟᱹᱣ ᱠᱚᱣᱟᱭ᱾ ᱟᱨ ᱩᱱᱠᱩ ᱯᱟᱲᱦᱟᱜ ᱨᱮ ᱛᱚ ᱦᱚᱸ ᱡᱟᱦᱟᱸ ᱜᱮ, ᱡᱟᱦᱟᱱᱟᱜ ᱯᱷᱚᱨᱚᱢ ᱯᱮ ᱮᱯᱞᱟᱭ, ᱚᱞᱚᱜ ᱯᱟᱲᱦᱟᱜ ᱯᱷᱚᱨᱚᱢ ᱯᱮ ᱮᱯᱞᱟᱭ ᱟᱨ ᱪᱟᱹᱠᱨᱤ ᱱᱚᱠᱨᱤ ᱯᱷᱚᱨᱚᱢ ᱯᱮ ᱮᱯᱞᱟᱭ, ᱚᱱᱞᱟᱭᱤᱱ ᱛᱮ ᱦᱩᱭᱮᱱ, ᱚᱯᱷᱞᱟᱭᱤᱱ ᱛᱮ ᱦᱩᱭᱮᱱ, ᱚᱱᱟ ᱡᱤᱱᱤᱥ ᱫᱚ ᱟᱯᱮ ᱢᱚᱫᱚᱛ ᱢᱮᱱᱟᱜᱼᱟ ᱪᱮ ᱵᱟᱝ? ᱡᱩᱫᱤ ᱚᱸᱰᱮ ᱫᱟᱲᱮᱭᱟᱜ ᱢᱚᱫᱚᱛ ᱦᱩᱭᱩᱜ ᱠᱟᱱᱟ, ᱮᱱᱠᱷᱟᱱ ᱢᱟ ᱚᱸᱰᱮ ᱥᱟᱱᱛᱟᱲᱤ ᱜᱮᱯᱮ ᱚᱞ ᱦᱚᱪᱚᱭᱟ, ᱩᱲᱤᱭᱟ ᱵᱟᱝ ᱠᱟᱛᱮ᱾ ᱡᱩᱫᱤ ᱪᱮᱫ ᱦᱚᱸ ᱚᱯᱥᱚᱱ ᱜᱮ ᱵᱟᱹᱱᱩᱜ, ᱮᱱᱠᱷᱟᱱ ᱫᱚ ᱟᱯᱮ ᱚᱸᱰᱮ ᱥᱟᱱᱛᱟᱲᱤ ᱦᱚᱪᱚ ᱠᱚᱯᱮ ᱟᱨ ᱯᱮᱨᱮᱡ ᱯᱮ᱾ ᱟᱨ ᱟᱹᱰᱤ ᱦᱚᱲᱟᱜ ᱱᱚᱣᱟ, ᱟᱹᱰᱤ ᱦᱚᱲᱟᱜ ᱯᱟᱪᱷᱮ ᱤᱧᱟᱹᱜ ᱢᱟᱛᱨᱤᱵᱷᱟᱥᱟ ᱥᱟᱱᱛᱟᱲᱤᱧ ᱚᱞᱟ, ᱮᱱᱠᱷᱟᱱ ᱤᱧᱤᱡ ᱜᱤᱫᱽᱨᱟᱹ ᱵᱟ ᱯᱟᱪᱷᱮ ᱪᱮᱫ ᱠᱚ ᱢᱮᱱᱟ, ᱚᱱᱟ ᱫᱚ ᱵᱷᱩᱞ ᱫᱷᱟᱨᱚᱱᱟ ᱠᱟᱱᱟ᱾ ᱡᱮᱦᱮᱛᱩ ᱟᱵᱚᱣᱟᱜ ᱥᱟᱱᱛᱟᱲᱤ ᱯᱟᱹᱨᱥᱤ ᱫᱚ ᱥᱚᱝᱵᱤᱫᱷᱟᱱ ᱥᱤᱠᱨᱤᱛᱤ ᱵᱷᱟᱥᱟ ᱠᱟᱱᱟ, ᱚᱱᱟ ᱡᱟᱦᱟᱸ ᱨᱮᱜᱮ ᱨᱮᱦᱚᱸ ᱟᱵᱚᱣᱟᱜ ᱡᱟᱱᱟᱢ ᱟᱲᱟᱝ ᱛᱮ ᱨᱚᱲ ᱫᱚ ᱟᱞᱚᱯᱮ ᱞᱟᱡᱟᱣᱟ ᱪᱮ ᱟᱞᱚᱯᱮ ᱵᱚᱛᱚᱨᱚᱜᱼᱟ᱾ ᱟᱠᱚᱣᱟᱜ ᱯᱟᱹᱨᱥᱤ, ᱟᱵᱚᱣᱟᱜ ᱯᱟᱹᱨᱥᱤ ᱦᱚᱸ ᱱᱤᱛᱚᱜ ᱫᱚ ᱵᱟᱨᱟᱵᱟᱹᱨᱤ ᱜᱮᱭᱟ᱾ ᱟᱵᱚ ᱦᱚᱸ ᱥᱤᱸᱫᱩᱨ ᱞᱟᱹᱠᱛᱤ ᱠᱟᱱᱟ᱾ ᱟᱵᱚ ᱪᱮᱫᱟᱜ ᱩᱱᱟᱹᱜ ᱵᱚ ᱠᱷᱟᱴᱚ ᱩᱭᱦᱟᱹᱨᱚᱜ ᱠᱟᱱᱟ? ᱱᱚᱣᱟ ᱨᱮᱱᱟᱜ ᱠᱟᱛᱷᱟ᱾ ᱢᱤᱫᱴᱤᱡ ᱡᱟᱦᱟᱸ ᱨᱤᱞᱤᱡᱤᱭᱚᱱ ᱠᱚᱞᱚᱢ ᱟᱵᱚ ᱵᱚ ᱢᱮᱱᱟ, ᱟᱵᱚ ᱵᱚ ᱥᱟᱨᱱᱟ ᱠᱟᱱᱟ, ᱥᱟᱨᱱᱟ ᱫᱷᱚᱨᱚᱢ ᱦᱚᱲ ᱠᱟᱱᱟ ᱵᱚ, ᱟᱹᱫᱤᱵᱟᱹᱥᱤ ᱫᱚ᱾ ᱟᱵᱚ ᱡᱩᱫᱤ ᱢᱮᱱᱟ, ᱟᱫᱚ ᱱᱤᱛ ᱫᱷᱟᱹᱵᱤᱡ ᱛᱮ ᱵᱷᱟᱨᱚᱛ ᱥᱚᱨᱠᱟᱨ ᱥᱟᱨᱱᱟ ᱫᱷᱚᱨᱚᱢ ᱠᱳᱰ ᱫᱚ ᱦᱟᱸᱜ ᱵᱟᱭ ᱮᱢ ᱟᱠᱟᱫ ᱵᱚᱱᱟ᱾ ᱛᱚ ᱛᱮ ᱟᱫᱷᱚᱢ ᱡᱟᱭᱜᱟ ᱠᱚᱨᱮ ᱫᱚ ᱪᱮᱫ ᱪᱤᱠᱟᱹᱜ ᱠᱟᱱᱟ, ᱯᱩᱨᱟᱹ ᱚᱱᱟ ᱫᱚ ᱯᱷᱤᱠᱥ ᱛᱟᱦᱮᱱ ᱠᱟᱱᱟ, ᱫᱷᱚᱨᱚᱢ ᱯᱷᱤᱠᱥ ᱛᱟᱦᱮᱱ ᱠᱟᱱᱟ, ᱡᱟᱦᱟᱸ ᱞᱮᱠᱟ ᱦᱤᱱᱫᱩ, ᱠᱷᱨᱤᱥᱴᱟᱱ, ᱢᱩᱥᱞᱤᱢ, ᱡᱚᱭᱱᱚ, ᱵᱳᱫᱷᱚ, ᱥᱤᱠᱷ, ᱱᱚᱣᱟ ᱠᱚ ᱛᱟᱦᱮᱱ ᱠᱟᱱᱟ᱾ ᱟᱨ ᱦᱚᱸ ᱵᱟᱝ ᱛᱟᱦᱮᱱᱟ, ᱚᱸᱰᱮ ᱦᱚᱸ ᱵᱟᱹᱵᱤᱱ ᱚᱞ᱾ ᱡᱩᱫᱤ ᱚᱱᱠᱟᱱᱟᱜ ᱛᱟᱦᱮᱱ ᱠᱟᱱᱟ, ᱚᱫᱚᱨᱥᱚ ᱵᱟᱝ ᱛᱟᱦᱮᱱ ᱠᱟᱱᱟ, ᱮᱱᱠᱷᱟᱱ ᱢᱟ ᱚᱠᱟ ᱨᱮᱦᱚᱸ ᱵᱟᱭ ᱜᱟᱱᱚᱜᱼᱟ᱾ ᱱᱚᱣᱟ ᱵᱚᱲᱦᱮ ᱛᱮ ᱦᱤᱱᱫᱩ ᱚᱞ ᱦᱩᱭ ᱟᱵᱚᱱ ᱜᱮᱭᱟ᱾ ᱟᱨ ᱟᱫᱷᱚᱢ ᱠᱚᱨᱮ ᱫᱚ ᱪᱮᱫ ᱛᱟᱦᱮᱱ ᱠᱟᱱᱟ, ᱚᱱᱟ ᱥᱟᱶᱛᱮ ᱢᱤᱫᱴᱤᱡ ᱚᱫᱚᱨᱥ ᱠᱚᱞᱚᱢ ᱛᱟᱦᱮᱱ ᱠᱟᱱᱟ᱾ ᱢᱟᱱᱮ ᱱᱩᱠᱩ ᱠᱷᱚᱱ ᱡᱩᱫᱤ ᱵᱟᱝ ᱠᱟᱱᱟ, ᱮᱱᱠᱷᱟᱱ ᱫᱚ ᱟᱢ ᱫᱚ ᱱᱚᱣᱟ ᱵᱷᱤᱛᱤᱨ ᱠᱷᱚᱱ ᱟᱢ ᱫᱚᱢ ᱮᱴᱟᱜᱟᱜ ᱠᱟᱱᱟ᱾ ᱮᱱᱠᱷᱟᱱ ᱫᱚ ᱚᱱᱟ ᱡᱟᱭᱜᱟ ᱨᱮᱫᱚ ᱟᱵᱚ ᱚᱫᱚᱨᱥ ᱵᱚ ᱯᱮᱨᱮᱡ ᱢᱟ᱾ ᱟᱨ ᱡᱩᱫᱤ ᱚᱫᱚᱨᱥ ᱴᱤᱠ ᱠᱟᱛᱮ ᱚᱸᱰᱮ ᱟᱨᱦᱚᱸ ᱡᱩᱫᱤ ᱢᱮᱱᱮᱫᱼᱟᱭ, ᱮᱱᱠᱷᱟᱱ ᱱᱚᱰᱮ ᱚᱞ ᱢᱮᱛᱟᱢ ᱪᱮᱫ ᱠᱟᱱᱟ, ᱚᱱᱠᱟ ᱡᱩᱫᱤ ᱚᱯᱥᱚᱱ ᱛᱟᱦᱮᱱ ᱠᱟᱱᱟ, ᱮᱱᱠᱷᱟᱱ ᱫᱚ ᱚᱫᱚᱨᱥ ᱨᱮ ᱴᱤᱠ ᱠᱟᱛᱮ ᱟᱵᱚ ᱥᱟᱨᱱᱟ ᱵᱚ ᱚᱞ ᱢᱟ᱾ ᱱᱚᱣᱟ ᱜᱮ ᱱᱮᱦᱚᱨ ᱛᱟᱦᱮᱱ ᱠᱟᱱᱟ᱾ ᱟᱨ ᱱᱚᱣᱟ ᱨᱮᱱᱟᱜ ᱡᱟᱦᱟᱸ ᱥᱚᱨᱵᱷᱮ ᱦᱩᱭᱮᱱᱟ, ᱱᱚᱜᱼᱚᱭ ᱱᱟᱜ CTS, ᱚᱱᱟ ᱨᱮᱫᱚ ᱢᱚᱫᱚᱨ ᱠᱚᱞᱚᱢ ᱨᱮᱫᱚ ᱥᱟᱱᱛᱟᱲᱤ ᱦᱚᱸ ᱛᱟᱦᱮᱸ ᱞᱮᱱ ᱜᱮᱭᱟ᱾ ᱟᱨ ᱨᱤᱞᱤᱡᱤᱭᱚᱱ ᱨᱮᱫᱚ ᱥᱟᱨᱱᱟ ᱢᱟᱱᱟᱣ ᱫᱷᱟᱹᱵᱤᱡ ᱪᱮᱫ ᱢᱟᱱᱱᱚᱛᱟ ᱵᱟᱵᱚ ᱧᱟᱢ ᱟᱠᱟᱫᱼᱟ᱾ ᱮᱴᱟᱜᱟᱜ ᱠᱚ ᱥᱟᱶᱛᱮ ᱚᱫᱚᱨ ᱛᱟᱦᱮᱸ ᱠᱟᱱᱟ᱾ ᱟᱨ ᱱᱚᱜᱼᱚ ᱱᱚᱝᱠᱟ ᱠᱟᱛᱷᱟ᱾ ᱟᱨ ᱜᱚᱢᱠᱮ, ᱡᱟᱦᱟᱸ ᱞᱮᱠᱟ ᱟᱭᱢᱟ ᱮᱰᱩᱠᱮᱥᱚᱱ ᱵᱚᱱ ᱜᱟᱯᱟᱞᱢᱟᱨᱟᱣ ᱠᱮᱜᱼᱟ, ᱡᱟᱦᱟᱸ ᱛᱤᱱᱟᱹᱜ ᱜᱮ ᱳᱰᱤᱥᱟ ᱥᱟᱱᱛᱟᱲ ᱮᱰᱩᱠᱮᱥᱚᱱ ᱪᱟᱞᱟᱜ ᱠᱟᱱᱟ, ᱤᱫᱤ ᱠᱟᱛᱮ ᱥᱟᱶᱛᱮ ᱨᱮᱱᱟᱜ ᱠᱟᱛᱷᱟ ᱥᱩᱨ ᱫᱤᱱ ᱨᱮᱵᱚᱱ ᱡᱟᱦᱟᱸ ᱠᱤ ᱠᱷᱚᱱ 30 ᱪᱮ ᱛᱮᱦᱮᱧ 3 ᱪᱟᱸᱫᱚ ᱞᱟᱦᱟ ᱨᱮ, 3 ᱪᱟᱸᱫᱚ ᱞᱟᱦᱟ ᱨᱮ ᱪᱟᱞᱟᱣᱮᱱᱟ᱾ ᱮᱱᱦᱚᱸ ᱚᱞᱪᱤᱠᱤ ᱨᱮᱱᱟᱜ ᱠᱟᱛᱷᱟ ᱯᱟᱹᱨᱥᱤ ᱨᱮᱱᱟᱜ ᱵᱟᱝ ᱜᱮ ᱦᱮᱡ ᱞᱮᱱᱟ᱾ ᱯᱟᱪᱮᱫ ᱢᱩᱠᱷᱭᱚᱢᱚᱱᱛᱨᱤ ᱪᱮᱫ ᱞᱮᱠᱟ ᱵᱮᱱ ᱧᱮᱞᱟ ᱯᱟᱹᱴᱷᱩᱣᱟᱹ ᱠᱚ ᱯᱟᱦᱴᱟ ᱥᱮᱱ ᱠᱷᱚᱱ ᱪᱮᱫ ᱞᱮᱠᱟᱱᱟᱜ ᱨᱤᱭᱮᱠᱥᱚᱱ? ᱟᱫᱚ ᱛᱤᱠᱤᱱ ᱢᱟ ᱫᱚ ᱡᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱜᱮ ᱦᱮᱞᱢᱮᱞ ᱛᱟᱦᱮᱸ ᱠᱟᱱᱟ, ᱡᱟᱦᱟᱸ ᱫᱚ ᱚᱡᱚᱱ ᱞᱮᱱ ᱛᱟᱦᱮᱸ᱾ ᱚᱸᱰᱮ ᱤᱧ ᱦᱚᱸᱧ ᱥᱮᱞᱮᱫ ᱤᱧ ᱛᱟᱦᱮᱸ ᱠᱟᱱᱟ, ᱡᱟᱦᱟᱸ ᱞᱟᱹᱭ ᱠᱮᱜᱼᱟ ᱡᱮ ᱵᱟᱝᱟ ᱠᱮᱡᱤ ᱴᱩ ᱯᱤᱡᱤ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱦᱩᱭᱩᱜᱼᱟ ᱳᱰᱤᱥᱟ ᱯᱚᱱᱚᱛ ᱨᱮ᱾ ᱟᱨ ᱱᱤᱛᱚᱜ ᱜᱮ ᱦᱮᱱᱟᱜᱼᱟ, ᱢᱩᱠᱷᱭᱚᱢᱚᱱᱛᱨᱤ ᱢᱮᱱᱟᱜ ᱟᱠᱟᱫ ᱠᱤᱱᱟ, ᱢᱟᱱᱚᱛᱟᱱ ᱢᱳᱦᱚᱱ ᱪᱚᱨᱚᱱ ᱢᱟᱹᱡᱷᱤ, ᱟᱵᱚ ᱥᱟᱱᱛᱟᱲ ᱦᱚᱲ ᱜᱮᱭᱟ ᱠᱤᱱ᱾ ᱟᱫᱚ ᱚᱱᱟ ᱠᱤᱱ ᱢᱮᱱ ᱠᱮᱜᱼᱟ, ᱟᱸᱡᱚᱢ ᱠᱚ ᱨᱟᱹᱥᱠᱟᱹ ᱵᱩᱡᱷᱟᱹᱣ ᱮᱱᱟ, ᱢᱮᱱᱠᱷᱟᱱ ᱱᱚᱜᱼᱚᱭ ᱟᱥᱮᱢᱵᱞᱤ ᱠᱚᱢᱟ ᱪᱟᱵᱟᱭᱮᱱᱟ, ᱛᱚ ᱚᱱᱟ ᱯᱟᱹᱨᱥᱤ ᱛᱮ ᱥᱮᱪᱮᱫ ᱠᱟᱹᱢᱤ ᱪᱮᱫ ᱠᱚ ᱤᱫᱤ ᱠᱟᱛᱮ ᱢᱟ ᱚᱱᱟ ᱵᱤᱞ ᱠᱚ ᱚᱱᱟ ᱵᱟᱝ ᱯᱟᱥ ᱟᱠᱟᱱ ᱜᱮᱭᱟ᱾ ᱟᱫᱚ ᱫᱩᱠ ᱦᱚᱸ ᱵᱩᱡᱷᱟᱹᱜ ᱠᱟᱱ ᱜᱮᱭᱟ ᱟᱨ ᱟᱸᱥ ᱦᱚᱸ ᱛᱟᱦᱮᱱ ᱠᱟᱱ ᱜᱮᱭᱟ᱾ ᱛᱚ ᱤᱧᱟᱹᱜ ᱢᱮᱱ ᱫᱚ ᱱᱚᱣᱟ ᱜᱮ ᱡᱮ ᱡᱟᱦᱟᱸᱭ ᱜᱮ ᱮᱢᱮᱞᱮ ᱪᱮ ᱮᱢᱯᱤ ᱪᱮ ᱢᱚᱱᱛᱨᱤ ᱠᱚ ᱢᱮᱱᱮᱜᱼᱟ, ᱛᱚ ᱩᱱᱠᱩ ᱢᱮᱱ ᱠᱮᱜᱼᱟ ᱠᱚ, ᱡᱟᱦᱟᱸ ᱠᱟᱛᱷᱟ ᱠᱚ ᱢᱮᱱ ᱠᱮᱜᱼᱟ ᱦᱚᱸ, ᱩᱱᱠᱤᱱ ᱢᱮᱱ ᱦᱩᱭᱩᱜᱼᱟ, ᱮᱱᱠᱷᱟᱱ ᱟᱵᱚ ᱦᱚᱸᱵᱚ ᱨᱟᱹᱥᱠᱟᱹᱭᱮᱱᱟ ᱟᱨ ᱱᱤᱛᱚᱜ ᱫᱚᱵᱚ ᱛᱷᱤᱨ ᱟᱠᱟᱱᱟ᱾ ᱛᱚ ᱚᱱᱟ ᱚᱱᱠᱟ ᱛᱷᱤᱨ ᱫᱚ ᱵᱟᱝ ᱞᱟᱹᱠᱛᱤᱜ ᱠᱟᱱᱟ᱾ ᱛᱚ ᱯᱟᱪᱷᱮ ᱪᱚ ᱩᱱᱠᱤᱱ ᱦᱤᱲᱤᱧ ᱟᱠᱟᱱ ᱪᱮᱫ ᱠᱟᱹᱢᱤ ᱠᱚᱨᱮ, ᱯᱷᱤᱨ ᱟᱵᱚ ᱩᱭᱦᱟᱹᱨ ᱟᱠᱚ ᱠᱤᱱ ᱫᱚᱨᱠᱟᱨ ᱠᱟᱱᱟ᱾ ᱟᱨ ᱡᱟᱦᱟᱸ ᱜᱮ ᱟᱵᱚ ᱥᱟᱱᱛᱟᱲ ᱜᱟᱶᱛᱟ ᱢᱮᱱᱟᱜ ᱠᱚᱣᱟ ᱳᱰᱤᱥᱟ ᱯᱚᱱᱚᱛ ᱨᱮ, ᱡᱚᱛᱚ ᱡᱩᱢᱤᱫ ᱠᱟᱛᱮ ᱵᱚ ᱠᱟᱹᱢᱤᱭᱟ, ᱯᱟᱞᱮ ᱠᱟᱹᱢᱤ ᱛᱟᱵᱚ ᱦᱩᱭᱩᱜ ᱜᱮᱭᱟ᱾ ᱤᱧ ᱚᱱᱠᱟᱧ ᱟᱹᱭᱠᱟᱹᱣᱮᱫᱼᱟ᱾ ᱟᱨ ᱪᱮᱫᱟᱜ ᱠᱚ ᱳᱭᱮᱥᱴ ᱵᱮᱝᱜᱚᱞ ᱨᱮᱱᱟᱜ ᱫᱟᱹᱭᱠᱟᱹ ᱫᱚ ᱱᱚᱣᱟ ᱠᱷᱟᱹᱛᱤᱨ ᱜᱮ ᱞᱮᱛᱟᱲᱤᱧ ᱮᱢᱮᱫ, ᱚᱸᱰᱮ ᱫᱚ ᱟᱹᱛᱩ ᱢᱟᱹᱡᱷᱤ ᱠᱷᱚᱱ ᱮᱦᱚᱵ ᱠᱟᱛᱮ ᱡᱟᱦᱟᱸ ᱜᱮ ᱢᱩᱨᱩᱠ ᱠᱚ, ᱚᱞ ᱯᱟᱲᱦᱟᱣ ᱵᱟᱝ ᱵᱟᱲᱟᱭ ᱠᱚ, ᱟᱹᱛᱩ ᱨᱮ ᱡᱟᱦᱟᱸᱭ ᱜᱮ ᱵᱟᱵᱟ ᱠᱚ ᱢᱮᱱᱟᱜ ᱠᱚ, ᱢᱟᱹᱡᱷᱤ ᱠᱚ, ᱚᱱᱟ ᱥᱟᱶᱛᱮ ᱡᱟᱦᱟᱸ ᱜᱮ ᱪᱟᱹᱠᱨᱤ ᱱᱚᱠᱨᱤ ᱚᱞ ᱯᱟᱲᱦᱟᱣ ᱠᱚ, ᱡᱚᱛᱚ ᱦᱚᱲ ᱢᱮᱥ ᱠᱟᱛᱮ ᱵᱟᱹᱲᱛᱤ ᱞᱟᱹᱲᱦᱟᱹᱭ ᱫᱚ ᱚᱸᱰᱮ ᱫᱚ ᱦᱩᱭᱩᱜ ᱠᱟᱱᱟ ᱥᱮᱪᱮᱫ ᱤᱫᱤ ᱠᱟᱛᱮ, ᱡᱟᱱᱟᱢ ᱟᱲᱟᱝ ᱛᱮ ᱥᱮᱪᱮᱫᱚᱜ, ᱚᱱᱟ ᱤᱫᱤ ᱠᱟᱛᱮ ᱜᱮ ᱚᱸᱰᱮ ᱫᱚ ᱡᱩᱢᱤᱫ ᱠᱟᱛᱮ ᱠᱚ ᱞᱟᱹᱭ ᱠᱟᱱᱟ᱾ ᱠᱚᱞᱮᱡᱽ ᱨᱮ ᱵᱟᱝ ᱪᱟᱹᱞᱩᱜ ᱠᱟᱱᱟ ᱥᱟᱱᱛᱟᱲᱤ ᱯᱟᱹᱨᱥᱤ ᱛᱮ, ᱢᱟᱱᱮ PG ᱠᱚ, ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ, ᱚᱱᱟ ᱠᱚ ᱪᱷᱩᱴᱟᱹᱣ᱾ ᱢᱮᱱᱠᱷᱟᱱ ᱳᱰᱤᱥᱟ ᱯᱚᱱᱚᱛ ᱨᱮᱫᱚ ᱱᱚᱣᱟ ᱡᱤᱱᱤᱥ ᱢᱟᱱᱮ ᱢᱤᱫᱴᱤᱡ ᱡᱩᱢᱤᱫ ᱨᱮᱱᱟᱜ ᱚᱵᱷᱟᱵᱽ, ᱤᱧᱟᱹᱜ ᱢᱮᱱᱛᱮ ᱡᱩᱢᱤᱫ ᱨᱮᱱᱟᱜ ᱚᱵᱷᱟᱵᱽ ᱤᱧ ᱧᱮᱞᱮᱜᱼᱟ᱾ ᱟᱨ ᱡᱟᱦᱟᱱᱟᱜ ᱠᱚᱨᱮ ᱡᱩᱫᱤ ᱵᱟᱹᱲᱛᱤ ᱠᱟᱛᱮ ᱮᱴᱟᱜᱟᱜ ᱚᱯᱮᱠᱷᱟ ᱡᱩᱫᱤ ᱟᱵᱚ ᱥᱮᱪᱮᱫ ᱡᱩᱫᱤ ᱡᱚᱛᱚ ᱦᱚᱲ ᱡᱩᱢᱤᱫ ᱠᱟᱛᱮ ᱵᱚ ᱪᱷᱩᱴᱟᱹᱜᱼᱟ, ᱮᱱᱠᱷᱟᱱ ᱱᱚᱰᱮ ᱟᱹᱰᱤᱜᱟᱱ ᱯᱷᱟᱭᱫᱟ ᱨᱮᱵᱚ ᱛᱟᱦᱮᱱᱟ᱾ ᱚᱱᱟ ᱯᱷᱟᱭᱫᱟ ᱠᱚᱫᱚ ᱦᱩᱭᱩᱜ ᱠᱟᱱᱟ, ᱡᱩᱫᱤ KG to PG ᱟᱵᱚ ᱥᱟᱱᱛᱟᱲᱤ ᱯᱟᱹᱨᱥᱤ ᱛᱮ ᱡᱟᱦᱟᱸ ᱮᱨᱤᱭᱟ ᱠᱚᱨᱮ ᱥᱟᱱᱛᱟᱲ ᱦᱚᱲ ᱠᱚ ᱛᱟᱵᱚ ᱢᱮᱱᱟᱜ ᱠᱚᱣᱟ, ᱢᱚᱭᱩᱨᱵᱷᱚᱸᱡᱽ ᱢᱟ ᱯᱩᱨᱟᱹ ᱯᱷᱩᱞ ᱥᱟᱱᱛᱟᱲ ᱜᱮ ᱢᱮᱱᱟᱜ ᱵᱚᱱᱟ᱾ ᱱᱚᱰᱮ ᱢᱟᱱᱮ ᱱᱚᱰᱮ ᱢᱚᱭᱩᱨᱵᱷᱚᱸᱡᱽ ᱨᱮᱱᱟᱜ ᱮᱱᱠᱷᱟᱱ ᱟᱹᱰᱤ ᱥᱠᱩᱞ ᱢᱮᱱᱟᱜᱼᱟ, ᱦᱟᱭ ᱥᱠᱩᱞ ᱦᱚᱸ ᱟᱹᱰᱤ ᱢᱮᱱᱟᱜᱼᱟ, ᱠᱚᱞᱮᱡᱽ ᱦᱚᱸ ᱢᱮᱱᱟᱜᱼᱟ, +3 ᱠᱚ, ᱤᱭᱩᱱᱤᱵᱷᱟᱨᱥᱤᱴᱤ ᱠᱚ ᱢᱮᱱᱟᱜᱼᱟ᱾ ᱡᱚᱛᱚ ᱡᱩᱫᱤ ᱟᱵᱚ ᱥᱟᱱᱛᱟᱲᱤ ᱯᱟᱹᱨᱥᱤ ᱪᱟᱹᱞᱩ ᱦᱚᱪᱚᱭᱟ, ᱮᱱᱠᱷᱟᱱ ᱟᱵᱚᱨᱮᱱ ᱜᱤᱫᱽᱨᱟᱹ ᱠᱚ ᱟᱵᱚᱣᱟᱜ ᱡᱟᱱᱟᱢ ᱛᱮ ᱯᱟᱲᱦᱟᱜ ᱨᱮᱱᱟᱜ ᱫᱟᱣ ᱠᱚ ᱧᱟᱢᱟ᱾ ᱚᱱᱟ ᱥᱟᱶᱛᱮ ᱯᱟᱲᱦᱟᱜ ᱯᱚᱨᱮ ᱪᱮᱫ ᱟᱵᱚ ᱢᱤᱢᱤᱫ ᱚᱸᱰᱮ ᱯᱟᱲᱦᱟᱣ ᱵᱟᱠᱷᱨᱟ ᱦᱤᱡᱩᱜ ᱢᱮᱱᱫᱚ ᱪᱟᱹᱠᱨᱤ ᱵᱚ ᱧᱟᱢᱟ᱾ ᱮᱱᱠᱷᱟᱱ ᱱᱚᱰᱮ ᱵᱚᱱ ᱧᱮᱞᱟ, ᱵᱷᱟᱥᱟ ᱛᱟᱵᱚ ᱵᱟᱧᱪᱟᱣᱮᱱᱟ, ᱥᱟᱶᱦᱮᱫ ᱛᱟᱵᱚ ᱵᱟᱧᱪᱟᱣᱮᱱᱟ, ᱚᱱᱟ ᱥᱟᱶᱛᱮ ᱪᱤᱠᱤ ᱦᱚᱸ ᱛᱟᱵᱚ ᱵᱟᱧᱪᱟᱣᱮᱱᱟ, ᱟᱨ ᱱᱚᱣᱟ ᱥᱟᱶᱛᱮ ᱟᱵᱚ ᱡᱟᱱᱟᱢ ᱟᱲᱟᱝ ᱛᱮ ᱥᱮᱪᱮᱫ ᱵᱚ ᱧᱟᱢ ᱠᱮᱜᱼᱟ, ᱚᱱᱟ ᱥᱟᱶᱛᱮ ᱟᱵᱚᱣᱟᱜ ᱡᱟᱱᱟᱢ ᱟᱲᱟᱝ ᱛᱮ ᱱᱚᱰᱮ ᱟᱹᱰᱤ ᱦᱚᱲ ᱵᱚ ᱟᱹᱥᱩᱞ ᱫᱟᱲᱮᱭᱟᱜ ᱠᱟᱱᱟ᱾ ᱡᱟᱦᱟᱸ ᱞᱮᱠᱟ ᱡᱩᱫᱤᱧ ᱢᱮᱱᱟ, ᱮᱴᱟᱜ ᱠᱚ ᱩᱲᱤᱭᱟ ᱯᱟᱹᱨᱥᱤ ᱨᱮᱱᱟᱜ ᱜᱮ ᱡᱩᱫᱤ ᱵᱚ ᱢᱮᱱᱟ, ᱳᱰᱤᱥᱟ ᱨᱮᱱᱟᱜ ᱨᱟᱡᱽ ᱵᱷᱟᱥᱟ ᱦᱩᱭᱩᱜ ᱠᱟᱱᱟ ᱩᱲᱤᱭᱟ᱾ ᱡᱚᱛᱚ ᱜᱚᱴᱟ ᱜᱮ KG PG Odia ᱯᱟᱹᱨᱥᱤ ᱛᱮ ᱚᱞᱚᱜ ᱯᱟᱲᱦᱟᱜ ᱪᱟᱹᱞᱩ ᱟᱠᱟᱱᱟ᱾ ᱚᱱᱟ ᱵᱟᱠᱷᱨᱟ ᱛᱮ ᱩᱱᱠᱩ ᱟᱹᱰᱤ ᱦᱚᱲ ᱠᱚ ᱠᱟᱱᱟ᱾ ᱮᱱᱠᱷᱟᱱ ᱚᱸᱰᱮ ᱪᱟᱹᱠᱨᱤ ᱢᱟᱱᱮ ᱟᱹᱥᱩᱞᱚᱜ ᱨᱮᱱᱟᱜ ᱟᱹᱰᱤ ᱢᱟᱨᱟᱝ ᱦᱚᱨ ᱰᱟᱦᱟᱨ ᱧᱮᱞ ᱧᱟᱢ ᱠᱟᱱᱟ᱾ ᱜᱚᱢᱠᱮ, ᱡᱟᱦᱟᱸ ᱛᱮᱦᱮᱧᱟᱜ ᱱᱚᱣᱟ ᱥᱮᱥᱚᱱ ᱨᱮ ᱡᱟᱦᱟᱸ ᱱᱚᱣᱟ ᱱᱤᱭᱩᱡᱽ ᱨᱮ ᱛᱤᱱᱟᱹᱜ ᱠᱟᱛᱷᱟ ᱵᱤᱱ ᱞᱟᱹᱭ ᱥᱚᱫᱚᱨ ᱛᱟᱵᱚᱱᱟ, ᱡᱟᱦᱟᱸ ᱛᱤᱱᱟᱹᱜ ᱨᱟᱡᱽᱱᱤᱛᱤ ᱟᱹᱨᱤ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱦᱚᱲ ᱠᱚ ᱚᱠᱟ ᱞᱮᱠᱟ ᱥᱟᱸᱫᱮᱥ ᱛᱟᱦᱮᱱᱟ, ᱱᱚᱰᱮ ᱫᱚ ᱵᱟᱝ ᱛᱟᱦᱮᱱᱟ, ᱟᱵᱮᱱ ᱪᱮᱫ ᱥᱟᱸᱫᱮᱥ? ᱢᱩᱪᱟᱹᱫ ᱨᱮ ᱢᱮᱱᱟ, ᱱᱤᱛᱚᱜ ᱯᱨᱮᱡᱮᱱᱴᱞᱤ ᱱᱚᱜᱼᱚᱭ 2025-26 ᱵᱟᱠᱷᱨᱟ ᱡᱟᱦᱟᱸ ᱯᱷᱨᱤ ᱯᱷᱚᱨᱢ ᱚᱱᱞᱟᱭᱤᱱ ᱦᱟᱸᱜ ᱪᱟᱹᱞᱩᱜ ᱠᱟᱱᱟ, +3 ᱵᱟᱠᱷᱨᱟ ᱠᱚ ᱮᱯᱞᱟᱭᱟ᱾ ᱟᱨ ᱱᱚᱣᱟ ᱫᱚ ᱱᱟᱦᱟᱜ ᱮᱛᱚᱦᱚᱵ ᱟᱠᱟᱱᱟ ᱮᱯᱨᱤᱞ ᱵᱷᱤᱛᱤᱨ ᱨᱮ ᱱᱟᱦᱟᱜ 20 ᱱᱟᱦᱟᱜ ᱰᱮᱴ ᱢᱮᱱᱟᱜᱼᱟ, ᱯᱷᱚᱨᱢ ᱮᱯᱞᱟᱭ ᱨᱮᱱᱟᱜ ᱞᱟᱥᱴ ᱰᱮᱴ᱾ ᱟᱫᱚ ᱤᱧ ᱢᱮᱱᱟ, ᱡᱟᱦᱟᱸᱭ ᱜᱮ ᱱᱟᱦᱟᱜ ᱛᱟᱵᱚᱱ ᱵᱟᱹᱲᱛᱤ ᱠᱟᱛᱮ ᱢᱚᱭᱩᱨᱵᱷᱚᱸᱡᱽ, ᱵᱟᱞᱮᱥᱚᱨ ᱟᱨ ᱱᱚᱣᱟ ᱠᱚᱨᱮ ᱟᱵᱚ ᱥᱟᱱᱛᱟᱲ ᱢᱮᱱᱟᱜ ᱵᱚᱱᱟ, ᱡᱟᱦᱟᱸᱭ ᱠᱚ ᱥᱟᱱᱛᱟᱲᱤ ᱯᱟᱲᱦᱟᱜ ᱥᱟᱱᱟᱭᱮᱫ ᱯᱮᱭᱟ, ᱚᱠᱛᱚ ᱵᱟᱝ ᱯᱚᱞᱚᱢ ᱠᱟᱛᱮ ᱱᱚᱰᱮ ᱱᱟᱜ ᱡᱮ ᱢᱮᱱ ᱠᱮᱫ ᱫᱚ MPC autonomous college, autonomous college, ᱠᱚᱨᱚᱧᱡᱤ autonomous college, RDS degree college, ᱟᱨ ᱚᱱᱟ ᱢᱚᱭᱩᱨᱵᱷᱚᱸᱡᱽ ᱢᱮᱱᱮᱡᱽᱢᱮᱱᱴ ᱠᱚᱞᱮᱡᱽ, ᱱᱚᱣᱟ ᱢᱚᱬᱮ ᱜᱚᱴᱟᱝ ᱰᱤᱜᱽᱨᱤ ᱠᱚᱞᱮᱡᱽ ᱨᱮ ᱱᱤᱛ ᱫᱷᱟᱹᱵᱤᱡ ᱫᱚ ᱦᱟᱸᱜ ᱥᱟᱱᱛᱟᱲᱤ ᱚᱱᱟᱨᱥ, ᱢᱟᱱᱮ ᱚᱱᱟᱨᱥ ᱢᱮᱱᱫᱚ ᱤᱞᱮᱠᱴᱤᱵᱷ ᱢᱮᱱᱫᱚ ᱢᱟᱭᱱᱚᱨ ᱥᱟᱵᱡᱮᱠᱴ, ᱱᱚᱣᱟ ᱢᱮᱱᱟᱜᱼᱟ, ᱱᱚᱣᱟ ᱦᱚᱸ ᱟᱯᱮ ᱤᱫᱤ ᱯᱮ᱾ ᱟᱨ ᱚᱱᱮᱧ ᱢᱮᱱ ᱠᱮᱫ, ᱜᱨᱮᱡᱩᱭᱮᱥᱚᱱ ᱚᱞ ᱠᱟᱛᱮ ᱟᱵᱚ ᱜᱨᱮᱡᱩᱭᱮᱥᱚᱱ ᱨᱮᱱᱟᱜ ᱵᱟᱵᱚ ᱥᱟᱱᱛᱟᱲ ᱛᱮ ᱵᱟᱵᱚ ᱯᱤᱡᱤᱭᱟ, ᱜᱨᱮᱡᱩᱭᱮᱥᱚᱱ ᱨᱮᱱᱟᱜ ᱮᱴᱟᱜ ᱪᱟᱹᱠᱨᱤ ᱦᱚᱸᱵᱚᱱ ᱧᱮᱞ ᱫᱟᱲᱮᱭᱟᱜ ᱠᱟᱱ ᱜᱮ ᱫᱚ, ᱚᱥᱩᱵᱤᱫᱷᱟ ᱪᱮᱫ ᱦᱚᱸ ᱵᱟᱝ ᱠᱟᱱᱟ᱾ ᱡᱟᱦᱟᱸᱭ ᱠᱚ ᱮᱢᱮ ᱤᱫᱤᱭᱮᱫᱼᱟ, ᱩᱱᱠᱩ ᱠᱚᱫᱚ ᱮᱢᱮᱥᱤ ᱵᱤᱮᱰ ᱤᱭᱩᱱᱤᱵᱷᱟᱨᱥᱤᱴᱤ ᱚᱱᱰᱟᱨ ᱨᱮ ᱡᱟᱦᱟᱸ ᱜᱮ ᱱᱟᱜ ᱢᱚᱭᱩᱨᱵᱷᱚᱸᱡᱽ ᱨᱮᱱᱟᱜ ᱡᱚᱛᱚ ᱴᱳᱴᱟᱞ ᱰᱤᱜᱽᱨᱤ ᱟᱯᱮ ᱥᱟᱱᱛᱟᱲᱤ ᱮᱢᱮᱞ ᱛᱟᱵᱚ ᱤᱫᱤ ᱯᱮ, ᱢᱤᱫᱴᱤᱡ ᱯᱮᱯᱟᱨ ᱥᱟᱱᱛᱟᱲᱤ ᱮᱢᱮᱞ ᱤᱫᱤ ᱯᱮ᱾ ᱟᱨ ᱨᱮᱵᱷᱮᱱᱥᱟ ᱤᱭᱩᱱᱤᱵᱷᱟᱨᱥᱤᱴᱤ ᱨᱮ ᱡᱟᱦᱟᱸᱭ ᱠᱚᱯᱮ ᱮᱰᱢᱤᱥᱚᱱ ᱠᱟᱱᱟ ᱱᱟᱜ ᱛᱟᱵᱚ +3, ᱟᱨᱴᱥ, ᱠᱚᱢᱟᱨᱥ, ᱡᱚᱛᱚ ᱜᱤᱫᱽᱨᱟᱹ ᱜᱮ ᱟᱯᱮ ᱥᱟᱱᱛᱟᱲᱤ ᱮᱢᱮ ᱯᱮ ᱦᱟᱛᱟᱣ ᱫᱟᱲᱮᱭᱟᱜᱼᱟ᱾ ᱚᱸᱰᱮ ᱫᱩᱠᱤᱧ ᱵᱩᱡᱷᱟᱹᱣᱟ, ᱚᱸᱰᱮ ᱥᱟᱵᱡᱮᱠᱴ ᱤᱱᱠᱞᱩᱥᱚᱱ, ᱢᱮᱱᱠᱷᱟᱱ ᱚᱸᱰᱮ ᱥᱟᱱᱛᱟᱲ ᱜᱤᱫᱽᱨᱟᱹ ᱩᱱᱟᱹᱜ ᱠᱚ ᱮᱰᱢᱤᱥᱚᱱᱚᱜ ᱠᱟᱱᱟ, ᱢᱮᱱᱠᱷᱟᱱ ᱥᱟᱱᱛᱟᱲ ᱚᱸᱰᱮ ᱵᱟᱠᱚ ᱥᱟᱵᱡᱮᱠᱴ᱾ ᱟᱫᱚᱢ ᱡᱟᱭᱜᱟ ᱠᱚᱨᱮ ᱫᱚ ᱪᱤᱠᱟᱹᱜ ᱠᱟᱱᱟ ᱥᱮ, ᱥᱟᱵᱡᱮᱠᱴ ᱠᱷᱩᱞᱟᱹ ᱜᱤᱫᱽᱨᱟᱹ ᱛᱟᱵᱚ ᱵᱟᱹᱱᱩᱜ ᱠᱚᱣᱟ, ᱮᱱᱠᱷᱟᱱ ᱫᱚ ᱦᱟᱯᱮᱱ ᱫᱤᱱ ᱡᱟᱦᱟᱸ ᱰᱤᱯᱟᱨᱴᱢᱮᱱᱴ ᱥᱮ ᱡᱟᱦᱟᱸ ᱥᱟᱵᱡᱮᱠᱴ ᱠᱚ ᱠᱷᱩᱞᱟᱹᱣ ᱦᱚᱪᱚᱭᱮᱫ ᱠᱚ, ᱚᱱᱟ ᱠᱚ ᱦᱟᱯᱮᱱ ᱫᱤᱱ ᱨᱮ ᱵᱚᱱᱫᱚᱜᱼᱟ᱾ ᱛᱚ ᱟᱨ ᱱᱚᱣᱟ ᱚᱱᱟᱞᱮ ᱠᱚᱢᱯᱞᱤᱴᱟ᱾ ᱟᱨ ᱯᱚᱛᱚᱵ ᱠᱚ ᱡᱟᱦᱟᱸ ᱡᱩᱫᱤ ᱵᱟᱯᱮ ᱧᱟᱢᱟ, ᱟᱞᱮ ᱯᱚᱛᱚᱵ ᱠᱚᱦᱚᱸ ᱞᱮ ᱡᱚᱜᱟᱣ, ᱟᱨ ᱱᱚᱝᱠᱟ ᱡᱚᱛᱚ ᱨᱚᱠᱚᱢᱟᱜ ᱜᱚᱲᱚ ᱥᱚᱦᱚᱫ ᱞᱮ ᱮᱢᱟ ᱯᱮᱭᱟ᱾ ᱟᱨ ᱱᱚᱣᱟ ᱨᱮᱦᱚᱸ ᱚᱱᱮ ᱦᱟᱞᱮ ᱜᱮᱞᱤᱧ ᱪᱟᱞᱟᱣ ᱞᱮᱱ ᱛᱟᱦᱮᱸᱫ, ᱰᱤ ᱥᱤ ᱥᱟᱨ ᱛᱟᱹᱠᱤᱱ ᱵᱟᱹᱠᱤᱱ ᱠᱟᱱᱟ᱾ ᱚᱸᱰᱮ ᱱᱟᱦᱟᱜ ᱱᱚᱣᱟ ᱜᱮ ᱢᱤᱫᱴᱤᱡ ᱢᱮᱢᱳᱨᱮᱱᱰᱟᱢ ᱞᱮ ᱮᱢ ᱟᱠᱟᱫᱼᱟ ᱡᱮ ᱱᱤᱭᱟᱹ 2025 ᱥᱮᱥᱚᱱ ᱠᱷᱚᱱ ᱰᱤᱜᱽᱨᱤ ᱢᱮᱱᱟᱜ ᱟᱨ ᱱᱚᱣᱟ ᱟᱵᱚ DD university, ᱚᱱᱟ ᱤᱭᱩᱱᱤᱵᱷᱟᱨᱥᱤᱴᱤ ᱨᱮ ᱡᱟᱦᱟᱸ ᱠᱚ ᱢᱮᱱᱟᱜᱼᱟ, 2025 ᱥᱮᱥᱚᱱ ᱨᱮ ᱡᱮᱢᱚᱱ ᱥᱟᱱᱛᱟᱲᱤ MIL ᱦᱚᱸ ᱤᱱᱴᱨᱳᱰᱤᱭᱩᱥᱚᱜ ᱢᱟ, ᱢᱟᱱᱮ ᱚᱸᱰᱮ ᱪᱟᱹᱞᱩᱜ ᱢᱟ᱾ ᱟᱨ ᱱᱚᱜᱼᱚ ᱱᱚᱝᱠᱟ ᱱᱟᱜ ᱟᱞᱮ ᱫᱚ ᱛᱚᱸᱜᱮ ᱟᱠᱟᱱ ᱜᱮᱭᱟ᱾ ᱟᱨ ᱱᱚᱜᱼᱚᱭ ᱡᱮ ᱠᱟᱞᱚᱢ ᱡᱟᱦᱟᱸ ᱱᱚᱵᱷᱮᱢᱵᱚᱨ ᱰᱤᱥᱮᱢᱵᱚᱨ ᱨᱮ ᱢᱚᱭᱩᱨᱵᱷᱚᱸᱡᱽ ᱨᱮᱱᱟᱜ ᱡᱟᱦᱟᱸ ᱜᱮ ᱰᱤᱜᱽᱨᱤ ᱠᱚᱞᱮᱡᱽ ᱠᱚ ᱛᱟᱦᱮᱸ ᱠᱟᱱᱟ, ᱡᱚᱛᱚ ᱰᱤᱜᱽᱨᱤ ᱠᱚᱞᱮᱡᱽ ᱪᱟᱞᱟᱣ ᱠᱟᱛᱮ ᱚᱸᱰᱮ ᱚᱱᱟᱨᱥ ᱞᱮ ᱮᱢᱟ, ᱚᱱᱟ ᱨᱮᱱᱟᱜ ᱞᱮ ᱢᱮᱢᱳᱨᱮᱱᱰᱟᱢ ᱞᱮ ᱮᱢ ᱞᱮᱫᱟ᱾ ᱟᱨ ᱚᱱᱟ ᱠᱚᱞᱮᱡᱽ ᱠᱷᱚᱱᱟᱜ ᱯᱟᱠᱷᱟᱯᱟᱠᱷᱤ 12-13 ᱰᱤᱜᱽᱨᱤ ᱠᱚᱞᱮᱡᱽ ᱠᱷᱚᱱ ᱫᱚ ᱥᱟᱱᱛᱟᱲᱤ ᱚᱱᱟᱨᱥ ᱵᱟᱠᱷᱨᱟ ᱚᱞᱨᱮᱰᱤ ᱠᱚ ᱮᱯᱞᱟᱭ ᱟᱠᱟᱫᱟ᱾ ᱛᱚ ᱟᱸᱥ ᱛᱟᱦᱮᱱ ᱠᱟᱱᱟ ᱱᱤᱭᱟᱹ ᱡᱟᱦᱟᱸ 25-26 ᱥᱮᱥᱚᱱ ᱨᱮ ᱟᱞᱮ ᱚᱱᱟ 12 ᱛᱷᱮᱠᱮ 13 ᱰᱤᱜᱽᱨᱤ ᱠᱚᱞᱮᱡᱽ ᱵᱟᱝ ᱠᱟᱛᱮ ᱨᱮᱦᱚᱸ ᱤᱱᱟᱹ ᱵᱟᱨᱭᱟ ᱜᱟᱱ ᱰᱤᱜᱽᱨᱤ ᱠᱚᱞᱮᱡᱽ ᱚᱱᱟ ᱠᱷᱩᱞᱟᱹᱣ ᱫᱟᱲᱮᱭᱟᱜᱼᱟ᱾ ᱛᱚ ᱢᱤᱢᱤᱫ ᱡᱚᱠᱷᱟ ᱱᱚᱝᱠᱟ ᱠᱟᱱᱟ, ᱱᱚᱜᱼᱚᱭ ᱱᱟ 20 ᱢᱮ ᱨᱮ ᱞᱟᱥᱴ ᱰᱮᱴ, ᱛᱚ ᱨᱮᱡᱟᱞᱴ ᱵᱟᱝ ᱠᱟᱱ ᱜᱮᱭᱟ᱾ ᱛᱚ ᱚᱱᱟ ᱠᱤᱱᱛᱩ ᱢᱟᱱᱮ ᱚᱱᱞᱟᱭᱤᱱ ᱠᱚ ᱵᱩᱡᱷᱟᱹᱣ ᱫᱟᱲᱮᱭᱟᱜᱼᱟ᱾ ᱢᱮᱱᱫᱚ ᱱᱚᱣᱟ ᱫᱚ ᱯᱷᱟᱥᱴ ᱵᱮᱪ ᱠᱟᱱᱟ, ᱥᱮᱠᱮᱱᱰ ᱚᱱᱞᱟᱭᱤᱱ ᱦᱤᱡᱩᱜᱼᱟ, ᱯᱟᱞᱮ ᱩᱱ ᱤᱱᱟᱹᱜ ᱫᱚ ᱟᱨ ᱰᱤᱜᱽᱨᱤ ᱠᱚᱞᱮᱡᱽ ᱨᱮ ᱦᱩᱭᱩᱜᱼᱟ, ᱛᱚ ᱥᱟᱱᱛᱟᱲᱤ ᱚᱱᱟᱨᱥ ᱠᱷᱩᱞᱟᱹᱣ ᱦᱩᱭ ᱫᱟᱲᱮᱭᱟᱜᱼᱟ᱾ ᱟᱫᱚ ᱥᱟᱶᱛᱮ ᱟᱵᱚ ᱟᱵᱚᱣᱟᱜ ᱯᱟᱹᱨᱥᱤ ᱛᱮᱵᱚ ᱚᱞᱚᱜ ᱢᱟ, ᱟᱵᱚᱣᱟᱜ ᱪᱤᱠᱤ ᱫᱩᱞᱟᱹᱲ ᱢᱟ, ᱟᱵᱚᱣᱟᱜ ᱥᱟᱶᱦᱮᱫ ᱵᱚᱸᱜᱟ ᱵᱩᱨᱩᱭ ᱢᱟ᱾ ᱟᱨ ᱚᱞᱪᱤᱠᱤ ᱪᱮᱫ ᱠᱟᱛᱮ ᱵᱮᱠᱟᱨ ᱫᱚ ᱵᱟᱝ ᱠᱟᱱᱟ᱾ ᱚᱞᱪᱤᱠᱤ ᱡᱩᱫᱤ ᱟᱵᱚ ᱵᱚ ᱪᱮᱫ ᱠᱟᱜᱼᱟ, ᱡᱟᱦᱟᱸ ᱨᱮ ᱜᱮ ᱢᱤᱫ ᱵᱟᱨ ᱯᱩᱭᱥᱟᱹ, ᱢᱟᱱᱮ, ᱥᱚᱨᱠᱟᱨ ᱩᱛᱟᱹᱨ ᱪᱟᱹᱠᱨᱤ ᱨᱮ ᱵᱟᱵᱚ ᱡᱚᱲᱟᱜ ᱨᱮᱦᱚᱸ, ᱱᱚᱣᱟ ᱪᱤᱠᱤ ᱢᱟᱫᱽᱫᱷᱚᱢ ᱛᱮ ᱮᱴᱟᱜᱟᱜ ᱠᱚ ᱡᱟᱦᱟᱸ NGO ᱢᱮᱱᱟᱜᱼᱟ, ᱚᱱᱟ ᱡᱟᱦᱟᱸ ᱢᱤᱫᱴᱤᱡ ᱠᱟᱴᱟᱠᱥᱨᱤ ᱯᱷᱟᱣᱩᱱᱰᱮᱥᱚᱱ ᱯᱚᱨᱥᱚᱫ ᱮ ᱮᱢᱟ, ᱚᱱᱟ ᱠᱚ ᱢᱟᱪᱮᱫ ᱢᱟᱪᱮᱛᱟᱹᱱᱤ ᱫᱟᱲᱮᱭᱟᱜᱼᱟ᱾ ᱚᱱᱟ ᱥᱟᱶᱛᱮ ᱡᱩᱫᱤ ᱡᱟᱦᱟᱸᱭ ᱜᱮ ᱟᱵᱚ ᱪᱤᱠᱤ ᱵᱚ ᱪᱮᱫ ᱠᱟᱜᱼᱟ, ᱠᱚᱢᱯᱤᱭᱩᱴᱟᱨ ᱠᱚᱵᱚ ᱵᱟᱲᱟᱭᱟ, ᱠᱷᱟᱱ ᱱᱤᱛᱚᱜ UG, PG ᱠᱚᱨᱮ ᱢᱤᱫᱴᱤᱡ ᱡᱟᱦᱟᱸ ᱰᱤᱥᱟᱨᱴᱮᱥᱚᱱ ᱯᱮᱯᱟᱨ ᱠᱚ, ᱯᱨᱚᱡᱮᱠᱴ ᱯᱮᱯᱟᱨ ᱠᱚᱠᱚ ᱜᱤᱫᱽᱨᱟᱹ ᱠᱚ ᱮᱢ ᱤᱫᱤ ᱠᱟᱛᱮ ᱚᱱᱟ ᱡᱩᱫᱤ ᱟᱵᱚ ᱚᱱᱟ ᱵᱚ ᱵᱟᱲᱟᱭᱟ, ᱚᱱᱟ ᱠᱚ ᱟᱵᱚ DTP ᱠᱟᱛᱮ ᱢᱤᱫ ᱵᱚ ᱠᱚᱢ ᱫᱟᱲᱮᱭᱟᱜᱼᱟ᱾ ᱚᱞ ᱪᱤᱠᱤ ᱟᱨ ᱡᱟᱦᱟᱸ ᱛᱟᱭᱚᱢ ᱢᱟᱲᱟᱝ ᱱᱚᱜᱼᱚᱭ ᱱᱮᱥ ᱛᱟᱵᱚ 2000 ᱠᱟᱛᱮ ᱡᱚᱛᱚ ᱠᱚᱧ ᱱᱮᱦᱚᱨ ᱠᱟᱱᱟ, ᱟᱨ ᱡᱚᱛᱚ ᱜᱮ ᱚᱞ ᱪᱤᱠᱤ ᱵᱚ ᱪᱮᱫ ᱢᱟ, ᱟᱨ ᱡᱟᱦᱟᱸᱭ ᱜᱟᱛᱮ ᱡᱚᱴᱟᱣ ᱠᱚ ᱩᱱᱠᱩ ᱦᱚᱸᱵᱚ ᱪᱮᱫ ᱠᱚᱢᱟ, ᱟᱨ ᱱᱚᱣᱟ ᱵᱚ ᱜᱮᱞᱮ ᱵᱤᱞᱤ ᱢᱟ᱾ ᱱᱤᱭᱟᱹ ᱜᱮ᱾ ᱢᱩᱪᱟᱹᱫ᱾ ᱢᱟᱱᱮ ᱟᱨ ᱢᱤᱫᱴᱤᱡ ᱠᱟᱛᱷᱟ ᱫᱚ ᱱᱚᱜᱼᱚᱭ ᱱᱟᱦᱟᱜ ᱟᱸᱡᱚᱢᱚᱜ ᱠᱟᱱᱟ 2026 ᱨᱮ ᱦᱤᱡᱩᱜ ᱥᱮᱨᱢᱟ, ᱱᱚᱜᱼᱚᱭ ᱱᱟᱦᱟᱜ ᱚᱞ ᱞᱮᱠᱷᱟ ᱥᱮᱱᱥᱟᱥ ᱡᱟᱦᱟᱱᱟᱜ ᱦᱤᱡᱩᱜ ᱞᱟᱹᱜᱤᱫ, ᱟᱨ ᱚᱱᱟᱨᱮ ᱱᱚᱜᱼᱚᱭ ᱱᱟᱦᱟᱜ ᱵᱚ ᱵᱟᱲᱟᱭ ᱠᱮᱜᱼᱟ ᱵᱟᱨᱭᱟ ᱡᱤᱱᱤᱥ, ᱢᱚᱫᱚᱨ ᱴᱚᱝ ᱫᱚ ᱪᱮᱫ ᱠᱟᱱᱟ ᱟᱨ ᱨᱤᱞᱤᱡᱤᱭᱚᱱ ᱫᱚ ᱪᱮᱫ ᱠᱟᱱᱟ᱾ ᱡᱩᱫᱤ ᱢᱚᱫᱚᱨ ᱴᱚᱝ ᱚᱠᱛᱚ ᱨᱮ ᱚᱸᱰᱮ ᱦᱤᱡᱩᱜ ᱠᱟᱱᱟ ᱱᱟᱦᱟᱜ ᱥᱟᱱᱛᱟᱲᱤ, ᱮᱱᱠᱷᱟᱱ ᱵᱚ ᱚᱞ ᱢᱟ ᱥᱟᱱᱛᱟᱲᱤ, ᱟᱨ ᱡᱩᱫᱤ ᱵᱟᱝ ᱦᱤᱡᱩᱜ ᱠᱟᱱᱟ, ᱮᱱᱠᱷᱟᱱ ᱦᱚᱸ ᱚᱸᱰᱮ ᱵᱚ ᱚᱞ ᱦᱚᱪᱚ ᱢᱚᱫᱚᱨ ᱴᱚᱝ ᱪᱮ ᱢᱟᱛᱨᱚᱵᱷᱟᱥᱟ ᱠᱟᱱᱟ᱾ ᱟᱨ ᱨᱤᱞᱤᱡᱤᱭᱚᱱ ᱠᱳᱰ ᱨᱮ ᱡᱩᱫᱤ ᱱᱟᱦᱟᱜ ᱚᱱᱟ ᱵᱟᱝ ᱦᱤᱡᱩᱜ ᱠᱟᱱᱟ, ᱮᱱᱠᱷᱟᱱ ᱡᱩᱫᱤ ᱚᱫᱚᱨᱥ ᱛᱟᱦᱮᱱ ᱠᱟᱱᱟ, ᱴᱷᱤᱠ ᱠᱟᱛᱮ ᱟᱵᱚ ᱵᱚ ᱚᱞ ᱦᱚᱪᱚ᱾ ᱡᱟᱦᱟᱸ ᱫᱚ ᱟᱵᱚ ᱵᱷᱟᱨᱚᱛ ᱥᱚᱨᱠᱟᱨᱟᱜ ᱞᱮᱠᱷᱟ ᱨᱮᱦᱚᱸ ᱟᱵᱚ ᱥᱟᱱᱛᱟᱲ ᱡᱟᱹᱛᱤ ᱵᱚ ᱛᱤᱱᱟᱹᱜ ᱥᱟᱸᱜᱮ, ᱥᱟᱱᱛᱟᱲ ᱡᱟᱦᱟᱸ ᱥᱟᱱᱛᱟᱲᱤ ᱯᱟᱹᱨᱥᱤ ᱛᱮ ᱡᱟᱱᱟᱢ ᱟᱵᱚ ᱛᱤᱱᱟᱹᱜ ᱦᱚᱲ ᱵᱚ ᱨᱚᱲ ᱠᱟᱱᱟ, ᱥᱮ ᱥᱟᱨᱱᱟ ᱫᱷᱚᱨᱚᱢ ᱦᱚᱲ ᱛᱤᱱᱟᱹᱜ ᱥᱟᱸᱜᱮ ᱟᱵᱚ, ᱱᱚᱣᱟ ᱵᱚ ᱞᱮᱠᱷᱟ ᱵᱷᱟᱨᱚᱛ ᱥᱚᱨᱠᱟᱨᱟᱜ ᱥᱮ ᱥᱚᱨᱠᱟᱨᱟᱜ ᱨᱮ ᱟᱵᱚ ᱵᱚ ᱧᱟᱢᱟ᱾ ᱱᱤᱭᱟᱹ ᱜᱮ ᱤᱧᱟᱹᱜ ᱢᱮᱱ ᱫᱚ᱾